ᱯᱷᱳᱱ ᱛᱤᱧ ᱨᱚᱯᱚᱲ ᱞᱮᱱᱟ᱾ ᱟᱨ ᱱᱚᱣᱟ ᱫᱚ ᱫᱟᱨᱟᱭ ᱠᱟᱱ 30 ᱢᱟᱨᱪ ᱨᱮ ᱯᱩᱨᱩᱞᱤᱭᱟᱹ ᱡᱮᱞᱟ ᱨᱮᱭᱟᱜ ᱢᱤᱫ ᱠᱚᱨᱢᱚᱥᱩᱪᱤ ᱢᱮᱱᱟᱜ ᱟᱠᱟᱫᱟ ᱥᱮᱸᱜᱮᱞ ᱠᱟᱹᱢᱤᱭᱟᱹ ᱠᱚ ᱟᱛᱮ ᱥᱟᱨᱱᱟ ᱫᱷᱚᱨᱚᱢ ᱡᱚᱱᱚᱡᱟᱜᱚᱨᱚᱱ ᱥᱚᱵᱷᱟ ᱧᱩᱛᱩᱢ ᱠᱟᱛᱮ ᱢᱤᱫ ᱴᱟᱨᱜᱮᱴ ᱫᱚᱦᱚ ᱦᱩᱭ ᱟᱠᱟᱱᱟ᱾ ᱟᱨ ᱱᱚᱣᱟ ᱨᱮ ᱪᱮᱫ ᱞᱮᱠᱟᱨᱮ ᱥᱟᱸᱜᱮ ᱠᱚᱨᱢᱤ ᱠᱚᱠᱚ ᱥᱮᱴᱮᱨ ᱫᱟᱲᱮᱭᱟᱜᱼᱟ, ᱱᱚᱣᱟ ᱠᱚ ᱵᱤᱥᱚᱭ ᱤᱫᱤ ᱠᱟᱛᱮ ᱤᱧ ᱯᱷᱳᱱᱟᱫ ᱠᱚ᱾ ᱟᱨ ᱡᱟᱦᱟᱸᱭ ᱠᱚ ᱫᱩᱲᱩᱵ ᱡᱤᱨᱟᱹᱣ ᱵᱟᱲᱟ ᱟᱠᱟᱱᱟ, ᱟᱹᱰᱤ ᱫᱤᱱ ᱟᱵᱚ ᱥᱟᱞᱟᱜ ᱥᱚᱝᱜᱚᱴᱷᱚᱱ ᱥᱟᱞᱟᱜ ᱥᱚᱢᱯᱚᱨᱠᱚ ᱨᱮ ᱵᱟᱠᱚ ᱫᱚᱦᱚ ᱟᱠᱟᱫ ᱜᱮ ᱥᱚᱢᱚᱨᱛᱷᱚᱠ ᱠᱟᱱᱟ᱾ ᱟᱫᱚ ᱩᱱᱠᱩ ᱦᱚᱸ ᱠᱤᱪᱷᱩᱧ ᱯᱷᱳᱱᱟᱫ ᱠᱚ ᱛᱟᱦᱮᱱᱟ, ᱟᱨ ᱚᱱᱟᱨᱮ ᱤᱧ ᱱᱩᱠᱩ ᱠᱚᱣᱟᱜ ᱯᱷᱳᱱ ᱢᱟᱫᱽᱫᱷᱚᱢ ᱛᱮ ᱱᱩᱱᱟᱹᱜ ᱴᱩᱠᱩ ᱵᱟᱰᱟᱭ ᱫᱟᱲᱮᱭᱟᱜ ᱠᱟᱹᱱᱟᱹᱧ ᱡᱮ ᱱᱚᱜᱼᱚᱭ ᱟᱵᱚ ᱥᱟᱞᱟᱜ ᱥᱚᱢᱯᱚᱨᱠᱚ ᱩᱱᱠᱩ ᱦᱚᱸ ᱵᱟᱠᱚ ᱫᱚᱦᱚᱭᱮᱫᱼᱟ, ᱟᱨ ᱟᱵᱚ ᱦᱚᱸ ᱩᱱᱠᱩ ᱥᱟᱞᱟᱜ ᱥᱚᱢᱯᱚᱨᱠᱚ ᱡᱩᱫᱤ ᱵᱟᱵᱚ ᱫᱚᱦᱚᱭᱟ, ᱛᱟᱦᱞᱮ ᱱᱚᱣᱟ ᱛᱮ ᱱᱤᱱᱟᱹᱜ ᱩᱰᱤᱡ ᱵᱩᱡᱷᱟᱹᱜ ᱠᱟᱱᱟ ᱡᱮ ᱟᱵᱚ ᱫᱤᱱ ᱫᱤᱱ ᱛᱮ ᱟᱵᱚ ᱡᱮᱢᱚᱱ ᱱᱚᱰᱮ ᱵᱟᱵᱚ ᱨᱚᱲ ᱠᱟᱱᱟ, ᱴᱷᱤᱠ ᱩᱱᱠᱩ ᱦᱚᱸ ᱱᱚᱣᱟ ᱥᱟᱹᱜᱟᱹᱭ ᱨᱮ ᱡᱩᱫᱤ ᱵᱟᱠᱚ ᱛᱟᱦᱮᱱᱟ, ᱛᱟᱦᱞᱮ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱥᱟᱞᱠᱷᱟᱱ ᱢᱩᱨᱢᱩᱣᱟᱜ ᱡᱟᱦᱟᱸ ᱱᱤᱛᱤ ᱟᱫᱚᱨᱥᱚ, ᱡᱟᱦᱟᱸ ᱮᱡᱮᱱᱰᱟ ᱪᱮᱛᱟᱱ ᱯᱟᱹᱛᱭᱟᱹᱣ ᱠᱟᱛᱮ ᱡᱟᱦᱟᱸ ᱠᱚ ᱜᱚᱲᱚᱜ ᱠᱟᱱ ᱛᱟᱦᱮᱱᱟ, ᱩᱱᱠᱩ ᱦᱚᱸ ᱵᱟᱹᱭ ᱵᱟᱹᱭᱛᱮ, ᱵᱟᱹᱭ ᱵᱟᱹᱭᱛᱮ ᱩᱱᱠᱩᱣᱟᱜ ᱢᱟᱱᱚᱥᱤᱠᱚᱛᱟ ᱵᱚᱫᱚᱞᱚᱜ ᱠᱟᱱᱟ᱾ ᱱᱚᱣᱟ ᱤᱧᱤᱧ ᱵᱩᱡᱷᱟᱹᱣ ᱫᱟᱲᱮᱭᱟᱜ ᱠᱟᱱᱟ᱾ ᱟᱨ ᱡᱩᱫᱤ ᱟᱵᱚ ᱩᱱᱠᱩ ᱥᱟᱞᱟᱜ ᱥᱟᱹᱜᱟᱹᱭ ᱨᱮᱵᱚ ᱛᱟᱦᱮᱱᱟ, ᱥᱮ ᱟᱵᱚ ᱮᱞᱟᱨᱴ ᱵᱚ ᱛᱟᱦᱮᱱᱟ, ᱟᱵᱚ ᱵᱤᱪᱟᱹᱨ ᱠᱟᱛᱷᱟ ᱠᱚ, ᱨᱤᱯᱳᱨᱴ ᱠᱚ ᱟᱵᱚ ᱛᱟᱞᱟ ᱨᱮᱵᱚ ᱱᱚᱣᱟ ᱠᱚᱵᱚ ᱥᱟᱢᱟᱝ ᱤᱫᱤᱭᱟ, ᱛᱟᱦᱚᱞᱮ ᱠᱷᱟᱱ ᱡᱟᱦᱟᱸ ᱞᱮᱠᱟ ᱵᱟᱝ ᱡᱟᱦᱟᱸ ᱞᱮᱠᱟ ᱜᱮ ᱩᱱᱠᱩ ᱦᱚᱲ ᱠᱚ ᱮᱠᱴᱤᱵᱷᱚᱜᱼᱟ, ᱟᱵᱚᱣᱟᱜ ᱠᱟᱛᱷᱟ ᱟᱸᱡᱚᱢᱟᱠᱚ, ᱟᱨ ᱱᱚᱣᱟ ᱦᱤᱡᱩᱜ ᱨᱮ, ᱜᱟᱞᱢᱟᱨᱟᱣ ᱟᱸᱡᱚᱢ ᱨᱮ, ᱡᱩᱢ ᱨᱮᱦᱚᱸ ᱥᱮᱴᱮᱨᱚᱜ ᱞᱟᱹᱜᱤᱫ ᱛᱮ ᱢᱤᱫᱴᱮᱡ ᱮᱱᱟᱨᱡᱤ ᱩᱱᱠᱩ ᱴᱷᱮᱡ ᱛᱟᱦᱮᱱᱟ᱾ ᱢᱮᱱᱠᱷᱟᱱ ᱟᱵᱚ ᱥᱮᱴᱮᱨ ᱠᱟᱛᱮ ᱦᱚᱸ ᱡᱩᱫᱤ ᱟᱵᱚ ᱡᱩᱢ ᱨᱮ ᱠᱟᱛᱷᱟ ᱱᱚᱰᱮ ᱵᱟᱵᱚ ᱫᱚᱦᱚᱭᱟ, ᱛᱟᱦᱚᱞᱮ ᱠᱷᱟᱱ ᱟᱵᱚᱨᱮᱱ ᱦᱚᱲ ᱫᱤᱱ ᱫᱤᱱ ᱛᱮ ᱟᱵᱚᱣᱟᱜ ᱱᱚᱣᱟ ᱡᱩᱢ ᱠᱚ ᱵᱟᱹᱜᱤ ᱤᱫᱤᱭᱟᱜᱼᱟ᱾ ᱟᱫᱚ ᱚᱱᱟ ᱞᱮᱠᱟᱛᱮ ᱡᱳᱱᱟᱞ ᱥᱛᱚᱨ ᱠᱷᱚᱱᱟᱜ ᱥᱮᱱᱴᱨᱟᱞ ᱦᱟᱹᱵᱤᱡ ᱛᱮ ᱡᱟᱦᱟᱸ ᱛᱤᱱᱟᱹᱜ ᱞᱤᱰᱟᱨ ᱟᱵᱚ ᱵᱚ ᱥᱮᱞᱮᱫᱚᱜ ᱠᱟᱱᱟ, ᱡᱚᱛᱚ ᱦᱚᱲ ᱟᱯᱚᱱᱟᱜ ᱢᱚᱱᱮᱛᱮ, ᱜᱚᱢᱠᱮ ᱡᱟᱦᱟᱸ ᱠᱟᱛᱷᱟᱭ ᱞᱟᱹᱭ ᱟᱠᱟᱫ ᱵᱚᱱᱟ ᱡᱮ ᱵᱟᱨ ᱵᱟᱨ ᱱᱚᱜᱼᱚ ᱱᱟ ᱦᱚᱲ ᱜᱮ ᱟᱵᱚ ᱵᱚ ᱡᱟᱦᱟᱱ ᱪᱮᱫ ᱜᱟᱞᱢᱟᱨᱟᱣ ᱨᱮᱵᱚ ᱫᱳᱥ ᱟᱹᱜᱩᱭᱮᱫ ᱠᱚᱣᱟ, ᱦᱚᱲ ᱵᱟᱠᱚ ᱡᱩᱢᱤᱫᱚᱜ ᱠᱟᱱᱟ, ᱦᱚᱲ ᱵᱟᱠᱚ ᱦᱤᱡᱩᱜ ᱠᱟᱱᱟ, ᱦᱚᱲ ᱵᱟᱠᱚ ᱨᱚᱲᱮᱜᱼᱟ᱾ ᱟᱫᱚ ᱱᱚᱜᱼᱚ ᱱᱟ ᱢᱟᱱᱚᱥᱤᱠᱚᱛᱟ ᱛᱷᱚᱲᱟ ᱟᱵᱚ ᱴᱷᱮᱡ ᱪᱮᱧᱡᱽ ᱛᱮ ᱞᱟᱜᱟᱣ ᱵᱚᱱᱟ᱾ ᱡᱮ ᱦᱚᱲ ᱠᱚ ᱨᱚᱲᱟ ᱪᱮ ᱵᱟᱠᱚ ᱨᱚᱲᱟ, ᱦᱚᱲ ᱠᱚ ᱠᱟᱹᱢᱤᱭᱟ ᱪᱮ ᱵᱟᱠᱚ ᱠᱟᱹᱢᱤᱭᱟ, ᱟᱨ ᱤᱧ ᱛᱷᱚᱲᱟ ᱡᱟᱦᱟᱸ ᱛᱤᱱᱟᱹᱜ ᱩᱰᱤᱡ ᱜᱮ ᱤᱧ ᱱᱚᱰᱮᱧ ᱥᱮᱞᱮᱫᱚᱜ ᱠᱟᱱᱟ, ᱢᱟᱱᱮ ᱤᱧ 2 ᱢᱤᱱᱤᱴ ᱦᱚᱞᱳ, 5 ᱢᱤᱱᱤᱴ ᱦᱚᱞᱳ ᱤᱧ ᱤᱧᱟᱹᱜ ᱠᱟᱛᱷᱟᱧ ᱫᱚᱦᱚᱭᱟ᱾ ᱟᱨ ᱱᱚᱣᱟ ᱡᱩᱫᱤ ᱟᱵᱚ ᱵᱚ ᱪᱮᱥᱴᱟᱭᱟ, ᱥᱟᱯᱲᱟᱜᱼᱟ, ᱛᱟᱦᱞᱮ ᱠᱷᱟᱱ ᱱᱚᱣᱟ ᱟᱵᱚ ᱵᱚ ᱥᱚᱢᱵᱷᱚᱵ ᱫᱟᱲᱮᱭᱟᱜ ᱜᱮᱭᱟ᱾ ᱟᱫᱚ ᱚᱱᱟ ᱞᱮᱠᱟᱛᱮ ᱤᱧ ᱢᱤᱫᱴᱮᱡ ᱥᱮᱸᱜᱮᱞ ᱠᱟᱹᱢᱤᱭᱟᱹ ᱢᱤᱫᱴᱮᱡ ᱠᱟᱛᱷᱟᱭ ᱞᱟᱹᱭ ᱟᱹᱫᱤᱧᱟ᱾ ᱡᱚᱠᱷᱚᱱᱤᱧ ᱞᱟᱹᱭ ᱤᱫᱤᱭᱟᱭ ᱠᱟᱱᱟ, ᱩᱱᱤ ᱫᱚ ᱞᱟᱹᱭᱮᱜᱼᱟ ᱡᱮ ᱱᱚᱜᱼᱚᱭ ᱢᱟᱹᱡᱷᱤ ᱯᱟᱨᱜᱟᱱᱟ ᱢᱚᱦᱚᱞ ᱜᱮ, ᱩᱱᱠᱩᱣᱟᱜ ᱠᱟᱛᱷᱟ ᱜᱮ ᱤᱧ ᱴᱷᱮᱡ ᱵᱮᱥᱤ ᱦᱮᱡ ᱟᱭ ᱠᱟᱱᱟ, ᱢᱟᱱᱮ ᱤᱧ ᱴᱷᱮᱡ ᱯᱨᱚᱯᱳᱡᱮᱜᱼᱟ, ᱤᱧᱮ ᱟᱸᱡᱚᱢ ᱦᱚᱪᱚᱧ ᱠᱟᱱᱟ᱾ ᱟᱫᱚ ᱩᱱ ᱡᱚᱦᱚᱜ ᱡᱮᱢᱚᱱ ᱢᱟᱹᱡᱷᱤ ᱯᱟᱨᱜᱟᱱᱟ ᱢᱚᱦᱚᱞ ᱫᱚ ᱥᱟᱹᱨᱤ ᱟᱨ ᱥᱟᱨᱱᱟ ᱨᱮᱭᱟᱜ ᱰᱤᱵᱮᱴ ᱨᱮ ᱵᱮᱥᱤ ᱢᱮᱱᱟᱜ ᱠᱚᱣᱟ᱾ ᱥᱟᱹᱨᱤᱣᱟᱞᱟ, ᱥᱟᱹᱨᱤ ᱫᱷᱚᱨᱚᱢ ᱜᱮ ᱵᱮᱥᱤ᱾ ᱫᱚᱥᱟᱨ ᱠᱟᱛᱷᱟ, ᱱᱚᱣᱟ ᱠᱟᱛᱷᱟ ᱜᱮ ᱥᱟᱢᱟᱝ ᱠᱮᱜᱼᱟ, ᱡᱟᱦᱟᱸ ᱫᱚ ᱟᱵᱚ ᱵᱚ ᱥᱤᱫᱽᱫᱷᱟᱱᱛᱚ ᱟᱠᱟᱜᱼᱟ ᱡᱮ ᱞᱤᱯᱤ ᱨᱮ ᱟᱵᱚ ᱞᱟᱹᱲᱦᱟᱹᱭ ᱵᱟᱵᱚ ᱛᱟᱦᱮᱱᱟ, ᱵᱟᱵᱚ ᱞᱟᱹᱲᱦᱟᱹᱭᱚᱜᱼᱟ᱾ ᱟᱫᱚ ᱩᱱᱠᱩ ᱫᱚ ᱚᱞᱪᱤᱠᱤ ᱯᱨᱚᱥᱟᱨ ᱯᱨᱚᱥᱟᱨ ᱨᱮ ᱱᱤᱛᱚᱜ ᱯᱚᱱᱰᱤᱛ ᱨᱚᱜᱷᱩᱱᱟᱛᱷ ᱢᱩᱨᱢᱩᱣᱟᱜ 100 ᱥᱮᱨᱢᱟ ᱚᱞᱪᱤᱠᱤᱭᱟᱜ ᱵᱚᱭᱮᱥ ᱩᱢᱮᱨ ᱦᱩᱭᱩᱜ ᱠᱟᱱ ᱛᱟᱭᱟ᱾ ᱟᱫᱚ ᱱᱚᱣᱟ 100 ᱥᱮᱨᱢᱟ ᱚᱞᱪᱤᱠᱤ ᱢᱟᱱᱟᱣ ᱠᱟᱹᱢᱤ ᱨᱮ ᱢᱮᱱᱟᱜ ᱠᱚᱣᱟ ᱟᱨ ᱚᱱᱟᱜᱮ ᱰᱷᱮᱨ ᱠᱟᱭᱛᱮ ᱠᱚ ᱯᱨᱚᱪᱟᱨᱮᱜᱼᱟ᱾ ᱢᱮᱱᱠᱷᱟᱱ ᱟᱵᱚᱣᱟᱜ ᱵᱤᱪᱟᱹᱨ ᱛᱮ ᱟᱵᱚ ᱵᱚ ᱞᱟᱹᱭᱮᱜᱼᱟ ᱡᱮ ᱚᱞᱪᱤᱠᱤ ᱫᱚ ᱩᱱᱟᱹᱜ ᱤᱢᱯᱚᱨᱴᱮᱱᱴ ᱵᱟᱝ ᱠᱟᱱᱟ ᱟᱵᱚ ᱴᱷᱮᱡ ᱫᱚ᱾ ᱟᱵᱚ ᱴᱷᱮᱡ ᱤᱢᱯᱚᱨᱴᱮᱱᱴ ᱱᱚᱣᱟ ᱵᱚ ᱟᱹᱜᱩᱭᱮᱜᱼᱟ ᱡᱮ ᱟᱵᱚ ᱫᱚ ᱵᱷᱟᱥᱟ ᱠᱟᱱᱟ ᱤᱢᱯᱚᱨᱴᱮᱱᱴ ᱫᱚ᱾ ᱟᱫᱚ ᱱᱚᱣᱟ ᱵᱟᱨᱭᱟ ᱯᱚᱭᱮᱱᱴ ᱪᱮᱛᱟᱱ ᱨᱮ, ᱱᱚᱜᱼᱚᱭ ᱡᱮ ᱚᱞᱪᱤᱠᱤ ᱟᱨ ᱥᱟᱱᱛᱟᱞᱤ ᱵᱷᱟᱥᱟ, ᱱᱚᱣᱟ ᱪᱮᱛᱟᱱ ᱨᱮ ᱩᱱᱤ ᱢᱤᱫᱴᱮᱡ ᱜᱟᱞᱢᱟᱨᱟᱣ ᱤᱧᱤᱧ ᱞᱟᱹᱭ ᱟᱫᱮᱭᱟ᱾ ᱟᱪᱪᱷᱟ, ᱟᱸᱡᱚᱢᱚᱜ ᱠᱟᱱᱟ ᱤᱧᱟᱹᱜ ᱠᱟᱛᱷᱟ? ᱤᱧ ᱛᱷᱚᱲᱟ ᱢᱤᱫᱴᱮᱱ ᱯᱷᱳᱱ ᱵᱚᱞᱚ ᱞᱮᱱᱟ, ᱚᱱᱟ ᱠᱟᱨᱚᱱ ᱛᱮ ᱛᱷᱚᱲᱟ ᱱᱟᱡᱮᱨᱮ ᱰᱤᱥᱴᱟᱵ ᱮᱱᱟ᱾ ᱩᱱᱤ ᱡᱮ ᱱᱚᱜᱼᱚᱭ ᱟᱵᱚᱨᱮᱱ ᱜᱚᱢᱠᱮ ᱮᱱᱦᱤᱞᱳᱜ ᱢᱤᱴᱤᱝ ᱛᱟᱞᱟᱛᱮ 18 ᱛᱟᱹᱨᱤᱠᱷ ᱨᱮ ᱢᱤᱫᱴᱮᱱ ᱢᱟᱨᱟᱝ ᱯᱷᱚᱭᱥᱟᱞᱟ ᱟᱵᱚ ᱵᱚ ᱦᱟᱛᱟᱣ ᱠᱮᱜᱼᱟ, ᱡᱮ ᱟᱵᱚ ᱴᱷᱮᱡ ᱫᱚ ᱞᱤᱯᱤ ᱨᱮᱭᱟᱜ ᱞᱟᱹᱲᱦᱟᱹᱭ ᱟᱞᱚ ᱵᱚ ᱟᱹᱜᱩᱭ ᱢᱟ᱾ ᱟᱨ ᱱᱚᱣᱟ ᱯᱨᱚᱪᱟᱨ ᱯᱨᱚᱥᱟᱨ ᱟᱵᱚᱨᱮᱱ ᱠᱚᱨᱢᱤ ᱵᱟᱫᱮ ᱦᱚᱸ ᱡᱚᱛᱚ ᱦᱚᱲ ᱴᱷᱮᱡ ᱱᱚᱣᱟ ᱠᱟᱛᱷᱟ ᱥᱮᱴᱮᱨ ᱛᱮ ᱞᱟᱜᱟᱣ ᱵᱚᱱᱟ, ᱡᱮ ᱟᱵᱚ ᱴᱷᱮᱡ ᱫᱚ ᱱᱚᱣᱟ ᱚᱞᱪᱤᱠᱤ ᱞᱤᱯᱤ ᱦᱩᱭᱩᱜ, ᱫᱮᱵᱽᱱᱟᱜᱽᱨᱤ ᱦᱩᱭᱩᱜ, ᱥᱮ ᱡᱟᱦᱟᱸᱭ ᱡᱟᱦᱟᱸᱴᱟᱜ ᱞᱤᱯᱤ ᱜᱮ ᱦᱩᱭᱩᱜ, ᱟᱠᱚᱣᱟᱜ ᱤᱪᱪᱷᱟᱹ, ᱟᱠᱚ ᱱᱚᱣᱟ ᱠᱚ ᱚᱞ ᱢᱟᱠᱚ, ᱚᱞ ᱫᱟᱲᱮᱭᱟᱜᱼᱟ ᱠᱚ᱾ ᱡᱩᱫᱤ ᱥᱟᱱᱛᱟᱞᱤ ᱵᱷᱟᱥᱟ ᱡᱟᱦᱟᱸ ᱟᱹᱲᱟᱹ ᱠᱚ ᱡᱩᱫᱤ ᱵᱟᱭ ᱚᱞᱚᱜ ᱠᱟᱱᱟ, ᱛᱟᱦᱞᱮ ᱥᱟᱱᱛᱟᱞᱤ ᱵᱷᱟᱥᱟ ᱚᱞᱪᱤᱠᱤ ᱛᱮᱠᱚ ᱚᱞ ᱢᱟ᱾ ᱢᱮᱱᱠᱷᱟᱱ ᱚᱠᱚᱭ ᱦᱚᱸ ᱵᱟᱵᱚ ᱵᱟᱫᱽᱫᱷᱚᱛᱟ ᱠᱚᱣᱟ ᱡᱟᱛᱮ ᱱᱚᱣᱟ ᱪᱮᱛᱟᱱ ᱨᱮ ᱪᱟᱯ ᱛᱟᱦᱮᱱ ᱢᱟ᱾ ᱟᱵᱚ ᱫᱚ ᱱᱤᱱᱟᱹᱜ ᱴᱩᱠᱩ ᱵᱚ ᱱᱚᱣᱟ ᱪᱮᱛᱟᱱ ᱨᱮ ᱵᱚᱲᱚ ᱥᱤᱫᱽᱫᱷᱟᱱᱛᱚ ᱵᱚ ᱦᱟᱛᱟᱣ ᱟᱠᱟᱫᱟ ᱡᱮ ᱟᱵᱚ ᱥᱟᱱᱛᱟᱞᱤ ᱵᱷᱟᱥᱟ ᱚᱠᱟ ᱞᱮᱠᱟᱨᱮ ᱯᱨᱚᱪᱟᱨ ᱯᱨᱚᱥᱟᱨᱚᱜᱼᱟ, ᱚᱠᱟ ᱞᱮᱠᱟᱨᱮ ᱱᱩᱭᱟᱜ ᱥᱟᱦᱤᱛᱛᱚ ᱠᱮᱴᱮᱡᱚᱜᱼᱟ, ᱟᱨ ᱚᱠᱟ ᱞᱮᱠᱟᱨᱮ ᱟᱵᱚ ᱡᱷᱟᱲᱠᱷᱚᱸᱰ ᱨᱮ ᱥᱟᱱᱛᱟᱞᱤ ᱨᱟᱡᱽ ᱯᱟᱹᱨᱥᱤ ᱵᱚ ᱦᱩᱭ ᱦᱚᱪᱚᱭᱟ, ᱱᱚᱣᱟ ᱪᱮᱛᱟᱱ ᱨᱮ ᱡᱟᱫᱟ ᱥᱮ ᱡᱟᱫᱟ ᱟᱵᱚ ᱜᱩᱨᱩᱛᱛᱚ ᱵᱚ ᱮᱢᱟᱜᱼᱟ᱾ ᱟᱨ ᱤᱧᱟᱹᱜ ᱵᱤᱪᱟᱹᱨ ᱛᱮ ᱱᱚᱣᱟᱭ ᱞᱟᱹᱭ ᱠᱟᱱᱟ, ᱡᱷᱟᱲᱠᱷᱚᱸᱰ ᱵᱟᱫᱮ ᱮᱴᱟᱜ ᱡᱟᱦᱟᱸ ᱨᱟᱡᱽ ᱠᱚᱨᱮ ᱥᱟᱱᱛᱟᱞᱤ ᱛᱮᱠᱚ ᱪᱟᱹᱞᱩᱭᱮᱫᱼᱟ, ᱚᱸᱰᱮ ᱡᱩᱫᱤ ᱚᱱᱟ ᱨᱟᱡᱽ ᱨᱮᱱ ᱥᱚᱨᱠᱟᱨ ᱴᱷᱮᱱ ᱥᱟᱱᱛᱟᱞᱤ ᱮᱰᱩᱠᱮᱥᱚᱱ ᱵᱳᱨᱰ ᱵᱮᱱᱟᱣ ᱨᱮᱭᱟᱜ ᱵᱚ ᱟᱨᱫᱟᱥ ᱠᱚᱣᱟ ᱡᱮ ᱥᱟᱱᱛᱟᱞᱤ ᱵᱷᱟᱥᱟ ᱛᱮ ᱡᱩᱫᱤ ᱟᱯᱮ ᱚᱞ ᱯᱟᱲᱦᱟᱣ ᱯᱮ ᱪᱟᱞᱟᱣᱟ, ᱞᱮᱠᱤᱱ ᱥᱟᱱᱛᱟᱞᱤ ᱮᱰᱩᱠᱮᱥᱚᱱ ᱵᱳᱨᱰ ᱵᱮᱱᱟᱣ ᱠᱟᱛᱮ ᱯᱩᱨᱟᱹ ᱱᱚᱣᱟ ᱨᱮᱭᱟᱜ ᱯᱩᱨᱟᱹ ᱯᱚᱨᱤᱠᱟᱴᱷᱟᱢᱳ ᱵᱮᱱᱟᱣ ᱠᱟᱛᱮ ᱟᱯᱮ ᱛᱷᱚᱲᱟ ᱱᱚᱣᱟ ᱨᱮᱭᱟᱜ ᱥᱤᱠᱠᱷᱟ ᱵᱮᱵᱚᱥᱛᱷᱟ ᱪᱟᱹᱞᱩᱭ ᱯᱮ᱾ ᱱᱚᱣᱟ ᱡᱩᱫᱤ ᱦᱩᱭᱩᱜᱼᱟ, ᱛᱟᱦᱞᱮ ᱠᱷᱟᱱ ᱟᱵᱚᱣᱟᱜ ᱚᱱᱟ ᱨᱮᱭᱟᱜ ᱡᱟᱦᱟᱸ ᱞᱮᱠᱟ ᱜᱮ ᱵᱳᱨᱰ ᱵᱮᱱᱟᱣ ᱞᱮᱱᱠᱷᱟᱱ ᱟᱵᱚᱨᱮᱱ ᱦᱚᱲ ᱠᱚ ᱚᱱᱟ ᱥᱟᱱᱛᱟᱞᱤ ᱛᱮ ᱯᱟᱲᱦᱟᱜ ᱨᱮᱭᱟᱜ ᱢᱤᱫᱴᱮᱡ ᱟᱜᱽᱨᱚᱦᱚ ᱠᱚ ᱯᱨᱚᱠᱟᱥᱟ᱾ ᱟᱫᱚ ᱚᱱᱟ ᱞᱮᱠᱟᱛᱮ ᱟᱵᱚ ᱱᱚᱣᱟ ᱜᱮ ᱞᱟᱹᱭ, ᱟᱨ ᱤᱧ ᱩᱱᱤ ᱦᱚᱲ ᱫᱚ ᱱᱤᱭᱟᱹ ᱜᱤᱧ ᱞᱟᱹᱭ ᱟᱫᱮᱭᱟ ᱡᱮ ᱟᱵᱚ ᱫᱚ ᱞᱤᱯᱤ ᱠᱷᱚᱡ ᱫᱚ ᱵᱷᱟᱥᱟ ᱜᱮ ᱢᱟᱨᱟᱝᱟ᱾ ᱚᱱᱟ ᱵᱷᱟᱥᱟ ᱜᱚᱡ ᱞᱮᱱᱠᱷᱟᱱ ᱞᱤᱯᱤ ᱵᱟᱧᱪᱟᱣ ᱠᱟᱛᱮ ᱠᱳᱭ ᱞᱟᱵᱷ ᱵᱟᱝ ᱦᱩᱭᱩᱜ ᱛᱟᱵᱚᱱᱟ᱾ ᱞᱮᱠᱤᱱ ᱵᱷᱟᱥᱟ ᱜᱚᱡ ᱞᱮᱱᱠᱷᱟᱱ ᱞᱤᱯᱤ ᱨᱮᱭᱟᱜ ᱠᱳᱭ ᱢᱟᱱ ᱢᱚᱨᱡᱟᱫᱟ ᱵᱟᱝ ᱛᱟᱦᱮᱱᱟ᱾ ᱚᱱᱟ ᱞᱮᱠᱟᱛᱮ ᱟᱵᱚ ᱴᱷᱮᱡ ᱫᱚ ᱵᱷᱟᱥᱟ ᱨᱮᱭᱟᱜ ᱢᱚᱦᱚᱛᱛᱚ ᱜᱮ ᱞᱟᱹᱴᱩᱣᱟ ᱟᱨ ᱱᱚᱣᱟ ᱜᱮ ᱟᱵᱚ ᱞᱟᱦᱟ ᱤᱫᱤᱭᱮᱫᱼᱟ ᱵᱚ᱾ ᱟᱫᱚ ᱱᱚᱣᱟ ᱩᱱᱤ ᱠᱟᱛᱷᱟᱭ ᱵᱩᱡᱷᱟᱹᱣ ᱫᱟᱲᱮᱭᱟᱫᱟ᱾ ᱫᱚᱥᱟᱨ ᱠᱟᱛᱷᱟ, ᱫᱷᱚᱨᱚᱢ ᱨᱮᱭᱟᱜ ᱰᱤᱵᱮᱴ ᱡᱟᱦᱟᱸ ᱜᱚᱢᱠᱮ ᱞᱟᱦᱟ ᱠᱷᱚᱱᱟᱜ ᱜᱮ ᱵᱟᱨ ᱵᱟᱨᱮ ᱞᱟᱹᱭ ᱟᱠᱟᱫ ᱛᱟᱵᱚᱱᱟ, ᱡᱮ ᱟᱵᱚ ᱫᱷᱚᱨᱚᱢ ᱧᱩᱛᱩᱢ ᱨᱮ ᱞᱟᱹᱲᱦᱟᱹᱭ ᱨᱮ ᱵᱟᱹᱱᱩᱜ ᱟᱠᱟᱫ ᱵᱚᱱᱟ᱾ ᱟᱵᱚ ᱫᱷᱚᱨᱚᱢ ᱫᱚ ᱟᱹᱫᱤᱵᱟᱹᱥᱤ ᱠᱚ ᱞᱟᱹᱜᱤᱫ ᱛᱮ ᱢᱤᱫᱴᱮᱡ ᱫᱷᱚᱨᱚᱢ ᱠᱳᱰ ᱡᱟᱛᱮ ᱵᱚ ᱧᱟᱢ ᱫᱟᱲᱮᱭᱟᱜ, ᱱᱚᱣᱟ ᱜᱮ ᱯᱨᱚᱪᱟᱨ ᱯᱨᱚᱥᱟᱨ, ᱨᱚᱲ ᱜᱟᱞᱢᱟᱨᱟᱣ ᱟᱨ ᱵᱤᱪᱟᱹᱨ ᱵᱚ ᱦᱟᱹᱴᱤᱧᱟ᱾ ᱡᱟᱦᱟᱸ ᱛᱤᱱᱟᱹᱜ ᱡᱟᱭᱜᱟ ᱨᱮᱜᱮ, ᱵᱤᱥᱮᱥ ᱠᱚᱨᱮ ᱵᱟᱝᱜᱟᱞ ᱨᱮᱭᱟᱜ ᱯᱩᱨᱩᱞᱤᱭᱟᱹ ᱡᱳᱱ ᱨᱮᱫᱚ ᱵᱟᱸᱠᱩᱲᱟ ᱟᱨ ᱠᱤᱪᱷᱩ ᱚᱝᱥᱚ ᱟᱨ ᱡᱷᱟᱲᱜᱨᱟᱢ ᱨᱮᱭᱟᱜ ᱠᱤᱪᱷᱩ ᱚᱝᱥᱚ ᱫᱚ ᱱᱤᱛ ᱦᱚᱸ, ᱯᱩᱨᱩᱞᱤᱭᱟᱹ ᱨᱮᱭᱟᱜ ᱠᱤᱪᱷᱩ ᱚᱝᱥᱚ ᱱᱤᱛ ᱦᱚᱸ ᱱᱚᱣᱟ ᱪᱟᱞᱟᱜ ᱠᱟᱱ᱾ ᱵᱷᱳᱴ᱾ ᱟᱨ ᱱᱚᱣᱟ ᱵᱷᱳᱴ ᱨᱮ ᱟᱹᱰᱤ ᱜᱟᱱ ᱯᱨᱚᱛᱤᱱᱤᱫᱷᱤ ᱦᱤᱥᱟᱹᱵ ᱛᱮ ᱛᱤᱸᱜᱩᱱ ᱨᱮᱭᱟᱜ ᱤᱭᱟᱹ ᱠᱚ ᱦᱟᱛᱟᱣᱟ ᱡᱮ ᱤᱧ ᱦᱚᱧ ᱛᱤᱸᱜᱩᱱᱟ᱾ ᱟᱨ ᱚᱱᱟ ᱵᱷᱳᱴ ᱨᱮ ᱥᱟᱛ ᱟᱴᱴᱤ 10ᱴᱤ ᱠᱮᱱᱰᱤᱰᱮᱴ ᱠᱚ ᱛᱟᱦᱮᱱᱟ᱾ ᱟᱨ ᱩᱱᱠᱩ ᱡᱚᱛᱚ ᱦᱚᱲ ᱜᱮ ᱛᱤᱸᱜᱩ ᱨᱮᱭᱟᱜ ᱚᱫᱷᱤᱠᱟᱨ ᱡᱮᱢᱚᱱ ᱢᱮᱱᱟᱜ ᱟᱠᱟᱫ ᱛᱟᱠᱚᱣᱟ, ᱴᱷᱤᱠ ᱚᱱᱠᱟ ᱜᱮ ᱟᱵᱚ ᱦᱚᱸ ᱚᱱᱟ ᱫᱷᱚᱨᱚᱢ ᱧᱩᱢ ᱨᱮᱭᱟᱜ ᱥᱟᱝᱵᱤᱫᱷᱟᱱᱤᱠ ᱚᱫᱷᱤᱠᱟᱨ ᱩᱱᱠᱩᱣᱟᱜ ᱢᱮᱱᱟᱜ ᱟᱠᱟᱫ ᱛᱟᱠᱚᱣᱟ ᱡᱮ ᱟᱯᱚᱱ ᱟᱯᱚᱱ ᱫᱷᱚᱨᱚᱢ ᱨᱮ ᱱᱩᱠᱩ ᱠᱚ ᱨᱚᱲ ᱫᱟᱲᱮᱭᱟᱜᱼᱟ ᱠᱚ, ᱯᱨᱚᱪᱟᱨ ᱯᱨᱚᱥᱟᱨ ᱫᱟᱲᱮᱭᱟᱜᱼᱟ ᱠᱚ᱾ ᱟᱫᱚ ᱚᱱᱟ ᱞᱮᱠᱟᱛᱮ ᱥᱟᱹᱨᱤ ᱦᱩᱭᱩᱜ, ᱥᱟᱨᱱᱟ ᱦᱩᱭᱩᱜ, ᱵᱤᱫᱤᱱ ᱦᱩᱭᱩᱜ, ᱠᱤᱝᱵᱟ ABCD ᱡᱟᱦᱟᱸᱭ ᱜᱮ ᱦᱩᱭᱩᱜ, ᱩᱱᱠᱩ ᱫᱚ ᱨᱚᱲ ᱚᱪᱚᱜ ᱠᱚ᱾ ᱢᱮᱱᱠᱷᱟᱱ ᱟᱵᱚᱣᱟᱜ ᱢᱮᱱ ᱡᱮ ᱟᱵᱚ ᱫᱷᱚᱨᱚᱢ ᱧᱩᱛᱩᱢ ᱛᱮ ᱚᱠᱚᱭ ᱠᱚ ᱟᱱᱫᱳᱞᱚᱱᱮᱫᱟ ᱪᱮ ᱵᱟᱝᱟ, ᱡᱩᱫᱤ ᱡᱚᱛᱚ ᱦᱚᱲ ᱟᱯᱚᱱ ᱟᱯᱚᱱ ᱫᱷᱚᱨᱚᱢ ᱧᱩᱛᱩᱢ ᱛᱮᱠᱚ ᱟᱱᱫᱳᱞᱚᱱᱮᱜᱼᱟ, ᱛᱟᱦᱞᱮ ᱠᱷᱟᱱ ᱟᱵᱚ ᱫᱷᱚᱨᱚᱢ ᱨᱮᱭᱟᱜ ᱨᱮᱸᱜᱮᱡ ᱩᱱᱠᱩ ᱴᱷᱮᱡ ᱢᱮᱱᱟᱜ ᱟᱱ, ᱱᱚᱣᱟ ᱨᱮᱸᱜᱮᱡ ᱩᱱᱠᱩ ᱴᱷᱮᱡ ᱱᱚᱣᱟ ᱯᱩᱨᱩᱱᱚᱜ ᱞᱟᱹᱜᱤᱫ ᱛᱮ ᱩᱱᱠᱩ ᱠᱚ ᱠᱷᱚᱡᱮᱜᱼᱟ᱾ ᱡᱟᱥᱴ ᱡᱮᱢᱚᱱ ᱵᱷᱳᱴ ᱠᱚ ᱧᱮᱞᱟ, ᱛᱤᱱᱟᱹᱜ ᱯᱟᱨᱥᱮᱱᱴ ᱵᱷᱳᱴ ᱧᱩᱨ ᱮᱱᱟ᱾ ᱡᱩᱫᱤ 90% ᱵᱷᱳᱴ ᱧᱩᱨ ᱮᱱᱟ, ᱛᱟᱦᱞᱮ ᱟᱹᱰᱤ ᱥᱟᱸᱜᱮ ᱦᱚᱲ ᱜᱮ ᱡᱚᱱᱚᱯᱨᱚᱛᱤᱱᱤᱫᱷᱤ ᱵᱟᱪᱷᱟᱣ ᱞᱟᱹᱜᱤᱫ ᱛᱮ ᱱᱚᱣᱟ ᱥᱚᱢᱚᱨᱛᱷᱚᱱ ᱠᱚ ᱮᱢᱮᱜᱼᱟ ᱥᱮ ᱜᱚᱲᱚ ᱠᱚ ᱮᱢ ᱠᱮᱜᱼᱟ᱾ ᱴᱷᱤᱠ ᱚᱱᱠᱟ ᱜᱮ ᱟᱵᱚᱣᱟᱜ ᱫᱷᱚᱨᱚᱢ ᱠᱳᱰ ᱞᱟᱹᱜᱤᱫ ᱛᱮᱦᱚᱸ ᱡᱩᱫᱤ ᱩᱱᱠᱩ ᱟᱱᱫᱳᱞᱚᱱ ᱠᱚ ᱠᱚᱨᱟᱣ ᱠᱟᱱᱟ, ᱛᱟᱦᱞᱮ ᱠᱷᱟᱡ ᱟᱵᱚ ᱦᱚᱸ ᱱᱚᱰᱮ ᱵᱚ ᱵᱩᱡᱽ ᱫᱟᱲᱮᱭᱟᱜᱼᱟ, ᱥᱚᱨᱠᱟᱨ ᱴᱷᱮᱱ ᱢᱤᱫᱴᱮᱱ ᱛᱟᱲᱟᱥ ᱵᱚ ᱜᱤᱰᱤ ᱤᱫᱤ ᱫᱟᱲᱮᱭᱟᱜᱼᱟ᱾ ᱥᱟᱸᱜᱮ ᱦᱚᱲ ᱱᱚᱣᱟ ᱫᱷᱚᱨᱚᱢ ᱨᱮᱭᱟᱜ ᱨᱮᱸᱜᱮᱡ ᱢᱮᱱᱟᱜ ᱟᱠᱟᱫ ᱛᱟᱠᱚᱣᱟ᱾ ᱟᱨ ᱱᱚᱣᱟ ᱟᱱᱫᱳᱞᱚᱱ ᱠᱚ ᱧᱮᱞ ᱧᱟᱢ ᱞᱮᱠᱷᱟᱡ ᱜᱮ ᱵᱷᱟᱨᱚᱛ ᱥᱚᱨᱠᱟᱨ ᱦᱚᱸᱭ ᱢᱮᱱᱟ ᱡᱮ ᱱᱩᱠᱩ ᱫᱷᱚᱨᱚᱢ ᱠᱚ ᱠᱷᱚᱡᱚᱜ ᱠᱟᱱᱟ᱾ ᱟᱨ ᱚᱱᱟ ᱞᱮᱠᱟᱛᱮ ᱡᱟᱦᱟᱸᱭ ᱜᱮ ᱰᱷᱮᱨ ᱥᱚᱝᱠᱷᱟ ᱛᱮ ᱫᱷᱚᱨᱚᱢ ᱠᱚ ᱚᱞ ᱦᱚᱪᱚᱭᱟ, ᱚᱱᱟ ᱨᱮᱭᱟᱜ ᱜᱮ ᱢᱟᱱᱱᱚᱛᱟ ᱥᱚᱨᱠᱟᱨᱮ ᱮᱢᱟ᱾ ᱱᱚᱣᱟ ᱟᱵᱚ ᱵᱚ ᱰᱤᱢᱟᱱᱰᱮᱜᱼᱟ ᱥᱮ ᱱᱚᱝᱠᱟᱱᱟᱜ ᱠᱟᱹᱢᱤ ᱥᱚᱨᱠᱟᱨᱟᱜ ᱯᱨᱚᱥᱮᱥᱤᱝ ᱛᱮ ᱚᱱᱟ ᱦᱩᱭ ᱫᱟᱲᱮᱭᱟᱜᱼᱟ᱾ ᱞᱮᱠᱤᱱ ᱱᱚᱰᱮ ᱟᱵᱚ ᱫᱚ ᱟᱹᱰᱤ ᱠᱚᱢ ᱦᱚᱲ ᱱᱚᱣᱟ ᱰᱤᱢᱟᱱᱰ ᱨᱮ, ᱫᱟᱹᱵᱤ ᱨᱮ, ᱟᱱᱫᱳᱞᱚᱱ ᱨᱮ ᱢᱮᱱᱟᱜ ᱟᱠᱟᱫ ᱵᱚᱱᱟ᱾ ᱟᱨ ᱠᱚᱢ ᱦᱚᱲ ᱦᱩᱭ ᱟᱠᱟᱱ ᱛᱮ ᱚᱱᱟ ᱥᱚᱨᱠᱟᱨ ᱴᱷᱮᱱ ᱯᱨᱚᱵᱷᱟᱵᱽ ᱵᱟᱭ ᱯᱟᱲᱟᱜ ᱠᱟᱱᱟ᱾ ᱟᱫᱚ ᱱᱚᱝᱠᱟ ᱵᱷᱟᱵᱽ ᱠᱟᱛᱮ ᱡᱩᱫᱤ ᱟᱵᱚ ᱵᱚ ᱠᱟᱹᱢᱤᱭᱟ, ᱛᱟᱦᱞᱮ ᱠᱷᱟᱱ ᱱᱚᱣᱟ ᱨᱮᱭᱟᱜ ᱡᱤᱛᱠᱟᱹᱨ ᱟᱵᱚ ᱦᱩᱭᱩᱜᱼᱟ᱾ ᱞᱮᱠᱤᱱ ᱮᱴᱟᱜ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ ᱠᱚᱣᱟ, ᱩᱱᱠᱩ ᱫᱚ ᱱᱚᱣᱟ ᱠᱟᱛᱷᱟ ᱫᱚ ᱵᱟᱠᱚ ᱵᱤᱪᱟᱹᱨ ᱠᱟᱱᱟ᱾ ᱥᱩᱫᱷᱩ ᱟᱵᱚ ᱠᱚ ᱛᱟᱞᱟᱨᱮ ᱚᱱᱟ ᱰᱤᱵᱮᱴ ᱜᱮᱠᱚ ᱟᱹᱜᱩ ᱠᱟᱜ ᱠᱟᱱᱟ, ᱞᱟᱹᱲᱦᱟᱹᱭ ᱜᱮᱠᱚ ᱟᱹᱜᱩ ᱠᱟᱜ ᱠᱟᱱᱟ᱾ ᱞᱮᱠᱤᱱ ᱚᱱᱟ ᱟᱱᱫᱳᱞᱚᱱ ᱨᱮᱭᱟᱜ ᱵᱤᱪᱟᱹᱨ ᱫᱷᱟᱨᱟ ᱡᱮ ᱱᱚᱜᱼᱚᱭ ᱟᱵᱚᱣᱟᱜ ᱞᱟᱹᱠᱛᱤ ᱢᱮᱱᱟᱜ ᱟᱠᱟᱫᱟ, ᱩᱱᱠᱩ ᱱᱚᱣᱟ ᱫᱚ ᱵᱟᱠᱚ ᱵᱤᱪᱟᱹᱨ ᱠᱟᱱᱟ᱾ ᱟᱛᱳ ᱴᱚᱞᱟ ᱨᱮ ᱱᱚᱣᱟ ᱦᱚᱲ ᱵᱟᱠᱚ ᱵᱤᱪᱟᱹᱨ ᱠᱟᱱ ᱠᱟᱨᱚᱱ ᱛᱮ ᱞᱟᱹᱲᱦᱟᱹᱭ ᱠᱷᱟᱹᱯᱟᱹᱨᱤ ᱜᱮ ᱵᱮᱥᱤ ᱦᱤᱡᱩᱜ ᱠᱟᱱᱟ᱾ ᱟᱫᱚ ᱱᱚᱣᱟ ᱠᱟᱹᱡ ᱠᱟᱹᱡ ᱛᱮ ᱡᱩᱫᱤ ᱟᱵᱚ ᱯᱨᱚᱪᱟᱨ ᱯᱨᱚᱥᱟᱨ, ᱱᱚᱝᱠᱟᱱᱟᱜ ᱨᱚᱲ ᱜᱟᱞᱢᱟᱨᱟᱣ ᱡᱚᱛᱚ ᱦᱚᱲ ᱴᱷᱮᱡ ᱠᱷᱚᱱᱟᱜ ᱱᱚᱝᱠᱟᱱᱟᱜ ᱠᱟᱛᱷᱟ ᱦᱤᱡᱩᱜᱼᱟ, ᱛᱟᱦᱞᱮ ᱩᱱᱠᱩ ᱠᱚ ᱵᱤᱪᱟᱹᱨᱟ᱾ ᱟᱫᱚ ᱢᱟ ᱤᱧ ᱛᱮᱦᱮᱧ ᱥᱮᱸᱜᱮᱞ ᱚᱵᱷᱤᱡᱟᱱ ᱨᱮᱱ ᱠᱚᱨᱢᱤ ᱠᱚ ᱥᱟᱞᱟᱜ ᱨᱚᱯᱚᱲ ᱠᱟᱛᱮᱫ, ᱠᱤᱝᱵᱟ ᱡᱟᱦᱟᱸᱭ ᱫᱩᱲᱩᱵ ᱟᱠᱟᱱ ᱦᱚᱲ ᱠᱚᱴᱷᱮᱱ, ᱡᱟᱦᱟᱸᱭ ᱠᱚ ᱱᱮᱜᱮᱴᱤᱵᱷ ᱟᱠᱟᱱ, ᱩᱱᱠᱩ ᱠᱚ ᱥᱟᱞᱟᱜ ᱱᱚᱣᱟ ᱠᱟᱛᱷᱟ ᱨᱚᱲ ᱠᱟᱛᱮᱫ ᱪᱮᱫ ᱞᱮᱠᱟᱨᱮ ᱯᱚᱡᱤᱴᱤᱵᱷ ᱞᱟᱜᱟᱜᱼᱟ, ᱤᱧ ᱚᱱᱟ ᱠᱟᱛᱷᱟᱧ ᱥᱟᱵ ᱨᱟᱠᱟᱵᱟᱜ ᱠᱮᱭᱟ᱾ ᱛᱟᱭᱚᱢ ᱛᱮ ᱤᱧ ᱠᱩᱞᱤ ᱠᱮᱫᱮᱭᱟ, "ᱱᱤᱛᱚᱜ ᱢᱟ ᱞᱟᱹᱭ ᱛᱟᱞᱟᱝ ᱢᱮ, ᱚᱠᱟᱴᱟᱜ ᱴᱷᱤᱠ?" ᱛᱚᱠᱷᱚᱱ ᱫᱚᱭ ᱞᱟᱹᱭ ᱠᱮᱜᱼᱟ ᱡᱮ, "ᱱᱚᱣᱟ ᱟᱢᱟᱜ ᱠᱟᱛᱷᱟ ᱡᱟᱦᱟᱸᱢ ᱞᱟᱹᱭ ᱠᱮᱜᱼᱟ, ᱱᱚᱣᱟ ᱫᱚ ᱵᱮᱥ ᱜᱮᱭᱟ, ᱱᱚᱣᱟ ᱛᱮᱜᱮ ᱥᱚᱢᱵᱷᱚᱵ ᱦᱩᱭᱩᱜᱼᱟ, ᱞᱮᱠᱤᱱ ᱪᱚᱞᱚ ᱟᱵᱚ ᱠᱟᱹᱢᱤ ᱠᱟᱛᱮ ᱱᱚᱝᱠᱟᱱᱟᱜ ᱟᱵᱚ ᱵᱟᱹᱭ ᱵᱟᱹᱭ ᱛᱮᱵᱚ ᱞᱟᱦᱟ ᱪᱟᱞᱟᱜᱼᱟ᱾" ᱟᱫᱚ ᱚᱱᱠᱟ ᱜᱤᱧ ᱢᱮᱛᱟᱭ, "ᱤᱧ ᱟᱢ ᱪᱮᱫ ᱞᱮᱠᱟᱧ ᱞᱟᱹᱭᱟᱫ ᱢᱮᱭᱟ, ᱪᱮᱫ ᱞᱮᱠᱟᱢ ᱵᱩᱡᱽ ᱠᱮᱜᱼᱟ, ᱱᱚᱣᱟ ᱠᱟᱛᱷᱟ ᱜᱮ ᱡᱩᱫᱤ ᱟᱨ ᱵᱟᱨ ᱦᱚᱲ ᱥᱟᱞᱟᱜ ᱟᱢ ᱫᱩᱲᱩᱵ ᱯᱟᱱᱛᱮ ᱠᱟᱛᱮ ᱱᱚᱣᱟ ᱠᱟᱛᱷᱟᱢ ᱞᱟᱹᱭᱟ, ᱛᱟᱦᱚᱞᱮ ᱠᱷᱟᱱ ᱩᱱᱠᱩ ᱦᱚᱲ ᱦᱚᱸ ᱱᱚᱣᱟ ᱠᱚ ᱵᱤᱪᱟᱹᱨ ᱠᱚ ᱵᱩᱡᱟ᱾ ᱟᱫᱚ ᱢᱟ, ᱤᱧᱟᱹᱜ ᱛᱷᱚᱲᱟ ᱨᱤᱯᱳᱨᱴ ᱡᱟᱦᱟᱸ ᱛᱟᱦᱮᱸ ᱠᱟᱱᱟ, ᱤᱧ ᱟᱵᱚ ᱛᱟᱞᱟᱨᱮᱧ ᱥᱟᱵ ᱨᱟᱠᱟᱵ ᱠᱮᱭᱟ᱾ ᱥᱟᱱᱟᱢ ᱠᱚ ᱡᱚᱦᱟᱨ᱾ ᱦᱚᱸ ᱜᱚᱢᱠᱮ, ᱟᱹᱰᱤ ᱵᱮᱥ ᱟᱸᱡᱚᱢᱮᱱᱟ᱾ ᱡᱚᱦᱟᱨ᱾ ᱟᱹᱰᱤ ᱱᱟᱯᱟᱭ, ᱟᱹᱰᱤ ᱯᱩᱥᱴᱟᱹᱣ ᱜᱮ᱾ ᱟᱫᱚ ᱢᱟ, ᱤᱧ ᱯᱟᱥᱴᱟ ᱥᱮᱱ ᱠᱷᱚᱱ ᱟᱨ ᱠᱚᱞᱦᱟᱱ ᱡᱚᱱ ᱯᱟᱥᱴᱟ ᱥᱮᱱ ᱠᱷᱚᱱ ᱟᱹᱰᱤ ᱟᱭᱢᱟ ᱜᱩᱱᱢᱟᱱ ᱥᱟᱨᱦᱟᱣ ᱟᱨ ᱢᱟᱱᱚᱛ ᱡᱚᱦᱟᱨ᱾ ᱟᱨ ᱱᱚᱜᱼᱚᱭ ᱵᱤᱪᱟᱹᱨ ᱠᱚ, ᱨᱤᱯᱳᱨᱴ ᱠᱚ ᱥᱚᱫᱚᱨ ᱠᱮᱜᱼᱟᱢ ᱛᱟᱵᱚ ᱟᱹᱰᱤ ᱯᱩᱥᱴᱟᱹᱣ ᱥᱟᱺᱦᱤᱡ, ᱟᱹᱰᱤ ᱴᱷᱟᱹᱣᱠᱟᱹ ᱥᱟᱺᱦᱤᱡ᱾ ᱟᱨ ᱱᱚᱜᱼᱚᱭ ᱡᱷᱟᱲᱠᱷᱚᱸᱰ ᱨᱮ ᱡᱟᱦᱟᱸ ᱟᱵᱚᱣᱟᱜ ᱰᱤᱢᱟᱱᱰ, ᱜᱚᱢᱠᱮ ᱟᱹᱭᱩᱨ ᱛᱮ ᱟᱵᱚ ᱡᱟᱦᱟᱸ ᱵᱷᱟᱥᱟ, ᱥᱟᱱᱛᱟᱞᱤ ᱵᱷᱟᱥᱟ ᱡᱟᱦᱟᱸ ᱯᱨᱚᱛᱷᱚᱢ ᱨᱟᱡᱽ ᱵᱷᱟᱥᱟ ᱵᱮᱱᱟᱣ ᱨᱮᱭᱟᱜ ᱟᱵᱚᱣᱟᱜ ᱟᱱᱫᱳᱞᱚᱱ, ᱥᱟᱨᱱᱟ ᱫᱷᱚᱨᱚᱢ ᱨᱮᱭᱟᱜ ᱟᱵᱚᱣᱟᱜ ᱠᱟᱹᱢᱤᱦᱚᱨᱟ, ᱱᱚᱣᱟ ᱵᱤᱪᱟᱹᱨ ᱠᱚ ᱟᱹᱰᱤ ᱱᱟᱯᱟᱭ᱾ ᱟᱨ ᱱᱚᱜᱼᱚᱭ ᱟᱵᱚ ᱜᱚᱢᱠᱮ ᱯᱩᱥᱴᱟᱹᱣ ᱥᱟᱺᱦᱤᱡ ᱱᱚᱣᱟ ᱵᱤᱪᱟᱹᱨ ᱠᱚᱭ ᱞᱟᱹᱭᱟᱫ ᱵᱚᱱᱟᱭ, ᱟᱨ ᱱᱚᱣᱟ ᱵᱤᱪᱟᱹᱨ ᱠᱚ ᱟᱢ ᱥᱚᱫᱚᱨ ᱠᱮᱜᱼᱟ ᱛᱟᱵᱚ, ᱢᱟ ᱤᱧ ᱯᱟᱥᱴᱟ ᱥᱮᱱ ᱠᱷᱚᱱ ᱟᱹᱰᱤ ᱟᱭᱢᱟ ᱜᱩᱱᱢᱟᱱ ᱥᱟᱨᱦᱟᱣ ᱟᱨ ᱢᱟᱱᱚᱛ ᱡᱚᱦᱟᱨ᱾ ᱟᱫᱚ ᱢᱟ ᱟᱨᱚ ᱵᱟᱹᱠᱤ ᱱᱮᱛᱟ ᱠᱚ ᱛᱟᱵᱚ ᱢᱟ ᱢᱤᱫ ᱵᱟᱨ ᱵᱤᱪᱟᱹᱨ ᱠᱚ, ᱨᱤᱯᱳᱨᱴ ᱠᱚ ᱟᱵᱚᱣᱟᱜ᱾ ᱟᱫᱚ ᱢᱟ ᱤᱧ ᱯᱟᱥᱴᱟ ᱥᱮᱱ ᱠᱷᱚᱱ ᱱᱚᱜᱼᱚᱭ ᱤᱧ ᱠᱷᱮᱞᱟ ᱢᱩᱨᱢᱩ, ᱟᱹᱛᱩ ᱠᱚᱫᱚᱢᱯᱩᱨ, ᱵᱞᱚᱠ ᱥᱚᱨᱟᱭᱠᱮᱞᱟ, ᱡᱤᱞᱟ ᱥᱚᱨᱟᱭᱠᱮᱞᱟ ᱠᱷᱟᱨᱥᱚᱣᱟ, ᱟᱨ ᱥᱮᱸᱜᱮᱞ ᱴᱤ ᱨᱤᱱᱤᱡ ᱡᱤᱞᱟ ᱥᱚᱵᱷᱟᱯᱚᱛᱤ ᱞᱮᱠᱟᱛᱮ ᱠᱟᱹᱢᱤ ᱨᱮ ᱢᱤᱱᱟᱹᱧᱟ᱾ ᱟᱫᱚ ᱢᱟ ᱫᱚᱦᱲᱟ ᱛᱮ ᱟᱵᱚᱭᱤᱡ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ ᱟᱨ ᱡᱟᱦᱮᱨ ᱟᱭᱳ ᱞᱮᱠᱟᱛᱮ ᱟᱵᱚᱭᱤᱡ ᱢᱮᱱᱟᱭ ᱥᱩᱢᱤᱛᱨᱟ ᱢᱩᱨᱢᱩ ᱟᱨ ᱮᱭᱟᱭ ᱜᱚᱴᱮᱡ ᱯᱚᱱᱚᱛ ᱨᱮᱱ ᱟᱵᱚᱨᱮᱱ ᱥᱮᱸᱜᱮᱞ ᱦᱩᱞᱜᱟᱹᱨᱤᱭᱟᱹ ᱱᱮᱛᱟ ᱠᱚ ᱟᱨ ᱵᱤᱞᱟᱹᱛ ᱫᱤᱥᱚᱢ, ᱱᱮᱯᱟᱞ, ᱵᱟᱝᱞᱟᱫᱮᱥ, ᱵᱷᱩᱴᱟᱱ ᱨᱮᱱ ᱥᱮᱸᱜᱮᱞ ᱦᱩᱞᱜᱟᱹᱨᱤᱭᱟᱹ ᱱᱮᱛᱟ ᱠᱚ ᱤᱧ ᱯᱟᱥᱴᱟ ᱥᱮᱱ ᱠᱷᱚᱱ ᱟᱨ ᱠᱚᱞᱦᱟᱱ ᱡᱚᱱ ᱯᱟᱥᱴᱟ ᱥᱮᱱ ᱠᱷᱚᱱ ᱥᱟᱱᱟᱢ ᱠᱚᱜᱮ ᱡᱩᱢ ᱨᱮ ᱥᱮᱞᱮᱫ ᱟᱠᱟᱱ ᱟᱹᱰᱤ ᱟᱭᱢᱟ ᱜᱩᱱᱢᱟᱱ ᱥᱟᱨᱦᱟᱣ ᱟᱨ ᱢᱟᱱᱚᱛ ᱡᱚᱦᱟᱨ᱾ ᱟᱨ ᱱᱚᱜᱼᱚᱭ ᱱᱤᱛᱚᱜ ᱜᱮ ᱟᱵᱚᱭᱤᱡ ᱜᱚᱱᱮᱥ ᱪᱚᱸᱫᱽᱨᱚ ᱢᱩᱨᱢᱩ ᱜᱚᱢᱠᱮ ᱵᱤᱪᱟᱹᱨ ᱠᱚ ᱥᱟᱢᱟᱝ ᱠᱮᱜᱼᱟᱭ᱾ ᱟᱨ ᱟᱵᱚᱣᱟᱜ ᱵᱤᱪᱟᱹᱨ ᱫᱚ ᱜᱚᱢᱠᱮᱭᱟᱜ ᱡᱟᱦᱟᱸ ᱛᱤᱱᱟᱹᱜ ᱱᱤᱛᱚᱜ ᱫᱷᱟᱹᱵᱤᱡ ᱛᱮ ᱟᱵᱚ ᱵᱚ ᱵᱟᱲᱟᱭ ᱟᱠᱟᱫ ᱟᱨ ᱵᱚ ᱠᱟᱹᱢᱤ ᱠᱟᱱᱟ, ᱱᱚᱣᱟ ᱫᱚ 100% ᱥᱟᱱᱟᱢᱟᱜ ᱜᱮ ᱥᱟᱹᱦᱤ ᱜᱮᱭᱟ᱾ ᱱᱚᱰᱮ ᱫᱚ ᱜᱟᱞᱟᱛ ᱫᱚ ᱠᱟᱹᱡ ᱦᱚᱸ ᱵᱟᱹᱱᱩᱜᱼᱟ, ᱞᱮᱠᱤᱱ ᱦᱤᱸᱥᱟᱹ ᱥᱩᱭᱟᱹ ᱠᱟᱨᱚᱱ ᱛᱮᱜᱮ ᱟᱵᱚ ᱵᱟᱠᱚ ᱜᱚᱲᱚ ᱟᱵᱚᱱ ᱠᱟᱱᱟ᱾ ᱚᱱᱟ ᱤᱭᱟᱹᱛᱮ ᱟᱵᱚ ᱜᱚᱢᱠᱮ ᱛᱮᱦᱮᱧ ᱡᱟᱦᱟᱸ ᱛᱤᱱᱟᱹᱜ ᱟᱵᱚ ᱡᱤᱛᱠᱟᱹᱨ ᱟᱠᱟᱫ ᱵᱚᱱᱟᱭ ᱜᱚᱢᱠᱮ ᱟᱹᱭᱩᱨ ᱛᱮ, ᱟᱨᱦᱚᱸ ᱞᱟᱜᱮ ᱵᱚ ᱡᱤᱛᱠᱟᱹᱨ ᱫᱟᱲᱮᱭᱟᱜ ᱦᱩᱱᱟᱹᱝ ᱟᱵᱚ ᱱᱚᱜᱼᱚᱭ ᱡᱩᱢᱤᱫ ᱵᱚ ᱞᱚᱜᱚᱱ ᱵᱚ ᱡᱩᱢᱤᱫ ᱫᱟᱲᱮᱭᱟᱜ ᱠᱟᱱ᱾ ᱟᱨ ᱵᱟᱠᱷᱟᱱ ᱱᱚᱜᱼᱚᱭ ᱟᱵᱚ ᱱᱤᱛᱚᱜ ᱡᱟᱦᱟᱸ ᱞᱮᱠᱟ ᱵᱷᱟᱥᱟ ᱟᱨ ᱚᱞ ᱪᱤᱠᱤ ᱞᱤᱯᱤ ᱨᱮᱭᱟᱜ ᱡᱟᱦᱟᱸ ᱟᱹᱰᱤᱜᱟᱱ ᱟᱭᱢᱟ ᱥᱚᱝᱜᱚᱴᱷᱚᱱ ᱠᱚ ᱱᱚᱜᱼᱚᱭ ᱚᱞ ᱪᱤᱠᱤ ᱞᱤᱯᱤ ᱱᱤᱛᱚᱜ 100 ᱥᱮᱨᱢᱟ ᱯᱩᱨᱟᱹᱣ ᱨᱮᱭᱟᱜ ᱠᱩᱨᱩᱢᱩᱴᱩ ᱥᱟᱡᱟᱣ ᱥᱟᱯᱲᱟᱜ ᱠᱟᱱᱟ ᱠᱚ, ᱮᱢᱟᱱᱚᱜ ᱠᱟᱱᱟ ᱠᱚ᱾ ᱱᱚᱜᱼᱚᱭ ᱜᱚᱱᱮᱥ ᱪᱚᱸᱫᱽᱨᱚ ᱢᱩᱨᱢᱩ ᱜᱚᱢᱠᱮ ᱦᱚᱸ ᱨᱤᱯᱳᱨᱴ ᱛᱟᱞᱟᱛᱮ ᱞᱟᱹᱭ ᱥᱚᱫᱚᱨᱟᱫ ᱵᱚᱱᱟᱭ, ᱟᱨ ᱱᱚᱣᱟ ᱠᱚ ᱟᱯᱱᱟᱨ ᱱᱚᱜᱼᱚᱭ ᱥᱳᱥᱟᱞ ᱢᱤᱰᱤᱭᱟ ᱨᱮ ᱮᱢᱟᱱ ᱨᱮᱭᱟᱜ ᱠᱷᱚᱵᱚᱨ ᱠᱚᱦᱚᱸ ᱵᱟᱲᱟᱭᱚᱜ ᱠᱟᱱ ᱜᱮᱭᱟ᱾ ᱞᱮᱠᱤᱱ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱜᱮ ᱟᱵᱚ ᱜᱚᱢᱠᱮ ᱟᱹᱭᱩᱨ ᱛᱮ ᱥᱟᱱᱟᱢ ᱟᱹᱫᱤᱵᱟᱹᱥᱤ ᱠᱚ ᱡᱩᱢᱤᱫ ᱠᱟᱛᱮ ᱡᱤᱛᱠᱟᱹᱨ ᱨᱮᱭᱟᱜ ᱡᱟᱦᱟᱸ ᱠᱩᱠᱢᱩᱭ ᱧᱮᱞ ᱧᱟᱢ ᱦᱚᱪᱚ ᱟᱠᱟᱫ ᱵᱚᱱᱟᱭ ᱟᱨ ᱠᱟᱹᱢᱤ ᱠᱟᱱᱟ ᱵᱚ, ᱱᱚᱣᱟ ᱜᱮ ᱥᱚᱨᱮᱥᱟ ᱟᱨ ᱟᱵᱚᱭ ᱱᱚᱣᱟᱭ ᱡᱤᱛᱠᱟᱹᱨ ᱵᱚᱱᱟᱭ, ᱱᱚᱣᱟ ᱟᱵᱚ ᱡᱩᱫᱤ ᱟᱵᱚ ᱥᱟᱸᱜᱮ ᱦᱚᱲ ᱵᱚ ᱜᱚᱲᱚᱣᱟᱭ ᱠᱷᱟᱱ᱾ ᱟᱨ ᱱᱚᱜᱼᱚᱭ ᱵᱷᱟᱥᱟ ᱟᱨ ᱞᱤᱯᱤ ᱨᱮᱭᱟᱜ ᱡᱟᱦᱟᱸ ᱞᱟᱹᱲᱦᱟᱹᱭ ᱱᱤᱛᱚᱜ ᱰᱤᱵᱮᱴ ᱪᱟᱞᱟᱜ ᱠᱟᱱᱟ, ᱱᱚᱣᱟ ᱫᱚ ᱰᱤᱵᱮᱴ ᱟᱠᱟᱨ ᱨᱮᱜᱮ ᱟᱯᱟᱥ ᱨᱮᱜᱮ ᱟᱵᱚ ᱱᱮᱭᱟᱣ ᱠᱷᱟᱹᱯᱟᱹᱨᱤ ᱜᱮ ᱢᱚᱱᱮ ᱨᱮᱜᱮ ᱢᱮᱱᱟᱜᱼᱟ᱾ ᱞᱮᱠᱤᱱ ᱟᱵᱚ ᱡᱮ ᱵᱷᱟᱥᱟ ᱡᱷᱟᱲᱠᱷᱚᱸᱰ ᱨᱮ ᱥᱟᱱᱛᱟᱞᱤ ᱯᱨᱚᱛᱷᱚᱢ ᱨᱟᱡᱽ ᱵᱷᱟᱥᱟ ᱞᱮᱠᱟᱛᱮ ᱵᱮᱱᱟᱜ ᱞᱮᱠᱟᱛᱮ ᱱᱚᱝᱠᱟᱱᱟᱜ ᱟᱨ ᱮᱴᱟᱜ ᱥᱚᱝᱜᱚᱴᱷᱚᱱ ᱪᱮ ᱟᱹᱰᱤ ᱜᱟᱱ ᱥᱚᱝᱜᱚᱴᱷᱚᱱ, ᱢᱟᱹᱡᱷᱤ ᱯᱟᱨᱜᱟᱱᱟ, ᱥᱟᱱᱛᱟᱞᱤ ᱨᱟᱭᱴᱟᱨᱥ ᱮᱥᱳᱥᱤᱭᱮᱥᱚᱱ, ᱱᱩᱠᱩ ᱠᱚᱦᱚᱸ ᱱᱚᱣᱟ ᱞᱟᱹᱲᱦᱟᱹᱭ ᱨᱮᱫᱚ ᱵᱟᱹᱱᱩᱜ ᱠᱚᱣᱟ᱾ ᱟᱨ ᱱᱩᱠᱩ ᱟᱠᱚ ᱫᱚᱠᱚ ᱢᱮᱱᱮᱜᱼᱟ ᱱᱤᱛᱚᱜ ᱱᱚᱰᱮ ᱱᱩᱠᱩ ᱥᱟᱱᱛᱟᱞ ᱯᱟᱨᱜᱟᱱᱟ ᱨᱮ ᱡᱟᱦᱟᱸᱭ ᱢᱮᱱᱟᱜ ᱠᱚᱣᱟ ᱟᱵᱚ ᱥᱟᱱᱛᱟᱲ, ᱱᱩᱠᱩ ᱟᱹᱫᱤᱵᱟᱹᱥᱤ ᱠᱚ, ᱱᱩᱠᱩ ᱦᱚᱸ ᱥᱟᱸᱜᱮ ᱦᱚᱲ ᱫᱚ ᱱᱩᱠᱩ ᱟᱵᱚ ᱵᱚ ᱵᱟᱰᱟᱭ ᱫᱟᱲᱮᱭᱟᱜ ᱠᱟᱱᱟ, ᱱᱩᱠᱩ ᱫᱚᱠᱚ ᱠᱨᱤᱥᱪᱟᱱ ᱟᱠᱟᱱᱟ, ᱚᱱᱟ ᱤᱭᱟᱹᱛᱮ ᱱᱩᱠᱩ ᱟᱞᱮ ᱫᱚ ᱵᱟᱞᱮ ᱠᱩᱥᱤᱭᱟᱜᱼᱟ᱾ ᱟᱨᱮ ᱵᱟᱯᱮ ᱠᱩᱥᱤᱭᱟᱜ ᱫᱚ ᱴᱷᱤᱠ ᱜᱮᱭᱟ, ᱱᱚᱣᱟ ᱜᱚᱴᱟ ᱫᱤᱥᱚᱢ ᱨᱮ ᱡᱮ ᱡᱟᱦᱟᱨ ᱵᱷᱟᱥᱟ ᱢᱟᱱᱮ ᱢᱮᱱᱟᱜᱼᱟ, ᱞᱤᱯᱤ ᱢᱮᱱᱟᱜᱼᱟ, ᱛᱚ ᱟᱠᱚ ᱦᱚᱸ ᱚᱱᱠᱟ ᱢᱟ ᱵᱟᱠᱚ ᱵᱤᱨᱳᱫᱮ, ᱞᱮᱠᱤᱱ ᱟᱯᱮ ᱜᱮ ᱪᱮᱫ ᱞᱮᱠᱟ ᱛᱮᱯᱮ ᱵᱤᱨᱳᱫᱮᱜᱼᱟ? ᱛᱚ ᱚᱱᱟ ᱞᱟᱹᱜᱤᱫ ᱛᱮ ᱟᱵᱚ ᱯᱩᱥᱴᱟᱹᱣ ᱥᱟᱺᱦᱤᱡ ᱟᱵᱚ ᱚᱱᱟ ᱰᱤᱵᱮᱴ ᱨᱮ ᱵᱟᱵᱚ ᱛᱟᱦᱮᱱᱟ᱾ ᱱᱚᱣᱟ ᱜᱚᱢᱠᱮ ᱦᱚᱸ ᱱᱤᱛᱚᱜ ᱮ ᱞᱟᱹᱭᱟᱫ ᱵᱚᱱᱟᱭ, ᱜᱚᱱᱮᱥ ᱪᱚᱸᱫᱽᱨᱚ ᱢᱩᱨᱢᱩ ᱜᱚᱢᱠᱮ, ᱟᱨ ᱥᱟᱶᱛᱮ ᱟᱵᱚᱭᱤᱡ ᱜᱚᱢᱠᱮ ᱦᱚᱸ, ᱡᱮ ᱵᱷᱟᱥᱟ ᱜᱮ ᱱᱚᱣᱟ ᱯᱩᱨᱟᱹ ᱫᱷᱟᱹᱨᱛᱤ ᱨᱮ ᱟᱹᱰᱤ ᱢᱟᱨᱟᱝᱟ, ᱵᱤᱥᱟᱞ ᱨᱩᱯ ᱢᱮᱱᱟᱜᱼᱟ ᱛᱟᱭ ᱵᱷᱟᱥᱟ ᱜᱮ᱾ ᱛᱚ ᱵᱷᱟᱥᱟ ᱜᱮ ᱢᱟᱨᱟᱝᱟ᱾ ᱟᱨ ᱚᱱᱟ ᱞᱟᱹᱜᱤᱫ ᱛᱮ ᱛᱮᱦᱮᱧ ᱱᱤᱛᱚᱜ ᱡᱟᱦᱟᱸ ᱤᱝᱞᱤᱥ ᱡᱟᱦᱟᱸ ᱵᱷᱟᱥᱟ ᱠᱟᱱᱟ, ᱱᱚᱣᱟ ᱫᱚ ᱤᱱᱴᱟᱨᱱᱮᱥᱱᱟᱞ ᱞᱮᱝᱜᱩᱭᱮᱡᱽ ᱞᱮᱠᱟᱛᱮ ᱱᱚᱜᱼᱚᱭ ᱵᱟᱰᱟᱭᱚᱜ ᱠᱟᱱᱟ, ᱵᱟᱠᱷᱟᱱ ᱟᱡᱟᱜ ᱫᱚ ᱞᱤᱯᱤ ᱫᱚ ᱛᱟᱭ ᱫᱮᱣᱱᱟᱜᱽᱨᱤ, ᱨᱳᱢᱟᱱ ᱞᱤᱯᱤ ᱠᱟᱱᱟ ᱛᱟᱭ, ᱞᱮᱠᱤᱱ ᱵᱷᱟᱥᱟ ᱛᱟᱭ ᱫᱚ ᱤᱝᱞᱤᱥ᱾ ᱞᱮᱠᱤᱱ ᱚᱱᱠᱟ ᱜᱮ ᱟᱵᱚ ᱵᱷᱟᱥᱟ ᱫᱚ ᱟᱹᱰᱤ ᱢᱟᱨᱟᱝᱟ᱾ ᱟᱨ ᱵᱷᱟᱥᱟ ᱡᱩᱫᱤ ᱟᱵᱚ ᱡᱩᱫᱤ ᱵᱚ ᱩᱭᱦᱟᱹᱨᱟ ᱢᱤᱫ ᱰᱚᱸᱰᱮᱠ ᱦᱚᱸ, ᱵᱷᱟᱥᱟ ᱡᱩᱫᱤ ᱵᱟᱝ, ᱚᱱᱟ ᱵᱷᱟᱥᱟ ᱵᱟᱝᱠᱷᱟᱱ ᱫᱚ ᱪᱮᱫ ᱦᱚᱸ ᱵᱟᱢ ᱩᱭᱦᱟᱹᱨ ᱫᱟᱲᱮᱭᱟᱜᱼᱟ, ᱵᱟᱢ ᱪᱤᱱᱛᱟᱹ ᱫᱟᱲᱮᱭᱟᱜᱼᱟ᱾ ᱚᱱᱟ ᱞᱟᱹᱜᱤᱫ ᱛᱮ ᱱᱚᱣᱟ ᱞᱤᱯᱤ ᱫᱚ ᱵᱟᱭ ᱛᱟᱦᱮᱱ ᱨᱮᱦᱚᱸ, ᱞᱮᱠᱤᱱ ᱵᱷᱟᱥᱟ ᱡᱩᱫᱤ ᱵᱟᱭ ᱛᱟᱦᱮᱱ ᱠᱷᱟᱱ ᱫᱚ, ᱢᱟᱱᱮ, 1 ᱥᱮᱠᱮᱱᱰ ᱦᱚᱸ ᱵᱟᱢ ᱪᱤᱱᱛᱟᱹ ᱫᱟᱲᱮᱭᱟᱜᱼᱟ, ᱵᱟᱢ ᱵᱤᱪᱟᱹᱨ ᱫᱟᱲᱮᱭᱟᱜᱼᱟ᱾ ᱚᱱᱟ ᱞᱟᱹᱜᱤᱫ ᱢᱟ ᱜᱚᱢᱠᱮ ᱠᱚ, ᱟᱵᱚᱭᱤᱡ ᱜᱚᱢᱠᱮᱭᱟᱜ ᱡᱟᱦᱟᱸ ᱫᱤᱥ ᱦᱩᱫᱤᱥ ᱛᱮ ᱟᱵᱚᱭ ᱟᱹᱭᱩᱨ ᱟᱠᱟᱫ ᱵᱚᱱᱟᱭ, ᱱᱚᱣᱟ ᱜᱮ ᱟᱹᱰᱤ ᱢᱟᱱᱮ ᱢᱟᱨᱟᱝ ᱢᱟᱱᱮ ᱤᱛᱤᱦᱟᱥᱤᱠ ᱟᱨ ᱟᱵᱚᱭᱤᱡ ᱢᱟᱨᱟᱝ ᱵᱩᱨᱩ ᱞᱮᱠᱟᱛᱮ ᱟᱵᱚ ᱱᱚᱣᱟ ᱠᱟᱹᱢᱤ ᱨᱮ ᱟᱵᱚᱭ ᱦᱳᱭ ᱢᱮᱱᱟᱜ ᱵᱚᱱᱟ ᱟᱯᱟᱱ ᱟᱹᱯᱤᱱ ᱪᱷᱮᱛᱨᱮ ᱨᱮ᱾ ᱟᱫᱚ ᱟᱞᱮ ᱱᱚᱣᱟ ᱠᱚᱞᱦᱟᱱ ᱡᱳᱱ ᱨᱮᱭᱟᱜ ᱦᱚᱸ ᱱᱮᱛᱟ ᱠᱚ ᱥᱟᱶ ᱯᱷᱳᱱ ᱠᱚᱛᱮ ᱜᱮ ᱜᱟᱞᱢᱟᱨᱟᱣ ᱦᱩᱭᱩᱜ ᱠᱟᱱᱟ᱾ ᱟᱨᱚ ᱪᱮᱫ ᱞᱮᱠᱟ ᱟᱵᱚᱨᱮᱱ ᱜᱚᱢᱠᱮ ᱠᱚ ᱱᱚᱜᱼᱚᱭ ᱢᱟᱨᱮ ᱞᱤᱰᱟᱨ ᱠᱚ ᱡᱟᱦᱟᱸ ᱢᱮᱱᱟᱜ ᱠᱚᱣᱟ, ᱩᱱᱠᱩ ᱠᱚ ᱥᱟᱶ ᱦᱚᱸ ᱯᱷᱳᱱ ᱠᱚᱛᱮ ᱠᱟᱹᱡ ᱜᱟᱞᱢᱟᱨᱟᱣ ᱦᱩᱭᱩᱜ ᱠᱟᱱ ᱜᱮᱭᱟ᱾ ᱟᱫᱚ ᱟᱯᱮ ᱚᱱᱠᱟᱜᱮ ᱥᱟᱯᱲᱟᱣ ᱠᱚ ᱢᱤᱴᱤᱝ ᱠᱚ ᱮᱢᱟᱱ ᱠᱚ ᱱᱟᱦᱟᱜ ᱤᱭᱟᱹ ᱦᱩᱭᱩᱜ ᱠᱟᱱᱟ᱾ ᱟᱫᱚ ᱢᱟ ᱜᱚᱢᱠᱮ ᱠᱚ, ᱤᱧ ᱯᱟᱥᱴᱟ ᱥᱮᱱ ᱠᱷᱚᱱ ᱫᱚᱦᱲᱟ ᱛᱮ ᱡᱩᱢ ᱨᱮ ᱥᱮᱞᱮᱫ ᱟᱠᱟᱱ ᱜᱚᱢᱠᱮ ᱠᱚ, ᱤᱧ ᱯᱟᱥᱴᱟ ᱥᱮᱱ ᱠᱷᱚᱱ ᱫᱚᱦᱲᱟ ᱛᱮ ᱟᱹᱰᱤ ᱟᱭᱢᱟ ᱜᱩᱱᱢᱟᱱ ᱥᱟᱨᱦᱟᱣ ᱟᱨ ᱢᱟᱱᱚᱛ ᱡᱚᱦᱟᱨ᱾ ᱟᱫᱚ ᱢᱟᱥᱮ, ᱥᱩᱠᱞᱟᱹ ᱠᱤᱥᱠᱩ ᱜᱚᱢᱠᱮ, ᱨᱤᱯᱳᱨᱴ ᱠᱚ ᱵᱤᱪᱟᱹᱨ ᱠᱚ ᱢᱮᱱᱟᱜ ᱠᱷᱟᱱ ᱵᱟᱹᱠᱤ ᱱᱮᱛᱟ ᱠᱚ ᱛᱟᱵᱚ ᱢᱟᱭᱤᱠ ᱠᱚ ᱛᱤ ᱛᱩᱞ ᱠᱟᱛᱮ ᱨᱤᱯᱳᱨᱴ ᱠᱚ ᱵᱤᱪᱟᱹᱨ ᱠᱚᱵᱚ ᱫᱚᱦᱚᱭ ᱢᱟ᱾ ᱢᱟ ᱫᱚᱦᱲᱟ ᱛᱤᱧ ᱯᱟᱥᱴᱟ ᱥᱮᱱ ᱠᱷᱚᱱ ᱥᱟᱱᱟᱢ ᱠᱚ ᱡᱚᱦᱟᱨ᱾ ᱟᱨ ᱡᱟᱦᱟᱸ ᱜᱮ ᱵᱟᱦᱨᱮ ᱫᱤᱥᱚᱢ ᱠᱚᱨᱮᱱ ᱵᱚ ᱡᱚᱲᱟᱣ ᱟᱠᱟᱱ ᱡᱚᱛᱚ ᱠᱚᱜᱮ ᱤᱧᱟᱹᱜ ᱥᱤᱸᱜᱟᱹᱲ ᱥᱮᱸᱜᱮᱞ ᱡᱚᱦᱟᱨ ᱪᱟᱞ ᱠᱟᱛᱮ ᱢᱤᱫ ᱵᱟᱨ ᱯᱚᱫ ᱠᱚ ᱠᱟᱛᱷᱟ ᱵᱚ ᱨᱚᱲᱟᱹᱧ᱾ ᱟᱫᱚ ᱯᱨᱚᱛᱷᱚᱢ ᱛᱮᱧ ᱢᱮᱱᱟ, ᱦᱚᱞᱟ ᱜᱚᱢᱠᱮ ᱛᱟᱹᱠᱤᱱ ᱡᱟᱦᱟᱸ ᱠᱤᱱ ᱢᱮᱱ ᱞᱮᱫ ᱛᱟᱦᱮᱸ ᱡᱚᱜ, ᱟᱵᱚ ᱠᱩᱞᱤ ᱨᱟᱠᱟᱵ ᱞᱮᱠᱟᱛᱮ ᱚᱱᱟ ᱠᱚᱢᱟ ᱦᱚᱞᱟ ᱠᱤᱪᱷᱩ ᱵᱚ ᱞᱟᱹᱭ ᱟᱠᱟᱫ ᱜᱮᱭᱟ᱾ ᱟᱫᱚ ᱚᱱᱛᱮ ᱫᱚ ᱵᱟᱹᱧ ᱟᱛᱨᱮᱭᱟ᱾ ᱟᱫᱚ ᱡᱟᱦᱟᱸ ᱚᱱᱟ ᱦᱤᱥᱟᱹᱵ ᱛᱮᱜᱮ ᱛᱮᱦᱮᱧ ᱢᱤᱫᱴᱟᱝ ᱤᱭᱩᱴᱩᱵᱽ ᱨᱮᱭᱟᱜ ᱤᱧ ᱢᱮᱱᱟ, ᱧᱮᱞᱮᱫ ᱛᱟᱦᱮᱸ ᱜᱮ᱾ ᱟᱫᱚ ᱮᱠᱥ ᱪᱤᱯ ᱢᱤᱱᱤᱥᱴᱟᱨ ᱡᱷᱟᱲᱠᱷᱚᱸᱰ ᱡᱟᱦᱟᱸᱭ ᱠᱤᱱ ᱛᱟᱦᱮᱸ ᱠᱟᱱ ᱛᱟᱦᱮᱸ ᱪᱟᱹᱢᱯᱟᱹᱭ ᱨᱟᱢ ᱥᱚᱨᱮᱱ ᱛᱤᱠᱤᱱ, ᱩᱱᱠᱤᱱᱟᱜ ᱵᱷᱟᱥᱚᱱ ᱠᱟᱱ ᱜᱮᱭᱟ ᱯᱟᱞᱮ ᱫᱚ, ᱩᱱᱟᱹᱜ ᱢᱟ ᱵᱟᱹᱧ ᱟᱸᱡᱚᱢ ᱴᱷᱤᱠᱟᱹ ᱜᱚᱫ ᱞᱮᱫᱟ, ᱛᱟᱭᱚᱢ ᱫᱟᱨᱟᱢ ᱤᱧ ᱵᱩᱡᱷᱟᱹᱣ ᱠᱮᱫᱟ᱾ ᱟᱫᱚ ᱚᱸᱰᱮ ᱠᱤᱱ ᱢᱮᱱᱮᱫ ᱡᱮ ᱱᱤᱛᱚᱜ ᱡᱟᱦᱟᱸ ᱮᱴᱟᱜ ᱫᱷᱚᱨᱚᱢ ᱛᱮᱠᱚ ᱪᱟᱞᱟᱣ ᱟᱠᱟᱱ, ᱩᱱᱠᱩ ᱫᱚ ᱥᱚᱝᱨᱚᱠᱷᱚᱱ ᱵᱟᱠᱚ ᱧᱟᱢᱟ, ᱟᱜᱮᱱᱥᱴ ᱤᱥᱟᱹᱭ ᱛᱮᱠᱚ ᱪᱟᱞᱟᱣ ᱟᱠᱟᱱᱟ, ᱟᱨ ᱢᱩᱥᱞᱤᱢ ᱛᱮᱠᱚ ᱪᱟᱞᱟᱣ ᱟᱠᱟᱱᱟ, ᱠᱤ ᱚᱫᱚᱨᱥ ᱛᱮᱠᱚ ᱪᱟᱞᱟᱣ ᱟᱠᱟᱱᱟ, ᱩᱱᱠᱩ ᱫᱚ ᱟᱵᱚ ᱟᱹᱫᱤᱵᱟᱹᱥᱤ ᱡᱩᱲᱩ ᱫᱚ ᱵᱟᱠᱚ ᱧᱟᱢᱟ᱾ ᱟᱫᱚ ᱱᱚᱜᱼᱚ ᱱᱚᱝᱠᱟᱱ ᱠᱟᱛᱷᱟ᱾ ᱢᱮᱱᱠᱷᱟᱱ ᱩᱱᱤ ᱚᱱᱠᱟ ᱵᱷᱟᱥᱚᱬᱮ ᱮᱢᱮᱜᱼᱟ ᱢᱤᱫᱴᱟᱝ ᱥᱚᱵᱷᱟ ᱨᱮ᱾ ᱟᱫᱚ ᱩᱱᱤ ᱢᱮᱛᱟ ᱠᱚ ᱠᱟᱱᱟᱭ, ᱜᱚᱢᱠᱮ ᱛᱤᱠᱤᱱ ᱠᱤᱱ ᱢᱮᱱᱮᱫᱼᱟ ᱡᱮ ᱱᱤᱛᱚᱜ ᱟᱵᱚ ᱢᱟᱹᱡᱷᱤ ᱵᱮᱵᱚᱥᱛᱷᱟ ᱨᱮ ᱡᱟᱦᱟᱸ ᱢᱮᱱᱟᱜ ᱨᱩᱲᱦᱤ ᱯᱨᱚᱛᱷᱟ, ᱚᱱᱟ ᱪᱮᱫ ᱞᱮᱠᱟ ᱛᱮᱵᱚ ᱵᱟᱧᱪᱟᱣ ᱫᱚᱦᱚᱭᱟ, ᱠᱮᱴᱮᱡ ᱵᱚ ᱫᱚᱦᱚᱭᱟ ᱥᱟᱨᱟ ᱫᱤᱥᱚᱢ ᱨᱮ᱾ ᱱᱤᱛᱚᱜ ᱩᱲᱤᱥᱥᱟ, ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ, ᱜᱚᱴᱟ ᱵᱚ ᱢᱤᱴᱤᱝᱟ ᱟᱨ ᱵᱚ ᱱᱚᱣᱟ ᱡᱤᱱᱤᱥ ᱟᱵᱚ ᱵᱚ ᱥᱟᱵ ᱫᱚᱦᱚᱭᱟ᱾ ᱟᱫᱚ ᱱᱚᱣᱟ ᱪᱮᱛᱟᱱ ᱨᱮ ᱤᱧᱟᱹᱜ ᱨᱤᱭᱟᱠᱥᱚᱱ ᱵᱟᱝ ᱩᱭᱦᱟᱹᱨ ᱱᱚᱣᱟ ᱜᱤᱧ ᱢᱮᱱᱟ, ᱡᱩᱫᱤ ᱪᱟᱹᱢᱯᱟᱹᱭ ᱨᱟᱢ ᱥᱚᱨᱮᱱ ᱛᱤᱠᱤᱱ ᱩᱱᱟᱹᱜ ᱥᱮᱫᱟᱭ MLA ᱠᱤᱱ ᱛᱟᱦᱮᱸ ᱞᱮᱱᱟ, ᱢᱚᱱᱛᱨᱤ ᱦᱚᱸᱠᱤᱱ ᱛᱟᱦᱮᱸ ᱞᱮᱱᱟ, ᱱᱚᱣᱟ ᱥᱟᱵ ᱫᱚᱦᱚ ᱨᱮᱭᱟᱜ ᱠᱟᱛᱷᱟ ᱠᱷᱟᱱ ᱥᱮᱫᱟᱭ ᱠᱷᱚᱱ ᱠᱚ ᱥᱟᱵ ᱫᱚᱦᱚ ᱠᱮᱭᱟ᱾ ᱱᱚᱣᱟ ᱫᱚ ᱵᱮᱱᱟᱣ ᱠᱟᱛᱮ ᱢᱮᱱᱟᱜᱼᱟ, ᱟᱨ ᱥᱟᱵ ᱫᱚᱦᱚ ᱫᱚ ᱵᱟᱭ ᱫᱚᱨᱠᱟᱨ, ᱚᱱᱟ ᱵᱟᱭ ᱟᱫᱚᱜᱼᱟ᱾ ᱪᱮᱫ ᱞᱮᱠᱟᱛᱮ ᱵᱟᱭ ᱟᱫᱚᱜᱼᱟ? ᱚᱱᱟ ᱢᱟ ᱪᱷᱩᱛ ᱪᱷᱟᱹᱴᱭᱟᱹᱨ ᱵᱷᱟᱸᱰᱟᱱ ᱛᱮᱞ ᱢᱟ ᱢᱟᱹᱡᱷᱤ ᱠᱚᱠᱚ ᱠᱟᱹᱢᱤᱭᱟ, ᱚᱱᱟ ᱢᱟ ᱢᱮᱱᱟᱜ, ᱚᱱᱟ ᱫᱚ ᱵᱟᱭ ᱚᱠᱟ ᱥᱮᱫᱚᱜ᱾ ᱛᱚ ᱱᱚᱣᱟ ᱡᱮ ᱦᱚᱲ ᱢᱮᱱ ᱠᱟᱛᱮ ᱠᱷᱩᱫᱟᱹᱣ ᱟᱨ ᱮᱴᱟᱜ ᱫᱷᱚᱨᱚᱢ ᱛᱮᱠᱚ ᱪᱟᱞᱟᱜ ᱠᱟᱱᱟ, ᱱᱩᱠᱩ ᱥᱚᱝᱨᱚᱠᱷᱚᱱ ᱵᱟᱠᱚ ᱧᱟᱢᱟ, ᱚᱱᱟ ᱫᱚ ᱢᱮᱱ ᱫᱚ ᱤᱧᱟᱹᱜ ᱢᱮᱱ ᱛᱮᱫᱚ ᱦᱚᱭᱛᱳ ᱴᱷᱤᱠᱚᱜ ᱠᱟᱱᱟ ᱡᱮ ᱵᱟᱝᱟ, ᱵᱟᱹᱧ ᱩᱭᱦᱟᱹᱨ ᱫᱟᱲᱮᱭᱟᱜᱼᱟ᱾ ᱪᱮᱠᱟᱛᱮ ᱱᱚᱣᱟ ᱠᱚᱫᱚ ᱥᱚᱨᱠᱟᱨᱟᱜ ᱠᱟᱹᱢᱤ ᱠᱟᱱᱟ, ᱥᱚᱨᱠᱟᱨᱮ ᱠᱟᱹᱢᱤᱭᱟ᱾ ᱡᱩᱫᱤ ᱟᱠᱚ ᱠᱚ ᱛᱟᱦᱮᱸ ᱠᱟᱱᱟ ᱯᱟᱣᱟᱨ ᱨᱮ, ᱟᱡ ᱦᱚᱸᱛᱚᱭ ᱠᱟᱹᱢᱤ ᱫᱟᱲᱮᱭᱟᱜᱼᱟ᱾ ᱨᱩᱲᱦᱤ ᱯᱨᱚᱛᱷᱟᱭ ᱞᱟᱹᱜᱩ ᱫᱟᱲᱮᱭᱟᱜᱼᱟ, ᱟᱹᱭᱤᱱᱮ ᱵᱮᱱᱟᱣ ᱫᱟᱲᱮᱭᱟᱜᱼᱟ᱾ ᱛᱚ ᱦᱚᱲ ᱟᱵᱚ ᱱᱩᱱᱟᱹᱜ ᱵᱚ ᱢᱩᱨᱩᱠᱟ, ᱱᱚᱣᱟ ᱠᱚᱫᱚ ᱵᱮᱠᱟᱨ ᱡᱤᱱᱤᱥ ᱠᱟᱱᱟ, ᱟᱠᱚᱣᱟᱜ ᱠᱟᱛᱷᱟ ᱜᱮᱵᱚ ᱟᱸᱡᱚᱢ᱾ ᱟᱫᱚ ᱜᱚᱢᱠᱮ ᱢᱮᱱ ᱠᱟᱛᱷᱟ ᱦᱤᱥᱟᱹᱵ ᱛᱮ, ᱥᱟᱞᱠᱷᱟᱱ ᱢᱩᱨᱢᱩ ᱜᱚᱢᱠᱮ ᱢᱮᱱ ᱠᱟᱛᱷᱟ ᱡᱮ ᱡᱟᱦᱟᱸ ᱜᱮᱯᱮ ᱢᱚᱱᱛᱨᱤ ᱟᱠᱟᱱ, ᱠᱤ ᱯᱮ MLA ᱟᱠᱟᱱ, ᱥᱚᱢᱟᱡᱽ ᱨᱮᱭᱟᱜ ᱠᱟᱛᱷᱟ ᱫᱚᱯᱮ ᱩᱭᱦᱟᱹᱨᱮᱜᱼᱟ, ᱨᱩᱲᱦᱤ ᱯᱨᱚᱛᱷᱟ ᱠᱚ ᱩᱭᱦᱟᱹᱨ ᱠᱮᱜᱼᱟ, ᱚᱞ ᱪᱤᱠᱤ ᱠᱟᱛᱷᱟ ᱠᱚ ᱩᱭᱦᱟᱹᱨ ᱠᱮᱜᱼᱟ, ᱥᱚᱢᱟᱡᱽ ᱪᱮᱫ ᱞᱮᱠᱟᱛᱮ ᱵᱟᱧᱪᱟᱣᱟ, ᱵᱷᱟᱥᱟ ᱪᱮᱫ ᱞᱮᱠᱟᱛᱮ ᱵᱟᱧᱪᱟᱣᱟ, ᱫᱷᱚᱨᱚᱢ ᱪᱮᱫ ᱞᱮᱠᱟᱛᱮ ᱵᱟᱧᱪᱟᱣᱟ, ᱱᱚᱜᱼᱚ ᱱᱚᱣᱟ ᱠᱟᱛᱷᱟ ᱦᱩᱱᱟᱹᱝ ᱯᱮ ᱞᱟᱹᱭ ᱟᱨ ᱯᱮ ᱨᱚᱲ, ᱱᱚᱣᱟ ᱯᱮ ᱫᱟᱹᱵᱤ, ᱟᱥᱮᱢᱵᱞᱤ ᱨᱮᱯᱮ ᱢᱮᱱ, ᱯᱟᱨᱞᱟᱢᱮᱱᱴ ᱨᱮᱯᱮ ᱢᱮᱱ, ᱮᱱᱠᱷᱟᱱ ᱫᱚ ᱦᱚᱲ ᱠᱚ ᱯᱟᱹᱛᱭᱟᱹᱣ ᱟᱯᱮ᱾ ᱠᱷᱟᱹᱞᱤ ᱱᱚᱣᱟ ᱫᱚ ᱚᱱᱮ ᱠᱚ ᱢᱮᱱᱟ, ᱢᱟᱱᱮ ᱠᱚ ᱫᱟᱜ ᱛᱮ ᱢᱮᱫ ᱟᱹᱨᱩᱵ ᱠᱮᱫ ᱠᱚ ᱞᱮᱠᱟ ᱚᱱᱠᱟ ᱵᱚ ᱟᱹᱨᱩᱵ ᱠᱚᱣᱟ ᱟᱨ ᱵᱚ ᱤᱫᱤᱭᱟ ᱟᱨ ᱵᱚ ᱪᱟᱞᱟᱜᱼᱟ᱾ ᱜᱚᱢᱠᱮ ᱛᱤᱠᱤᱱ ᱟᱹᱠᱤᱱᱟᱜ ᱩᱭᱦᱟᱹᱨ ᱛᱮ ᱱᱤᱛᱚᱜ ᱩᱱᱟᱹᱜ ᱠᱤᱱ ᱯᱷᱟᱭᱤᱴᱮᱜᱼᱟ ᱡᱮ ᱟᱵᱚ ᱵᱷᱟᱥᱟ ᱮᱢᱟ ᱞᱮ᱾ ᱦᱚᱲ ᱥᱚᱢᱟᱡᱽ ᱨᱮᱢᱟ ᱱᱩᱠᱩ ᱫᱚ ᱵᱷᱟᱥᱟ ᱞᱮ ᱮᱢᱟ ᱯᱮᱭᱟ ᱫᱚ ᱵᱟᱠᱚ ᱢᱮᱱᱟ, ᱵᱷᱟᱥᱟ ᱵᱚ ᱵᱟᱧᱪᱟᱣ ᱫᱚᱦᱚᱭᱟ ᱚᱱᱟ ᱫᱚ ᱵᱟᱠᱚ ᱢᱮᱱᱟ᱾ ᱫᱷᱚᱨᱚᱢ ᱪᱮᱫ ᱞᱮᱠᱟᱛᱮ ᱧᱟᱢᱚᱜᱼᱟ, ᱫᱷᱚᱨᱚᱢ ᱠᱳᱰ ᱪᱮᱫ ᱞᱮᱠᱟᱛᱮ ᱧᱟᱢᱚᱜᱼᱟ, ᱚᱱᱟ ᱵᱟᱠᱚ ᱢᱮᱱᱟ᱾ ᱮᱱᱠᱷᱟᱱ ᱦᱚᱲ ᱢᱟ ᱱᱚᱣᱟ ᱠᱚᱢᱟ ᱵᱟᱠᱚ ᱵᱟᱰᱟᱭ ᱫᱟᱲᱮᱭᱟᱜ ᱠᱟᱱᱟ, ᱫᱷᱚᱨᱚᱢ ᱠᱳᱰ ᱪᱮᱫ ᱪᱮᱠᱟ ᱫᱚᱨᱠᱟᱨᱚᱜᱼᱟ, ᱵᱷᱟᱥᱟ ᱪᱮᱫ ᱪᱮᱠᱟ ᱫᱚᱨᱠᱟᱨᱚᱜᱼᱟ, ᱚᱱᱟ ᱵᱟᱠᱚ ᱢᱮᱱᱮᱫᱼᱟ᱾ ᱟᱠᱚ ᱫᱚ ᱚᱞᱪᱤᱠᱤ, ᱟᱫᱚ ᱚᱱᱠᱟ ᱜᱮᱠᱚ ᱥᱤᱠᱷᱟᱹᱣ ᱠᱚᱣᱟ, ᱚᱞᱪᱤᱠᱤ ᱱᱟᱜ ᱵᱚ ᱪᱮᱫ ᱞᱮᱠᱷᱟᱱ ᱫᱚ ᱪᱟᱹᱠᱨᱤ ᱵᱚ ᱧᱟᱢᱟ᱾ ᱟᱫᱚ ᱱᱚᱜᱼᱚ ᱱᱚᱝᱠᱟᱱ ᱵᱷᱟᱥᱚᱱ ᱦᱚᱲ ᱥᱟᱢᱟᱝ ᱨᱮ ᱢᱮᱱ ᱠᱟᱛᱮ, ᱦᱚᱲ ᱵᱩᱡᱷᱟᱹᱣ ᱠᱟᱛᱮ, ᱫᱩᱱᱤᱭᱟᱹ ᱨᱮ ᱵᱮᱥ ᱡᱤᱱᱤᱥ ᱵᱟᱝ ᱵᱟᱰᱟᱭ ᱠᱟᱛᱮ ᱮᱴᱟᱜ ᱡᱤᱱᱤᱥ ᱠᱚ ᱞᱟᱹᱭ ᱟᱠᱚᱣᱟ, ᱦᱚᱲ ᱫᱚ ᱚᱱᱟ ᱜᱮᱠᱚ ᱯᱟᱹᱛᱭᱟᱹᱜ ᱠᱟᱱᱟ᱾ ᱡᱟᱦᱟᱸ ᱯᱷᱚᱞᱚ ᱨᱮ ᱛᱮᱦᱮᱧ ᱟᱵᱚ ᱡᱟᱦᱟᱸ ᱵᱚ ᱩᱭᱦᱟᱹᱨᱮᱜᱼᱟ ᱡᱮ ᱫᱮᱞᱟ ᱵᱚᱱ ᱵᱚ ᱡᱩᱢᱤᱫᱚᱜᱼᱟ, ᱦᱟᱥᱟ ᱵᱷᱟᱥᱟ ᱡᱟᱹᱛᱤ ᱫᱷᱚᱨᱚᱢ ᱵᱚ ᱵᱟᱧᱪᱟᱣ ᱫᱚᱦᱚᱭᱟ, ᱚᱱᱟ ᱫᱚ ᱦᱚᱲ ᱫᱚ ᱵᱟᱠᱚ ᱵᱟᱲᱟᱭ ᱫᱟᱲᱮᱭᱟᱜ ᱠᱟᱱᱟ, ᱟᱫᱚ ᱞᱟᱹᱭ ᱦᱚᱸ ᱵᱟᱠᱚ ᱞᱟᱹᱭ ᱟᱠᱚ ᱠᱟᱱᱟ᱾ ᱡᱟᱦᱟᱸᱭ ᱠᱤ ᱥᱮᱸᱜᱮᱞ ᱚᱵᱷᱤᱡᱟᱱ ᱡᱟᱦᱟᱸ ᱠᱤᱪᱷᱩ ᱟᱹᱛᱩ ᱫᱤᱥᱚᱢ ᱨᱮ ᱥᱮᱴᱮᱨ ᱠᱟᱛᱮ ᱱᱚᱣᱟ ᱠᱟᱛᱷᱟᱭ ᱞᱟᱹᱭ ᱟᱠᱚ ᱠᱟᱱ ᱛᱮ ᱠᱤᱪᱷᱩ ᱠᱚ ᱵᱟᱲᱟᱭᱟ, ᱵᱟᱝᱠᱷᱟᱱ ᱱᱚᱜᱼᱚ ᱱᱚᱝᱠᱟᱱ ᱱᱮᱛᱟ ᱢᱚᱱᱛᱨᱤ ᱱᱩᱠᱩ ᱫᱚ ᱟᱠᱚᱣᱟᱜ ᱯᱚᱠᱮᱴ ᱪᱮᱫ ᱞᱮᱠᱟᱛᱮ ᱜᱚᱨᱚᱢᱚᱜᱼᱟ ᱥᱟᱹᱵᱩᱫᱤᱱ ᱞᱟᱹᱜᱤᱫ ᱱᱚᱜᱼᱚ ᱱᱚᱝᱠᱟᱱᱟᱜ ᱠᱚ ᱦᱟᱛᱟᱣᱟ᱾ ᱨᱩᱲᱤ ᱯᱨᱚᱛᱷᱟ ᱵᱚ ᱵᱟᱧᱪᱟᱣᱟ, ᱦᱟᱺᱰᱤ ᱰᱟᱸᱰᱚᱢ ᱠᱚᱣᱟ ᱵᱚ, ᱵᱟᱨᱚᱱ ᱠᱚᱣᱟ ᱵᱚ, ᱞᱟᱜᱟ ᱠᱚᱣᱟ ᱵᱚ, ᱱᱚᱣᱟ ᱜᱮ ᱛᱟᱠᱚ ᱟᱠᱚᱣᱟᱜ ᱢᱟ ᱴᱷᱤᱠ ᱠᱟᱛᱷᱟ᱾ ᱮᱱᱠᱷᱟᱱ ᱱᱩᱭ ᱢᱚᱱᱛᱨᱤ ᱫᱚ ᱟᱹᱰᱤ ᱵᱮᱥ ᱮ ᱢᱮᱱᱟ, ᱦᱳᱭ᱾ ᱮᱱᱠᱷᱟᱱ ᱠᱚ ᱫᱟᱞᱟ ᱨᱮᱜᱮ᱾ ᱚᱱᱮ ᱚᱱᱠᱟ ᱱᱩᱠᱩᱣᱟᱜ ᱵᱤᱪᱟᱹᱨ ᱫᱷᱟᱨᱟ᱾ ᱛᱮᱬᱩ ᱱᱚᱜᱼᱚ ᱱᱚᱣᱟ ᱠᱚ ᱟᱵᱚ ᱵᱟᱲᱟᱭ ᱠᱟᱛᱮ ᱪᱮᱫ ᱞᱮᱠᱟᱛᱮ ᱟᱹᱛᱩ ᱫᱤᱥᱚᱢ ᱨᱮ ᱢᱟᱹᱡᱷᱤ ᱵᱮᱵᱚᱥᱛᱷᱟ ᱨᱮ ᱦᱩᱭᱩᱜ, ᱟᱹᱛᱩ ᱟᱹᱛᱩ ᱨᱮ ᱦᱩᱭᱩᱜ, ᱚᱱᱟ ᱠᱚ ᱥᱮᱴᱮᱨ ᱫᱟᱲᱮᱭᱟᱜ ᱠᱷᱟᱱ ᱯᱟᱞᱮᱱ ᱠᱤᱪᱷᱩ ᱦᱚᱲ ᱠᱚ ᱯᱚᱨᱤᱵᱚᱨᱛᱚᱱᱚᱜ ᱛᱮ ᱱᱚᱣᱟ ᱠᱟᱛᱷᱟ ᱠᱚ ᱩᱭᱦᱟᱹᱨ ᱫᱟᱲᱮᱭᱟᱜᱼᱟ᱾ ᱟᱨ ᱟᱵᱚ ᱞᱮᱛᱟᱲ ᱜᱮᱵᱚᱱ ᱫᱷᱚᱨᱚᱢ ᱠᱟᱛᱷᱟ, ᱵᱷᱟᱥᱟ ᱠᱟᱛᱷᱟ, ᱵᱷᱟᱥᱟ ᱡᱩᱫᱤ ᱟᱫᱚᱜᱼᱟ, ᱮᱱᱠᱷᱟᱱ ᱡᱚᱛᱚ ᱵᱚ ᱟᱫᱚᱜᱼᱟ᱾ ᱟᱨ ᱫᱷᱚᱨᱚᱢ ᱦᱚᱸ ᱡᱩᱫᱤ ᱟᱫᱚᱜᱼᱟ, ᱮᱱᱠᱷᱟᱱ ᱡᱚᱛᱚ ᱵᱚ ᱟᱫᱚᱜᱼᱟ᱾ ᱟᱨ ᱦᱟᱥᱟ ᱢᱟᱠᱚ ᱟᱹᱛᱠᱤᱨᱮᱜᱼᱟ ᱛᱟᱵᱚ᱾ ᱚᱱᱟ ᱦᱟᱥᱟ, ᱵᱷᱟᱥᱟ, ᱡᱟᱹᱛᱤ, ᱫᱷᱚᱨᱚᱢ, ᱱᱚᱣᱟ ᱯᱮᱭᱟ ᱡᱤᱱᱤᱥ ᱡᱩᱫᱤ ᱟᱫ ᱮᱱᱟ, ᱮᱱᱠᱷᱟᱱ ᱫᱚ ᱟᱵᱚ ᱫᱚ ᱚᱥᱛᱤᱛᱛᱚ ᱜᱮ ᱵᱟᱭ ᱛᱟᱦᱮᱱᱟ᱾ ᱚᱠᱚᱭ ᱫᱚ ᱪᱮᱫ ᱪᱚᱵᱚ ᱪᱤᱠᱟᱹᱜ ᱠᱟᱱ ᱴᱷᱤᱠ ᱵᱟᱝ᱾ ᱟᱫᱚ ᱱᱚᱜᱼᱚ ᱱᱚᱝᱠᱟ ᱡᱤᱱᱤᱥ ᱜᱚᱢᱠᱮ ᱛᱤᱠᱤᱱ ᱛᱮᱦᱮᱧ ᱡᱟᱦᱟᱸ ᱠᱤᱱ ᱩᱭᱦᱟᱹᱨ ᱟᱠᱟᱫ ᱛᱮ ᱟᱵᱚ ᱠᱤᱱ ᱟᱹᱭᱩᱨ ᱟᱠᱟᱫ ᱵᱚᱱᱟ, ᱟᱨ ᱟᱵᱚ ᱛᱮᱦᱮᱧ ᱡᱟᱦᱟᱸ ᱠᱩᱨᱩᱢᱩᱴᱩ ᱠᱟᱛᱮ ᱵᱚ ᱪᱷᱩᱴᱟᱹᱣ ᱟᱠᱟᱱᱟ, ᱱᱚᱣᱟ ᱟᱵᱚ ᱢᱟᱫᱽᱫᱷᱚᱢ ᱛᱮᱜᱮ ᱟᱹᱛᱩ ᱫᱤᱥᱚᱢ ᱨᱮᱵᱚ ᱥᱮᱴᱮᱨ ᱞᱮᱠᱷᱟᱱ ᱯᱚᱨᱤᱵᱚᱨᱛᱚᱱ ᱫᱚ ᱱᱤᱥᱪᱤᱛ ᱦᱩᱭᱩᱜ ᱜᱮᱭᱟ᱾ ᱟᱫᱚ ᱱᱚᱜᱼᱚ ᱱᱚᱝᱠᱟᱱ ᱠᱟᱛᱷᱟ ᱩᱭᱦᱟᱹᱨ ᱧᱮᱞ ᱛᱮ ᱞᱟᱹᱭ ᱠᱮᱜᱼᱟ ᱛᱟᱵᱚ ᱡᱮ ᱛᱮᱦᱮᱧ ᱯᱚᱨᱤᱥᱛᱷᱤᱛᱤ ᱚᱠᱟ ᱞᱮᱠᱟ ᱪᱟᱞᱟᱜ ᱠᱟᱱᱟ᱾ ᱱᱚᱣᱟ ᱢᱤᱫᱴᱟᱝ ᱛᱮ ᱟᱨ ᱢᱤᱫᱴᱟᱝ ᱪᱤᱠᱤ ᱱᱤᱛᱚᱜ ᱫᱷᱟᱹᱨᱤᱡ ᱜᱚᱴᱟ ᱵᱷᱟᱨᱚᱛ ᱨᱮᱱ ᱟᱹᱫᱤᱵᱟᱹᱥᱤ ᱥᱟᱱᱛᱟᱲ ᱟᱠᱚ ᱫᱚ ᱪᱤᱠᱤ ᱢᱟᱱᱱᱚᱛᱟ ᱧᱟᱢ ᱢᱟ᱾ ᱦᱚᱞᱟ ᱦᱚᱸ ᱱᱚᱣᱟ ᱜᱮ, ᱚᱱᱟ ᱤᱭᱩᱴᱩᱵᱽ ᱨᱤᱧ ᱧᱮᱞ ᱞᱮᱜᱼᱟ, ᱱᱩᱠᱤᱱ ᱜᱚᱢᱠᱮ ᱛᱤᱠᱤᱱ ᱜᱮᱠᱤᱱ ᱢᱮᱱᱮᱫ ᱛᱟᱦᱮᱸᱫ, ᱯᱟᱞᱮ ᱫᱚ ᱪᱟᱹᱢᱯᱟᱹᱭ ᱨᱟᱢ ᱛᱤᱠᱤᱱ ᱜᱮ, ᱵᱷᱟᱨᱚᱛ ᱥᱚᱨᱠᱟᱨ ᱵᱚ ᱢᱟᱱᱟᱣ ᱦᱚᱪᱚᱭᱟ ᱪᱤᱠᱤ᱾ ᱟᱫᱚ ᱚᱱᱮ ᱚᱱᱠᱟ ᱩᱱᱠᱩ ᱡᱚ ᱠᱚ ᱢᱮᱱᱮᱜᱼᱟ, ᱢᱚᱱᱛᱨᱤ ᱛᱟᱦᱮᱸ ᱠᱚᱜ, ᱠᱤ MLA ᱛᱟᱦᱮᱸ ᱠᱚᱜ, ᱠᱤ MP ᱛᱟᱦᱮᱸ ᱠᱚᱜ, ᱱᱤᱛᱚᱜ ᱫᱷᱟᱹᱨᱤᱡ ᱦᱚᱸ ᱵᱟᱠᱚ ᱵᱟᱲᱟᱭ ᱫᱟᱲᱮᱭᱟᱜ ᱠᱟᱱᱟ ᱡᱮ ᱪᱤᱠᱤ ᱫᱚ ᱧᱟᱢᱚᱜᱼᱟ ᱪᱮ ᱵᱟᱭ ᱧᱟᱢᱚᱜᱼᱟ, ᱥᱚᱨᱠᱟᱨᱮ ᱮᱢᱟ ᱵᱚᱱᱟ ᱪᱮ ᱵᱟᱝ᱾ ᱛᱚ ᱱᱚᱜᱼᱚ ᱱᱚᱝᱠᱟᱱ ᱩᱭᱦᱟᱹᱨ ᱦᱚᱲ ᱴᱷᱮᱱ ᱛᱟᱦᱮᱱ ᱠᱷᱟᱱ ᱦᱚᱲ ᱪᱮᱫ ᱮ ᱵᱩᱡᱷᱟᱹᱣᱟ? ᱦᱳᱭ, ᱧᱟᱢᱚᱜ ᱜᱮᱭᱟ ᱪᱤᱠᱤ, ᱫᱮᱞᱟ ᱵᱚᱱ ᱪᱷᱩᱴᱟᱹᱣ ᱠᱚᱜᱼᱟ, ᱱᱩᱭ ᱜᱮ ᱦᱟᱸᱜ ᱫᱷᱟᱨᱟ ᱫᱷᱟᱨ ᱵᱷᱳᱴ ᱵᱚ ᱮᱢᱟ᱾ ᱟᱫᱚ ᱱᱚᱜᱼᱚ ᱱᱚᱝᱠᱟᱱ ᱠᱟᱛᱷᱟ ᱤᱫᱤ ᱠᱟᱛᱮ ᱦᱚᱲ ᱚᱱᱟ ᱠᱚᱨᱮ ᱜᱮᱠᱚ ᱯᱟᱞᱚᱜ ᱠᱚᱜ ᱠᱟᱱᱟ, ᱴᱩᱭᱴᱟᱨ ᱠᱚ ᱫᱚᱦᱚ ᱠᱟᱜ ᱠᱟᱱ ᱡᱟᱦᱟᱸ ᱵᱚᱞᱮ ᱜᱮ ᱚᱱᱟ ᱡᱤᱱᱤᱥ ᱚᱱᱠᱟ ᱠᱚ ᱠᱟᱹᱢᱤᱭᱮᱫ ᱛᱮ ᱩᱱᱠᱩ ᱠᱚ ᱫᱟᱲᱮᱜ᱾ ᱪᱤᱠᱤ ᱫᱚ ᱛᱤᱥ ᱨᱮᱦᱚᱸ ᱜᱮ ᱵᱟᱭ ᱧᱟᱢᱟ᱾ ᱵᱷᱟᱥᱟ ᱢᱟᱱᱱᱚᱛᱟ ᱟᱞᱨᱮᱰᱤ ᱧᱟᱢ ᱟᱠᱟᱱᱟ᱾ ᱵᱷᱟᱥᱟ ᱪᱮᱫ ᱞᱮᱠᱟᱛᱮ ᱟᱹᱭᱤᱱ ᱨᱮ ᱯᱚᱨᱤᱱᱚᱛᱚᱜᱼᱟ, ᱯᱨᱚᱛᱮᱠ ᱥᱴᱮᱴ ᱨᱮᱵᱚ ᱧᱟᱢᱟ, ᱱᱚᱣᱟ ᱞᱟᱹᱜᱤᱫ ᱫᱮᱞᱟ ᱵᱚᱱ ᱞᱩᱠᱩ᱾ ᱱᱚᱣᱟ ᱫᱚ ᱵᱟᱠᱚ ᱢᱮᱛᱟᱜ᱾ ᱟᱵᱚ ᱡᱟᱦᱟᱸ ᱵᱚ ᱢᱮᱱᱮᱫ, ᱟᱫᱚ ᱱᱚᱜᱼᱚ ᱱᱚᱣᱟ ᱦᱩᱭᱱᱟ ᱪᱤᱠᱤ᱾ ᱜᱚᱴᱟ ᱜᱮ ᱩᱲᱤᱥᱥᱟ ᱨᱮᱦᱚᱸ ᱱᱤᱛ ᱪᱟᱹᱞᱩ ᱟᱠᱟᱱᱟ, 100 ᱥᱮᱨᱢᱟ ᱥᱮᱴᱮᱨᱚᱜ ᱠᱟᱱᱟ, ᱪᱤᱠᱤ ᱡᱚᱛᱚ ᱦᱚᱲ ᱪᱮᱫᱚᱜ᱾ ᱟᱨ ᱪᱤᱠᱤ ᱢᱟᱢ ᱪᱮᱫ ᱠᱚᱜ ᱜᱮ ᱱᱟᱦᱟᱜ, ᱟᱫᱚ ᱪᱮᱫ ᱪᱤᱠᱤ ᱫᱚ ᱪᱮᱫ ᱮᱢ ᱪᱤᱠᱟᱹᱭᱟ? ᱮᱭ ᱡᱟᱦᱟᱱᱟᱜ ᱵᱩᱦᱤ ᱠᱚᱢ ᱯᱟᱲᱦᱟᱣ ᱵᱟᱲᱟᱭᱟ, ᱪᱤᱠᱤ ᱛᱮ ᱡᱟᱦᱟᱸ ᱚᱞ ᱠᱚᱜᱼᱟ, ᱚᱱᱟ ᱪᱤᱠᱤ ᱨᱮᱭᱟᱜ ᱢᱟᱱᱮ ᱫᱚ ᱱᱟᱦᱟᱜ ᱠᱷᱟᱱ ᱪᱮᱫ ᱨᱮ ᱞᱟᱜᱟᱣᱟ? ᱩᱲᱤᱥᱥᱟ ᱥᱚᱨᱠᱟᱨ ᱢᱟᱱᱚᱛ ᱵᱟᱭ᱾ ᱟᱢ ᱢᱤᱫᱴᱟᱝ ᱫᱚᱨᱠᱷᱟᱥᱛᱚᱢ ᱚᱞᱟ ᱥᱟᱱᱛᱟᱲ ᱛᱮ, ᱥᱟᱱᱛᱟᱲ ᱵᱷᱟᱥᱟ ᱛᱮ, ᱥᱟᱱᱛᱟᱲ ᱪᱤᱠᱤ ᱛᱮ᱾ ᱩᱱᱤ ᱫᱚ ᱧᱮᱞᱟ ᱮᱴᱟᱜ ᱠᱚᱱ ᱞᱮᱠᱷᱟ ᱦᱮᱸᱥᱮ ᱠᱚᱯᱟᱰᱤ ᱵᱟᱵᱩ, ᱠᱚᱯᱟᱰᱤ ᱠᱟ ᱛᱟᱢ ᱮᱴᱟ ᱵᱚᱫᱷᱮ ᱤᱭᱟᱹ ᱠᱚᱨᱟ ᱦᱮᱸᱥᱮ, ᱜᱨᱟᱯ ᱠᱚᱨᱟ ᱦᱮᱸᱥᱮ᱾ ᱚᱱᱮ ᱚᱱᱠᱟ ᱢᱟᱱᱚᱛ ᱧᱟᱢᱚᱜᱼᱟ ᱪᱮᱫ ᱞᱮᱠᱟᱛᱮ, ᱚᱱᱟᱜᱮ ᱦᱩᱭᱩᱜ ᱠᱟᱱᱟ ᱢᱟᱨᱟᱝ᱾ ᱟᱨ ᱱᱚᱰᱮᱱ ᱠᱚ ᱦᱚᱲ ᱫᱚ ᱥᱟᱨᱟ ᱞᱮᱛᱟᱲ ᱢᱤᱫᱴᱟᱝ ᱡᱤᱱᱤᱥ ᱠᱚ ᱢᱮᱱᱮᱜᱼᱟ, ᱜᱟᱹᱠᱷᱩᱲ ᱜᱚᱢᱠᱮ ᱠᱚ ᱵᱟᱝᱠᱷᱟᱱ ᱜᱟᱶᱛᱟ ᱠᱚ ᱡᱟᱦᱟᱸ ᱢᱮᱱᱟᱜ ᱠᱚᱣᱟ, ᱟᱞᱮ ᱫᱚ ᱢᱟᱭᱱᱚᱨᱤᱴᱤ ᱥᱴᱟᱴᱚᱥ ᱮᱢᱟ ᱞᱮᱯᱮ᱾ ᱢᱟᱭᱱᱚᱨᱤᱴᱤ ᱥᱴᱟᱴᱚᱥ ᱫᱚ ᱟᱢ ᱫᱚ ᱪᱮᱫ ᱮ ᱮᱢᱟᱢᱟ? ᱢᱟᱭᱱᱚᱨᱤᱴᱤ ᱥᱴᱮᱴᱟᱥ ᱦᱚᱸ ᱵᱟᱭ ᱧᱟᱢ᱾ ᱟᱫᱚ ᱱᱤᱛᱚᱜ ᱜᱚᱬᱮᱥ ᱜᱚᱢᱠᱮ ᱛᱤᱠᱤᱱ ᱠᱤᱱ ᱢᱮᱱ ᱠᱮᱫ ᱞᱮᱠᱟ, ᱟᱵᱚ ᱱᱤᱛᱚᱜ ᱥᱟᱱᱛᱟᱲᱤ ᱵᱷᱟᱥᱟ ᱵᱳᱨᱰ ᱡᱩᱫᱤ ᱥᱚᱨᱠᱟᱨ ᱴᱷᱮᱱ ᱵᱚᱱ ᱢᱟᱱᱚᱛ ᱦᱚᱪᱚ ᱫᱟᱲᱮᱭᱟᱭᱟ, ᱢᱟᱱᱟᱣ ᱦᱚᱪᱚ ᱫᱟᱲᱮᱭᱟᱭᱟ, ᱮᱱᱠᱷᱟᱱ ᱚᱱᱟ ᱢᱤᱫᱴᱟᱝ ᱵᱳᱨᱰ ᱵᱮᱱᱟᱜᱼᱟ, ᱚᱸᱰᱮ ᱡᱚᱛᱚᱣᱟᱜ ᱵᱮᱱᱟᱣ, ᱵᱷᱟᱥᱟ ᱟᱨ ᱪᱤᱠᱤ ᱛᱮ ᱚᱞ, ᱮᱱᱠᱷᱟᱱ ᱫᱚ ᱟᱵᱚ ᱡᱚᱛᱚ ᱚᱞ ᱯᱟᱲᱦᱟᱣ ᱫᱟᱲᱮᱭᱟᱜᱼᱟ ᱵᱚ, ᱪᱟᱹᱠᱨᱤ ᱱᱚᱠᱨᱤ ᱦᱚᱸᱵᱚᱱ ᱧᱟᱢ ᱫᱟᱲᱮᱭᱟᱜᱼᱟ, ᱟᱵᱚᱣᱟᱜ ᱡᱚᱛᱚᱣᱟᱜ ᱚᱱᱟ ᱦᱩᱭ ᱫᱟᱲᱮᱭᱟᱜᱼᱟ᱾ ᱟᱫᱚ ᱚᱱᱟ ᱵᱳᱨᱰ ᱦᱚᱸ ᱵᱟᱭ ᱵᱮᱱᱟᱜᱼᱟ, ᱢᱟᱱᱚᱛ ᱢᱮᱱᱟᱜᱼᱟ ᱥᱮ ᱵᱳᱨᱰ ᱮ ᱮᱢᱟᱢᱟ᱾ ᱡᱟᱦᱟᱸ ᱞᱮᱠᱟ ᱩᱲᱤᱥᱥᱟ ᱨᱮᱫᱚ ᱢᱮᱱᱟᱜᱼᱟ ᱩᱨᱫᱩ ᱮᱠᱟᱰᱮᱢᱤ, ᱩᱨᱫᱩ ᱠᱚ ᱞᱟᱹᱜᱤᱫ ᱫᱚᱭ ᱵᱮᱱᱟᱣ ᱟᱠᱟᱫᱼᱟ᱾ ᱟᱵᱚ ᱵᱟᱵᱚ ᱪᱷᱩᱴᱟᱹᱜ ᱠᱟᱱᱟ, ᱤᱧ ᱜᱤᱧ ᱫᱟᱲᱮᱭᱟᱜᱼᱟ, ᱱᱚᱝᱠᱟ ᱤᱫᱤ ᱠᱟᱛᱮ ᱟᱵᱚ ᱛᱮᱦᱮᱧ ᱛᱟᱭᱚᱢ ᱨᱮᱜᱮ ᱵᱚ ᱛᱟᱦᱮᱸ ᱠᱚᱜᱼᱟ᱾ ᱠᱤᱱᱛᱩ ᱴᱷᱤᱠ ᱡᱟᱭᱜᱟ ᱨᱮ ᱵᱟᱵᱚ ᱥᱮᱴᱮᱨᱚᱜ ᱠᱟᱱᱟ, ᱴᱷᱤᱠ ᱦᱚᱲ ᱢᱮᱥᱟ ᱠᱟᱛᱮ ᱢᱤᱫᱴᱟᱝ ᱡᱤᱱᱤᱥ ᱵᱟᱵᱚ ᱠᱩᱨᱩᱢᱩᱴᱩᱭᱮᱫᱼᱟ᱾ ᱱᱚᱜᱼᱚ ᱱᱚᱣᱟ ᱜᱮ ᱟᱵᱚᱣᱟᱜ ᱦᱩᱭᱩᱜ ᱠᱟᱱᱟ ᱢᱟᱨᱟᱝ ᱫᱩᱨᱵᱚᱞᱚᱛᱟ᱾ ᱟᱫᱚ ᱱᱚᱜᱼᱚᱭ ᱪᱤᱠᱤ ᱯᱤᱪᱷᱟᱹ ᱨᱮᱵᱚ ᱫᱟᱹᱲᱮᱜᱼᱟ, ᱵᱷᱟᱥᱟ ᱵᱟᱝ ᱠᱟᱛᱮ ᱟᱵᱚ ᱫᱚ ᱦᱟᱱᱮ ᱨᱩᱰᱤ ᱯᱨᱚᱛᱷᱟ ᱨᱮᱵᱚ ᱥᱮᱞᱮᱫ ᱟᱠᱟᱱᱟ᱾ ᱱᱚᱜᱼᱚ ᱱᱚᱝᱠᱟ ᱵᱮᱵᱚᱥᱛᱷᱟ ᱨᱮ ᱟᱵᱚ ᱜᱚᱴᱟ ᱫᱤᱥᱚᱢ ᱨᱮᱱ ᱥᱟᱱᱛᱟᱲ ᱜᱮ ᱢᱮᱱᱟᱜ ᱟᱠᱟᱫ᱾ ᱠᱮᱵᱚᱞ ᱛᱮᱦᱮᱧ ᱟᱵᱚ ᱢᱟᱱᱠᱟᱱ ᱥᱟᱞᱠᱷᱟᱱ ᱢᱩᱨᱢᱩ ᱜᱚᱢᱠᱮᱭᱟᱜ ᱟᱹᱭᱩᱨ ᱛᱮ ᱡᱟᱦᱟᱸ ᱛᱤᱱᱟᱹᱜ ᱟᱵᱚ ᱦᱚᱲ ᱵᱚ ᱵᱟᱲᱟᱭ ᱫᱟᱲᱮᱭᱟᱜ ᱠᱟᱱᱟ, ᱟᱵᱚ ᱧᱟᱢ ᱫᱟᱲᱮᱭᱟᱜ ᱠᱟᱱᱟ ᱵᱚ, ᱩᱭᱦᱟᱹᱨ ᱫᱟᱲᱮᱭᱟᱜ ᱠᱟᱱᱟ ᱵᱚ, ᱱᱩᱠᱩ ᱜᱮ ᱡᱟᱦᱟᱸ ᱛᱤᱱᱟᱹᱜ ᱠᱚ ᱟᱹᱭᱩᱨ ᱟᱠᱟᱫ ᱠᱚ, ᱱᱩᱠᱩ ᱜᱮ ᱡᱟᱦᱟᱸ ᱠᱤᱪᱷᱩ ᱠᱚ ᱵᱟᱲᱟᱭ ᱦᱚᱪᱚ ᱫᱟᱲᱮᱭᱟᱠᱚ ᱠᱟᱱᱟ ᱦᱚᱲ ᱠᱚ ᱛᱟᱞᱟ᱾ ᱟᱨ ᱢᱩᱪᱟᱹᱫ ᱨᱮᱫᱚ ᱛᱟᱵᱚᱧ ᱢᱮᱱᱟ, ᱳᱰᱤᱥᱟ ᱨᱮᱦᱚᱸ ᱱᱤᱛᱚᱜ ᱫᱚ ᱠᱟᱹᱢᱤ ᱫᱚ ᱡᱟᱦᱟᱸ ᱦᱳᱠ ᱪᱟᱹᱞᱩ ᱫᱚ ᱪᱟᱹᱞᱩ ᱟᱠᱟᱱ ᱜᱮᱭᱟ, ᱯᱟᱞᱮᱱ ᱱᱤᱛᱚᱜ ᱫᱚ ᱜᱚᱴᱟ ᱫᱷᱟᱨᱟ ᱜᱮ ᱥᱤᱛᱤᱞᱚᱛᱟ ᱧᱮᱞᱚᱜ ᱠᱟᱱᱟ᱾ ᱟᱨ ᱯᱟᱞᱮᱱᱚᱜ ᱱᱚᱝᱠᱟ ᱡᱳᱨᱥᱳᱨ ᱵᱟᱝ ᱠᱟᱹᱢᱤᱜ ᱠᱟᱱᱟ, ᱟᱫᱚ ᱡᱳᱨᱥᱳᱨ ᱠᱟᱹᱢᱤ ᱞᱮᱱᱠᱷᱟᱱ ᱟᱹᱰᱤ ᱵᱷᱟᱹᱜᱤᱜᱼᱟ᱾ ᱟᱨ ᱜᱚᱴᱟ ᱜᱮ ᱱᱤᱛᱚᱜ ᱫᱚ ᱦᱚᱲ ᱠᱚ ᱵᱟᱲᱟᱭ ᱫᱟᱲᱮᱭᱟᱜᱼᱟ ᱱᱚᱣᱟ ᱨᱮᱭᱟᱜ ᱢᱟᱱᱮ ᱪᱮᱫ᱾ ᱵᱩᱡᱷᱟᱹᱣ ᱫᱚ ᱦᱚᱲ ᱠᱚᱴᱷᱮᱱ ᱫᱚ ᱵᱮᱥᱤ ᱠᱚᱥᱴᱚ ᱫᱚ ᱱᱟᱜ ᱵᱟᱹᱱᱩᱜᱼᱟ᱾ ᱟᱫᱚ ᱡᱟᱦᱟᱸ ᱠᱚᱢ ᱵᱮᱥᱤ ᱨᱮᱦᱚᱸ ᱩᱲᱤᱥᱥᱟ ᱨᱮᱦᱚᱸ ᱱᱤᱛᱚᱜ ᱫᱚ ᱠᱟᱹᱢᱤ ᱜᱚᱴᱟ ᱜᱮ ᱪᱟᱹᱞᱩ ᱟᱠᱟᱱᱟ᱾ ᱪᱤᱠᱟᱹᱛᱮ ᱯᱷᱳᱱ ᱯᱷᱟᱱ ᱠᱟᱛᱮ ᱜᱟᱯᱟᱞᱢᱟᱨᱟᱣ ᱠᱟᱛᱮ ᱨᱚᱯᱚᱲ ᱢᱟ ᱦᱩᱭᱩᱜ ᱠᱟᱱ ᱜᱮᱭᱟ, ᱠᱟᱹᱢᱤ ᱫᱚ ᱛᱟᱵᱚ ᱪᱟᱹᱞᱩ ᱟᱠᱟᱱ ᱜᱮᱭᱟ᱾ ᱟᱫᱚ ᱨᱤᱯᱳᱨᱴ ᱜᱮ ᱵᱟᱠᱚ ᱮᱢᱮᱜᱼᱟ ᱛᱟᱵᱚ, ᱟᱨ ᱵᱟᱝᱠᱷᱟᱱ ᱠᱟᱹᱢᱤ ᱫᱚ ᱢᱟᱱᱮ 50% ᱫᱚ ᱠᱟᱹᱢᱤ ᱜᱚᱴᱟ ᱜᱮ ᱪᱟᱹᱞᱩ ᱟᱠᱟᱱᱟ ᱩᱲᱤᱥᱥᱟ ᱨᱮ᱾ ᱟᱫᱚ ᱡᱟᱦᱟᱸ ᱦᱚᱸ ᱱᱤᱛᱚᱜ ᱡᱟᱦᱟᱸ ᱞᱮᱠᱟ ᱠᱩᱨᱩᱢᱩᱴᱩ ᱪᱷᱩᱴᱟᱹᱣ ᱠᱟᱛᱮ ᱡᱟᱦᱟᱸ ᱛᱤᱱᱟᱹᱜ ᱵᱚ ᱟᱥᱚᱞ ᱟᱹᱜᱩ ᱟᱠᱟᱫᱼᱟ, ᱚᱱᱟ ᱛᱮᱫᱚ ᱱᱤᱛᱚᱜ ᱢᱟᱹᱡᱷᱤ ᱯᱟᱨᱜᱟᱱᱟ ᱢᱚᱦᱚᱞ ᱦᱳ, ᱟᱹᱛᱩ ᱵᱮᱵᱚᱥᱛᱷᱟ ᱨᱮ ᱢᱟᱹᱡᱷᱤ ᱠᱚ ᱦᱳ, ᱠᱤ ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ ᱦᱳ, ᱠᱤ ᱚᱱᱱᱟᱱᱱᱚ ᱪᱷᱳᱴᱳ ᱢᱳᱴᱳ ᱜᱟᱶᱛᱟ ᱠᱚ ᱦᱩᱭᱩᱜ, ᱡᱚᱛᱚ ᱜᱮ ᱱᱤᱛᱚᱜ ᱫᱚ ᱥᱮᱸᱜᱮᱞ ᱫᱚᱠᱚ ᱵᱚᱨᱚᱣᱟᱭ ᱠᱟᱱᱟ᱾ ᱪᱤᱠᱟᱹᱛᱮ ᱥᱮᱸᱜᱮᱞ ᱫᱚ ᱥᱮᱸᱜᱮᱞ ᱞᱮᱠᱟᱭ ᱠᱟᱹᱢᱤ ᱠᱟᱱᱟ, ᱟᱨ ᱩᱱᱤ ᱫᱚ ᱥᱚᱝᱵᱤᱫᱷᱟᱱ ᱟᱹᱭᱤᱱ ᱦᱤᱥᱟᱹᱵ ᱛᱮ ᱟᱡ ᱪᱮᱫ ᱞᱮᱠᱟᱛᱮ ᱧᱟᱢᱚᱜᱼᱟ, ᱚᱱᱟ ᱨᱮᱜᱮ ᱠᱩᱨᱩᱢᱩᱴᱩ ᱪᱷᱩᱴᱟᱹᱣ ᱟᱠᱟᱱᱟ᱾ ᱟᱫᱚ ᱢᱟ, ᱱᱤᱱᱟᱹᱜ ᱜᱮ ᱢᱮᱱ ᱠᱟᱛᱮ ᱱᱚᱰᱮ ᱜᱮ ᱤᱧᱟᱹᱜ ᱠᱟᱛᱷᱟ ᱡᱟᱦᱟᱸᱧ ᱯᱟᱲᱦᱟᱣ ᱞᱮᱫᱟᱹᱧ, ᱟᱸᱡᱚᱢ ᱞᱮᱫᱟᱹᱧ, ᱚᱱᱟ ᱞᱟᱹᱭ ᱥᱚᱫᱚᱨ ᱠᱮᱫ ᱛᱟᱵᱚ᱾ ᱟᱨ ᱱᱤᱭᱟᱹ ᱠᱚ ᱢᱮᱱ ᱵᱟᱲᱟ ᱠᱟᱛᱮ ᱜᱮ ᱜᱚᱢᱠᱮ ᱛᱤᱠᱤᱱ ᱥᱟᱶᱛᱮ ᱡᱟᱦᱟᱸᱭ ᱠᱚᱵᱚᱱ ᱡᱚᱲᱟᱣ ᱟᱠᱟᱱ ᱥᱤᱸᱜᱟᱹᱲ ᱡᱩᱢ ᱨᱮ ᱡᱚᱛᱚ ᱠᱚᱜᱮ ᱫᱚᱦᱲᱟ ᱛᱮ ᱟᱹᱞᱤᱧᱟᱜ ᱥᱤᱸᱜᱟᱹᱲ ᱡᱚᱦᱟᱨ ᱪᱟᱞ ᱠᱟᱛᱮ ᱱᱚᱰᱮ ᱜᱮ ᱠᱟᱛᱷᱟ ᱞᱤᱧ ᱤᱫᱤ ᱠᱮᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱪᱮᱫ ᱜᱚᱢᱠᱮ, ᱟᱸᱡᱚᱢ ᱞᱮᱱ ᱜᱮᱭᱟ ᱛᱚ? ᱟᱹᱰᱤ ᱵᱮᱥ, ᱨᱚᱵᱤ ᱱᱟᱨᱟᱭᱚᱱ ᱥᱚᱨᱮᱱ ᱜᱚᱢᱠᱮ, ᱟᱹᱰᱤ ᱱᱟᱯᱟᱭ, ᱟᱢᱟᱜ ᱟᱹᱰᱤ ᱟᱭᱢᱟ ᱜᱩᱱᱢᱟᱱ ᱥᱟᱨᱦᱟᱣ ᱟᱨ ᱢᱟᱱᱚᱛ ᱡᱚᱦᱟᱨ ᱟᱨ ᱵᱤᱪᱟᱹᱨ ᱠᱚ ᱨᱤᱯᱳᱨᱴ ᱠᱚ ᱛᱟᱵᱚᱱ ᱫᱚᱦᱚ ᱠᱮᱜᱼᱟ᱾ ᱟᱫᱚ ᱴᱷᱤᱠ ᱜᱮᱭᱟ, ᱵᱟᱹᱠᱤ ᱱᱮᱛᱟ ᱢᱟᱥᱞᱮ ᱢᱟᱛᱞᱟᱵ ᱢᱟᱨᱰᱤ, ᱢᱟᱥᱮ ᱢᱟᱭᱤᱠ ᱮᱢ ᱡᱷᱤᱡ ᱟᱠᱟᱫ ᱛᱟᱵᱚ, ᱟᱨ ᱨᱤᱯᱳᱨᱴ ᱠᱚ ᱵᱤᱪᱟᱹᱨ ᱠᱚ ᱢᱮᱱᱟᱜ ᱠᱷᱟᱱ ᱫᱚᱦᱚ ᱫᱟᱲᱮᱭᱟᱜ ᱟᱢ᱾ ᱟᱫᱚ ᱢᱟᱥᱮ ᱥᱩᱥᱢᱟ ᱪᱚᱬᱮ ᱫᱤᱫᱤ, ᱟᱢ ᱯᱟᱥᱴᱟ ᱥᱮᱱ ᱠᱷᱚᱱ ᱟᱯᱮ ᱯᱚᱱᱚᱛ ᱨᱮᱭᱟᱜ ᱵᱷᱟᱜᱚᱞᱯᱩᱨ, ᱠᱟᱴᱤᱦᱟᱨ ᱚᱱᱛᱮᱱᱟᱜ ᱨᱤᱯᱳᱨᱴ ᱠᱚ ᱵᱤᱪᱟᱹᱨ ᱠᱚ ᱢᱮᱱᱟᱜ ᱠᱷᱟᱱ᱾ ᱥᱩᱥᱢᱟ ᱪᱚᱬᱮ, ᱟᱸᱡᱚᱢᱚᱜ ᱠᱟᱱ ᱠᱷᱟᱱ? ᱦᱳᱭ, ᱟᱸᱡᱚᱢᱚᱜ ᱠᱟᱱ ᱜᱮᱭᱟ, ᱟᱸᱡᱚᱢᱚᱜ ᱠᱟᱱ ᱜᱮᱭᱟ᱾ ᱦᱮᱸ ᱢᱟ, ᱱᱤᱛᱟᱜ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱤᱞᱠᱷᱟᱱ ᱢᱩᱨᱢᱩ ᱟᱨ ᱥᱟᱶᱛᱮ ᱥᱩᱢᱤᱛᱨᱟ ᱢᱮᱰᱟᱢ ᱟᱨ ᱮᱭᱟᱭ ᱯᱚᱱᱚᱛ ᱨᱟᱡᱽ ᱨᱮ ᱥᱟᱱᱟᱢ ᱥᱮᱸᱜᱮᱞ ᱠᱟᱹᱢᱤᱭᱟᱹ ᱠᱚ, ᱤᱧ ᱥᱮᱫ ᱠᱷᱚᱱ ᱡᱚᱛᱚ ᱠᱚᱜᱮ ᱡᱚᱦᱟᱨ᱾ ᱤᱧ ᱵᱷᱟᱜᱚᱞᱯᱩᱨ ᱡᱚᱱ, ᱡᱟᱹᱢᱩᱭ ᱵᱤᱦᱟᱨ ᱥᱮᱫ ᱠᱷᱚᱱ᱾ ᱟᱫᱚ ᱪᱚᱞᱚ, ᱨᱤᱯᱳᱨᱴ ᱫᱚ ᱢᱤᱫ ᱵᱟᱨ ᱢᱮᱱᱟᱜ ᱵᱟᱲᱟ ᱜᱮᱭᱟ᱾ ᱟᱫᱚ ᱟᱞᱮ ᱦᱚᱸ ᱱᱚᱜᱼᱚᱭ ᱵᱤᱦᱟᱨ ᱠᱚᱨᱮᱱᱟᱜ ᱠᱟᱹᱢᱤ ᱦᱚᱨᱟ ᱫᱚ ᱮᱱᱛᱮ ᱰᱟᱢᱟᱰᱳᱞ ᱟᱠᱟᱱ ᱛᱟᱦᱮᱸᱜᱼᱟ᱾ ᱟᱫᱚ ᱱᱤᱛᱚᱜ ᱱᱚᱜᱼᱚᱭ ᱟᱞᱮᱭᱟᱜ ᱵᱤᱦᱟᱨ ᱨᱮᱱ ᱥᱚᱝᱜᱚᱴᱷᱚᱱ ᱨᱮᱱ ᱦᱚᱲ ᱦᱟᱱᱛᱮ ᱱᱟᱛᱮ ᱟᱠᱟᱱ ᱛᱟᱦᱮᱸᱫ᱾ ᱟᱫᱚ ᱱᱤᱛ ᱫᱚ ᱱᱚᱜᱼᱚᱭ ᱥᱟᱱᱟᱢ ᱜᱮᱞᱮ ᱚᱠᱟ ᱞᱮᱠᱟᱛᱮ ᱵᱤᱦᱟᱨ ᱠᱚ ᱠᱮᱴᱮᱡᱚᱜ ᱨᱮᱭᱟᱜ ᱜᱟᱯᱟᱞᱢᱟᱨᱟᱣ ᱟᱞᱮ ᱦᱩᱭᱩᱜ ᱠᱟᱱᱟ ᱫᱤᱱᱟᱹᱢ ᱜᱮ᱾ ᱫᱤᱱᱟᱹᱢ ᱜᱮ ᱢᱤᱫ ᱫᱤᱱ ᱵᱟᱨ ᱫᱤᱱ ᱠᱚᱱᱯᱷᱟᱨᱮᱱᱥ ᱢᱟᱫᱽᱫᱷᱚᱢ ᱛᱮ ᱱᱚᱜᱼᱚᱭ ᱜᱟᱞᱢᱟᱨᱟᱣ ᱦᱩᱭᱩᱜ ᱠᱟᱱᱟ᱾ ᱟᱨ ᱱᱚᱜᱼᱚᱭ ᱟᱞᱮᱭᱟᱜ ᱵᱚᱞᱮ ᱟᱨᱦᱚᱸ ᱱᱟᱣᱟ ᱛᱮ ᱵᱤᱦᱟᱨ ᱯᱨᱚᱫᱮᱥ ᱦᱚᱸ ᱵᱟᱹᱱᱩᱜ ᱠᱚᱣᱟ, ᱡᱳᱱᱟᱞ ᱦᱮᱰ ᱠᱚᱦᱚᱸ ᱵᱟᱹᱱᱩᱜ ᱠᱚᱣᱟ, ᱟᱨ ᱠᱤᱥᱟᱱᱜᱚᱸᱡᱽ ᱡᱳᱱ ᱨᱮ ᱟᱨᱦᱚᱸ ᱟᱭᱢᱟ ᱡᱟᱭᱜᱟ ᱚᱱᱠᱟ ᱜᱮ ᱞᱤᱰᱟᱨ ᱠᱚ ᱮᱭᱥᱮ ᱜᱮ ᱠᱟᱨᱭᱚᱠᱚᱨᱛᱟ ᱢᱮᱱᱟᱜ ᱠᱚᱣᱟ, ᱯᱚᱫᱽᱵᱷᱟᱨ ᱠᱷᱚᱡ ᱠᱚ ᱢᱟᱨᱮᱱ ᱠᱚᱠᱚ ᱢᱟᱠᱚ ᱪᱟᱭᱤᱱ ᱢᱩᱠᱛᱤᱭᱮᱱ, ᱢᱩᱠᱛ ᱱᱟᱠᱚ, ᱪᱟᱭᱤᱱ ᱢᱩᱠᱛ᱾ ᱟᱫᱚ ᱱᱤᱛᱚᱜ ᱱᱟᱣᱟ ᱠᱚ ᱞᱮᱠᱟᱛᱮ ᱱᱚᱜᱼᱚᱭ 28 ᱛᱟᱹᱨᱤᱠᱷ ᱱᱮᱰᱟᱣ ᱠᱟᱱᱟ, 28 ᱛᱟᱹᱨᱤᱠᱷ᱾ ᱟᱫᱚ ᱤᱧ ᱦᱚᱸ ᱱᱚᱛᱮ ᱠᱷᱚᱡ ᱜᱟᱯᱟ ᱨᱮᱜᱮ ᱩᱰᱩᱠᱚᱜ ᱦᱩᱭᱩᱜ ᱛᱤᱧᱟᱹ᱾ ᱟᱫᱚ ᱚᱱᱮ ᱞᱮ ᱥᱟᱯᱲᱟᱣ ᱠᱟᱫᱟ᱾ ᱟᱫᱚ ᱱᱤᱛᱚᱜ ᱢᱚᱡᱽ ᱜᱮ ᱵᱤᱦᱟᱨ ᱦᱚᱸ ᱠᱟᱹᱢᱤ ᱠᱚᱫᱚ ᱦᱟᱸᱜ ᱱᱟᱯᱟᱭ ᱜᱮ ᱪᱟᱞᱟᱜ ᱛᱟᱞᱮᱭᱟ᱾ ᱟᱨᱦᱚᱸ ᱵᱤᱪᱠᱚᱢ ᱯᱟᱦᱞᱮ ᱠᱷᱚᱡ ᱫᱚ ᱟᱨ ᱵᱮᱦᱛᱟᱨ ᱜᱮ, ᱢᱚᱡᱽᱵᱩᱛ ᱜᱮ᱾ ᱱᱤᱛᱚᱜ ᱥᱮᱸᱜᱮᱞ ᱨᱮ ᱛᱤᱱᱟᱹᱜ ᱵᱤ ᱠᱟᱨᱭᱚᱠᱚᱨᱛᱟ ᱢᱮᱱᱟᱜ ᱞᱮᱭᱟ, ᱞᱤᱰᱟᱨ ᱠᱚ ᱡᱚᱛᱚ ᱜᱮ ᱵᱚᱞᱮ ᱢᱚᱱᱮ ᱡᱤᱣᱤ ᱫᱚ ᱦᱚᱥᱞᱟ ᱵᱩᱞᱚᱱᱫ ᱜᱮᱛᱟ ᱠᱚᱣᱟ᱾ ᱡᱚᱛᱚ ᱜᱮ ᱫᱤᱱᱟᱹᱢ ᱜᱮᱞᱮ ᱜᱟᱞᱢᱟᱨᱟᱜᱼᱟ᱾ ᱵᱟᱨ ᱫᱤᱱ, ᱢᱤᱫ ᱫᱤᱱ ᱵᱟᱝ ᱢᱤᱫ ᱫᱤᱱ ᱤᱱᱠᱟ ᱟᱞᱮ ᱠᱚᱱᱯᱷᱟᱨᱮᱱᱥ ᱨᱮ ᱦᱟᱢᱮᱥᱟ ᱡᱤᱣᱮᱫ ᱛᱟᱦᱮᱸ ᱠᱚᱜ ᱞᱟᱹᱜᱤᱫ ᱟᱯᱚᱥ ᱨᱮ ᱟᱞᱚ ᱵᱚᱞᱮ, ᱯᱷᱳᱱ ᱛᱮ ᱵᱟᱢ ᱜᱟᱞᱢᱟᱨᱟᱜ ᱠᱷᱟᱡ ᱛᱷᱚᱲᱟ ᱮᱠᱞᱟ ᱮᱠᱞᱟ ᱛᱟᱦᱮᱸ ᱛᱮᱫᱚ ᱵᱚᱞᱮ ᱟᱹᱭᱠᱟᱹᱣᱟᱢ ᱡᱮ ᱠᱤ ᱵᱟᱹᱱᱩᱜ ᱞᱮᱭᱟ᱾ ᱟᱨ ᱯᱷᱳᱱ ᱛᱮ ᱡᱟᱵ ᱜᱟᱞᱢᱟᱨᱟᱜ ᱠᱷᱟᱡ ᱫᱚ ᱟᱹᱭᱠᱟᱹᱜᱼᱟ, ᱦᱮᱸ, ᱠᱟᱱᱮᱠᱥᱚᱱ ᱡᱚᱲᱟᱣ ᱟᱠᱟᱱ ᱞᱮᱠᱟ, ᱦᱮᱸ, ᱛᱟᱨ ᱫᱚ ᱡᱚᱲᱟᱣ ᱟᱠᱟᱱ ᱜᱮᱭᱟ᱾ ᱛᱟᱨ ᱡᱩᱫᱤ ᱛᱚᱯᱟᱜ ᱞᱮᱱᱠᱷᱟᱡ ᱛᱚ ᱵᱚᱞ ᱯᱷᱤᱨ ᱵᱟᱝ ᱡᱩᱞᱩᱜᱼᱟ, ᱤᱲᱤᱡ ᱜᱮ ᱤᱲᱤᱡ ᱞᱮᱱᱠᱷᱟᱡ ᱵᱩᱡᱷᱟᱹᱣᱟ ᱞᱮᱱ ᱠᱟᱴᱟᱣ ᱟᱠᱟᱱ ᱞᱮᱠᱟ᱾ ᱟᱫᱚ ᱱᱚᱜᱼᱚᱭ ᱱᱚᱝᱠᱟ ᱟᱞᱮ ᱫᱤᱱᱟᱹᱢ ᱜᱮ ᱟᱪᱪᱷᱮ ᱜᱮᱞᱮ, ᱟᱞᱮ ᱵᱷᱟᱜᱚᱞᱯᱩᱨ ᱡᱳᱱ ᱢᱟ ᱮᱱᱛᱮ ᱠᱷᱟᱥ ᱠᱟᱛᱮ ᱤᱧ ᱜᱮ ᱱᱚᱛᱮ ᱫᱚ ᱦᱟᱸᱜ ᱮᱱᱛᱮ ᱫᱤᱱᱟᱹᱢᱤᱧ ᱛᱟᱦᱮᱱᱟ ᱟᱞᱮ ᱥᱚᱸᱜᱮ ᱜᱟᱛᱮ ᱦᱚᱸ, ᱟᱨ ᱦᱟᱱᱛᱮ ᱫᱚ ᱯᱩᱨᱟᱹ ᱢᱮᱱᱟᱜ ᱠᱚᱣᱟ ᱠᱤᱥᱟᱱᱜᱚᱸᱡᱽ ᱡᱳᱱ ᱨᱮᱫᱚ, ᱡᱚᱛᱚ ᱡᱮᱞᱟ ᱨᱮᱜᱮ ᱠᱟᱨᱭᱚᱠᱚᱨᱛᱟ ᱢᱮᱱᱟᱜ ᱠᱚᱣᱟ, ᱯᱩᱨᱱᱤᱭᱟ, ᱠᱟᱴᱤᱦᱟᱨ, ᱥᱟᱦᱟᱨᱥᱟ, ᱢᱟᱫᱷᱮᱯᱩᱨᱟ, ᱥᱩᱯᱳᱞ, ᱟᱨᱟᱨᱤᱭᱟ, ᱠᱤᱥᱟᱱᱜᱚᱸᱡᱽ, ᱢᱚᱛᱞᱚᱵ ᱡᱚᱛᱚ ᱡᱟᱭᱜᱟ ᱨᱮᱜᱮ ᱵᱷᱟᱜᱮ ᱜᱮ ᱵᱚᱞᱮ ᱵᱩᱫᱽᱫᱷᱤᱡᱤᱵᱤ ᱠᱚ, ᱞᱤᱰᱟᱨ ᱠᱚ ᱵᱮᱥ ᱥᱮᱫ ᱛᱮᱜᱮ ᱢᱮᱱᱟᱜ ᱠᱚᱣᱟ᱾ ᱟᱫᱚ ᱱᱤᱛ ᱫᱚ ᱮᱱᱛᱮ ᱯᱟᱦᱞᱮ ᱠᱷᱚᱡ ᱛᱩᱞᱟᱹ ᱡᱚᱠᱷᱟ ᱨᱮᱫᱚ ᱱᱤᱛ ᱫᱚ ᱮᱱᱛᱮ ᱠᱟᱹᱢᱤ ᱠᱚᱫᱚ ᱮᱱᱛᱮ ᱱᱚᱜᱼᱚᱭ ᱴᱷᱤᱠ ᱴᱷᱟᱠ ᱜᱮ ᱦᱩᱭᱩᱜ ᱠᱟᱱᱟ᱾ ᱱᱚᱜᱼᱚᱭ ᱥᱩᱨᱮᱱᱫᱟᱨ ᱢᱩᱨᱢᱩ ᱨᱮᱱ ᱟᱡ ᱵᱟᱵᱟ ᱯᱨᱚᱫᱷᱟᱱ ᱢᱩᱨᱢᱩ ᱟᱨ ᱱᱚᱜᱼᱚᱭ ᱠᱤᱨᱤᱭᱟᱹ ᱠᱚ ᱱᱚᱜᱼᱚᱭ ᱢᱚᱡᱽ ᱜᱮ ᱮᱱᱛᱮ ᱱᱚᱜᱼᱚᱭ ᱵᱮᱨᱮᱞ ᱫᱟᱜ ᱠᱚᱛᱮ ᱜᱮ ᱮᱱᱛᱮ ᱠᱟᱹᱢᱤ ᱦᱚᱨᱟ ᱦᱚᱸ ᱦᱩᱭᱮᱱᱟ᱾ ᱟᱫᱚ ᱱᱚᱜᱼᱚᱭ ᱱᱚᱝᱠᱟ ᱟᱵᱚᱨᱮᱱ ᱠᱟᱨᱭᱚᱠᱚᱨᱛᱟ ᱡᱟᱦᱟᱸ ᱨᱮᱜᱮ ᱢᱮᱱᱟᱜ ᱠᱚᱣᱟ, ᱮᱱᱛᱮ ᱜᱟᱞᱢᱟᱨᱟᱜ ᱟᱞᱮ, ᱵᱟᱯᱞᱟ ᱠᱚᱦᱚᱸ ᱠᱚ ᱢᱮᱱᱟ ᱱᱚᱜᱼᱚᱭ ᱵᱮᱨᱮᱞ ᱫᱟᱜ ᱠᱚᱛᱮ ᱜᱮ ᱵᱟᱯᱞᱟ ᱠᱚᱫᱚ ᱥᱟᱹᱛ ᱦᱩᱭᱩᱜ ᱠᱟᱱᱟ᱾ ᱟᱫᱚ ᱠᱟᱹᱢᱤ ᱫᱚ ᱵᱮᱥ ᱜᱮ ᱦᱩᱭᱩᱜ ᱠᱟᱱᱟ, ᱢᱤᱫ ᱵᱟᱨ ᱢᱤᱫ ᱵᱟᱨ ᱜᱚᱴᱟ ᱜᱮ ᱠᱟᱹᱢᱤ ᱫᱚ ᱥᱩᱨᱩ ᱠᱟᱱᱟ, ᱱᱟᱯᱟᱭ ᱜᱮ ᱦᱩᱭᱩᱜ ᱠᱟᱱᱟ᱾ ᱟᱫᱚ ᱢᱟ ᱜᱚᱢᱠᱮ, ᱱᱤᱭᱟᱹ ᱠᱚ ᱢᱮᱱ ᱠᱟᱛᱮ ᱜᱮ ᱱᱤᱛᱚᱜ ᱮᱥᱮ ᱥᱚᱢᱚᱭ ᱠᱚᱫᱚ ᱠᱚᱢ ᱱᱤᱛᱚᱜ ᱢᱮᱱᱟᱜᱼᱟ, ᱛᱷᱚᱲᱟ ᱜᱟᱱ ᱥᱟᱨᱮᱡ ᱠᱟᱱᱟ᱾ ᱟᱹᱞᱤᱧ ᱦᱚᱸ ᱮᱱᱟᱱ ᱠᱷᱚᱱ ᱜᱟᱞᱢᱟᱨᱟᱣ ᱨᱮᱜᱮ ᱮᱴᱟᱜ ᱥᱮᱫ ᱵᱟᱡᱷᱟᱣ ᱟᱠᱟᱱ ᱛᱟᱦᱮᱸ, ᱧᱚᱜ ᱠᱷᱚᱱᱤᱧ ᱡᱚᱲᱟᱣ ᱟᱠᱟᱱ ᱛᱟᱦᱮᱸ᱾ ᱟᱫᱚ ᱴᱷᱤᱠ ᱜᱮᱭᱟ, ᱱᱤᱭᱟᱹ ᱠᱚ ᱢᱮᱱ ᱠᱟᱛᱮ ᱜᱮ ᱟᱨᱦᱚᱸ ᱫᱚᱦᱲᱟ ᱛᱮ ᱥᱟᱱᱟᱢ ᱠᱚ ᱡᱚᱦᱟᱨ᱾ ᱦᱚᱸ ᱢᱟ ᱥᱩᱥᱢᱟ ᱪᱚᱬᱮ ᱫᱤᱫᱤ, ᱢᱟ ᱟᱹᱰᱤ ᱟᱭᱢᱟ ᱜᱩᱱᱢᱟᱱ ᱥᱟᱨᱦᱟᱣ ᱟᱨ ᱢᱟᱱᱚᱛ ᱡᱚᱦᱟᱨ᱾ ᱡᱟᱦᱟᱸ ᱨᱤᱯᱳᱨᱴ ᱠᱚ ᱵᱤᱪᱟᱹᱨ ᱠᱚ ᱛᱟᱵᱚᱱ ᱥᱚᱫᱚᱨ ᱠᱮᱜᱼᱟ, ᱱᱚᱜᱼᱚᱭ ᱟᱨᱦᱚᱸ ᱜᱟᱯᱟ 28 ᱛᱟᱹᱨᱤᱠᱷ ᱢᱤᱫᱴᱟᱝ ᱢᱤᱴᱤᱝ ᱯᱮ ᱥᱟᱯᱲᱟᱣ ᱟᱠᱟᱜᱼᱟ, ᱚᱱᱟ ᱠᱚᱨᱮ ᱱᱟᱯᱟᱭ ᱜᱮ ᱥᱟᱨ ᱥᱟᱹᱜᱩᱱᱚᱜ ᱢᱟ᱾ ᱟᱨ ᱱᱚᱜᱼᱚᱭ ᱵᱤᱦᱟᱨ ᱨᱮᱭᱟᱜ ᱡᱟᱦᱟᱸ ᱵᱷᱟᱜᱟᱞᱯᱩᱨ ᱡᱳᱱ ᱨᱮ ᱡᱟᱦᱟᱸ ᱯᱩᱨᱩᱱᱤᱭᱟ, ᱠᱟᱴᱤᱦᱟᱨ, ᱱᱚᱣᱟ ᱠᱚᱨᱮ ᱡᱟᱦᱟᱸ ᱟᱯᱮᱭᱟᱜ ᱥᱚᱝᱜᱚᱴᱷᱚᱱ ᱠᱚ ᱢᱮᱱᱟᱜᱼᱟ, ᱚᱱᱠᱟ ᱯᱷᱳᱱ ᱛᱮᱦᱚᱸ ᱡᱳᱜᱟᱡᱳᱜᱽ ᱟᱵᱚ ᱛᱟᱦᱮᱸ ᱫᱚᱨᱠᱟᱨ᱾ ᱟᱨ ᱱᱚᱜᱼᱚᱭ ᱟᱵᱚ ᱜᱚᱢᱠᱮ ᱢᱤᱫᱴᱟᱝ ᱟᱹᱰᱤ ᱢᱟᱨᱟᱝ ᱱᱮᱴᱣᱟᱨᱠ, ᱱᱚᱣᱟ ᱯᱩᱨᱟᱹ ᱫᱤᱥᱚᱢ ᱨᱤᱱ ᱦᱚᱲ ᱟᱵᱚᱭ ᱠᱟᱱᱮᱠᱴ ᱫᱚᱦᱚ ᱟᱠᱟᱫ ᱵᱚᱱᱟᱭ᱾ ᱟᱨ ᱱᱚᱣᱟᱛᱮ ᱟᱵᱚ ᱜᱚᱴᱟ ᱫᱤᱥᱚᱢ ᱨᱮᱭᱟᱜ ᱥᱚᱢᱟᱪᱟᱨ, ᱠᱷᱚᱵᱚᱨ, ᱫᱩᱠ ᱥᱩᱠ ᱡᱮᱛᱮ ᱞᱮᱠᱟᱱᱟᱜ ᱫᱤᱥ ᱦᱩᱫᱤᱥ ᱜᱚᱢᱠᱮ ᱪᱟᱞ ᱟᱵᱚᱱ ᱠᱟᱱᱟᱭ ᱱᱚᱣᱟ ᱢᱟᱫᱽᱫᱷᱚᱢ ᱛᱮ᱾ ᱟᱨ ᱡᱩᱢ ᱢᱟᱫᱽᱫᱷᱚᱢ ᱛᱮ ᱜᱚᱴᱟ ᱫᱤᱥᱚᱢ ᱨᱤᱱ, ᱢᱟᱱᱮ ᱟᱵᱚ ᱵᱷᱟᱨᱚᱛ ᱫᱤᱥᱚᱢ ᱥᱟᱶᱛᱮ ᱱᱮᱯᱟᱞ, ᱵᱟᱝᱞᱟᱫᱮᱥ, ᱵᱷᱩᱴᱟᱱ ᱨᱤᱱ ᱥᱟᱶᱛᱮ ᱮᱴᱟᱜ ᱯᱚᱱᱚᱛ ᱨᱤᱱ, ᱮᱴᱟᱜ ᱫᱤᱥᱚᱢ ᱨᱤᱱ ᱦᱚᱲ ᱦᱚᱸ ᱟᱵᱚᱨᱤᱱ ᱱᱮᱛᱟ ᱠᱚ, ᱠᱟᱨᱡᱽᱠᱟᱨᱛᱟ ᱠᱚ ᱢᱮᱱᱟᱜ ᱠᱚᱜᱮᱭᱟ᱾ ᱟᱨ ᱱᱚᱣᱟ ᱱᱮᱴᱣᱟᱨᱠ ᱤᱫᱤ ᱛᱮᱜᱮ ᱟᱵᱚ ᱡᱩᱢ ᱛᱟᱞᱟᱛᱮ ᱥᱟᱱᱟᱢᱟᱜ ᱠᱷᱚᱵᱚᱨ ᱠᱚ, ᱨᱤᱯᱳᱨᱴ ᱠᱚᱵᱚ ᱵᱟᱲᱟᱭ ᱫᱟᱲᱮᱭᱟᱜ ᱠᱟᱱᱟ᱾ ᱟᱫᱚ ᱢᱟ ᱟᱵᱚᱭᱤᱡ ᱜᱚᱢᱠᱮ ᱟᱵᱚ ᱱᱚᱜᱼᱚᱭ ᱡᱤᱣᱤ ᱛᱟᱦᱮᱸ ᱨᱮᱜᱮ ᱟᱵᱚᱣᱟᱜ ᱥᱟᱱᱟᱢᱟᱜ ᱡᱩᱲᱩ ᱟᱵᱚ ᱡᱤᱛᱠᱟᱹᱨ ᱦᱚᱴᱚ ᱟᱵᱚᱱᱟᱭ, ᱱᱚᱣᱟ ᱟᱵᱚᱣᱟᱜ ᱟᱸᱥ ᱟᱨ ᱠᱩᱠᱢᱩ ᱛᱟᱵᱚ ᱢᱮᱱᱟᱜᱼᱟ᱾ ᱚᱱᱟ ᱤᱫᱤ ᱛᱮ ᱟᱵᱚ ᱠᱟᱹᱢᱤ ᱠᱚ ᱟᱨᱦᱚᱸ ᱡᱳᱨᱥᱳᱨ ᱵᱚ, ᱥᱚᱝᱜᱚᱴᱷᱚᱱ ᱵᱚ ᱟᱵᱚ ᱵᱚ ᱵᱤᱥᱛᱟᱨᱟ ᱟᱨ ᱵᱤᱥᱛᱟᱨ ᱠᱟᱛᱮ ᱟᱵᱚ ᱥᱟᱸᱜᱮ ᱦᱚᱲ ᱥᱤᱧ ᱧᱤᱫᱟᱹ ᱠᱟᱹᱢᱤ ᱛᱮ ᱦᱩᱭ ᱟᱵᱚᱱᱟ᱾ ᱟᱨ ᱜᱚᱢᱠᱮ ᱚᱱᱟ ᱫᱚᱭ ᱫᱤᱥ ᱦᱩᱫᱤᱥᱮ ᱮᱢᱟᱵᱚᱱ ᱠᱟᱱ ᱜᱮᱭᱟᱭ, ᱟᱹᱭᱩᱨ ᱟᱠᱟᱫ ᱵᱚᱱ ᱜᱮᱭᱟ ᱠᱤᱱ ᱟᱵᱚᱭᱤᱡ ᱜᱚᱢᱠᱮ ᱥᱟᱶᱛᱮ ᱟᱵᱚᱭᱤᱡ ᱢᱮᱰᱟᱢ ᱥᱩᱢᱤᱛᱨᱟ ᱢᱩᱨᱢᱩ ᱦᱚᱸ᱾ ᱚᱱᱟ ᱞᱟᱹᱜᱤᱫ ᱛᱮ ᱢᱟ ᱫᱚᱦᱲᱟ ᱛᱮ ᱤᱧ ᱯᱟᱥᱴᱟ ᱥᱮᱱ ᱠᱷᱚᱱ ᱟᱨ ᱠᱚᱞᱦᱟᱱ ᱡᱳᱱ ᱯᱟᱥᱴᱟ ᱥᱮᱱ ᱠᱷᱚᱱ ᱢᱟ ᱟᱹᱰᱤ ᱟᱭᱢᱟ ᱜᱩᱱᱢᱟᱱ ᱥᱟᱨᱦᱟᱣ ᱟᱨ ᱢᱟᱱᱚᱛ ᱡᱚᱦᱟᱨ᱾ ᱟᱫᱚ ᱢᱟᱥᱮ ᱟᱨᱚ ᱵᱟᱹᱠᱤ ᱞᱤᱰᱟᱨ ᱠᱚ ᱛᱟᱵᱚ ᱵᱤᱪᱟᱹᱨ ᱠᱚ ᱨᱤᱯᱳᱨᱴ ᱠᱚ, ᱱᱚᱜᱼᱚᱭ ᱥᱚᱢᱚᱭ ᱠᱚᱦᱚᱸ ᱯᱚᱞᱚᱢ ᱤᱫᱤᱜ ᱠᱟᱱᱟ᱾ ᱟᱫᱚ ᱢᱟᱥᱮ ᱟᱥᱟᱢ ᱥᱮᱱ ᱠᱷᱚᱱ ᱟᱵᱚᱭᱤᱡ ᱜᱚᱢᱠᱮ ᱥᱳᱣᱟᱱ ᱦᱮᱢᱵᱨᱚᱢ, ᱵᱟᱡᱩᱱ ᱴᱩᱰᱩ, ᱨᱤᱯᱳᱨᱴ ᱠᱚ ᱵᱤᱪᱟᱹᱨ ᱠᱚ ᱢᱮᱱᱟᱜ ᱠᱷᱟᱱ, ᱥᱟᱱᱟᱢ ᱠᱚ ᱡᱚᱦᱟᱨ᱾ ᱦᱮᱸ, ᱡᱚᱦᱟᱨ ᱥᱟᱨ᱾ ᱛᱮᱦᱮᱧ ᱩᱲᱤᱥᱥᱟ ᱢᱚᱭᱩᱨᱵᱷᱚᱸᱡᱽ ᱡᱤᱞᱟᱹ ᱨᱮᱭᱟᱜ ᱠᱩᱥᱢᱤ ᱵᱞᱚᱠ ᱨᱮ ᱴᱟᱸᱜᱟᱨᱯᱟᱫᱟ ᱟᱹᱛᱩ ᱨᱮ ᱵᱤᱥᱮᱥ ᱵᱟᱭᱴᱷᱟᱠ ᱛᱟᱦᱮᱸ ᱠᱟᱱᱟ ᱥᱮᱸᱜᱮᱞ ᱨᱮᱭᱟᱜ᱾ ᱟᱫᱚ ᱪᱮᱫ ᱠᱚ ᱦᱩᱭᱮᱱᱟ, ᱛᱷᱚᱲᱟ ᱵᱚᱦᱩᱛ ᱚᱱᱟ ᱵᱟᱭᱴᱷᱟᱠ ᱨᱮ ᱥᱮᱞᱮᱫ ᱞᱮᱱ ᱠᱚ ᱨᱤᱯᱳᱨᱴ ᱠᱚ ᱮᱢ ᱞᱮᱠᱷᱟᱱ ᱵᱮᱥᱚᱜᱚᱜᱼᱟ᱾ ᱡᱚᱦᱟᱨ᱾ ᱦᱚᱸ, ᱡᱚᱦᱟᱨ ᱥᱟᱨ᱾ ᱟᱨ ᱟᱫᱚ ᱢᱟᱥᱮ ᱩᱲᱤᱥᱥᱟ ᱨᱤᱱ ᱟᱵᱚᱨᱤᱱ ᱱᱮᱛᱟ ᱠᱚ ᱛᱟᱵᱚ, ᱱᱚᱜᱼᱚᱭ ᱜᱚᱢᱠᱮ ᱛᱟᱵᱚ ᱵᱤᱪᱟᱹᱨ ᱠᱚ ᱥᱟᱢᱟᱝ ᱠᱮᱜᱼᱟᱭ᱾ ᱟᱫᱚ ᱚᱱᱟ ᱨᱤᱯᱳᱨᱴ ᱠᱚ ᱠᱩᱥᱢᱤ ᱵᱞᱚᱠ ᱟᱨ ᱨᱟᱭᱨᱚᱝᱯᱩᱨ ᱡᱳᱱᱟᱞ ᱦᱮᱰ ᱠᱚ ᱡᱟᱦᱟᱸ ᱚᱱᱟ ᱫᱩᱯᱲᱩᱵ ᱨᱮ ᱛᱟᱦᱮᱸ ᱠᱟᱱᱟ, ᱚᱱᱟ ᱠᱚ ᱵᱤᱪᱟᱹᱨ ᱠᱚ ᱛᱟᱵᱚ ᱫᱚᱦᱚᱭ ᱠᱷᱟᱱ ᱯᱮ ᱱᱟᱯᱟᱭᱚᱜᱼᱟ ᱦᱩᱱᱟᱹᱝ, ᱵᱟᱲᱟᱭ ᱫᱟᱲᱮᱭᱟᱜᱼᱟ ᱵᱚ ᱟᱵᱚᱨᱤᱱ᱾ ᱦᱮᱞᱳ, ᱪᱮᱞᱟ ᱜᱚᱢᱠᱮ᱾ ᱦᱚᱸ ᱜᱚᱢᱠᱮ, ᱟᱸᱡᱚᱢᱚᱜ ᱠᱟᱱᱟ, ᱢᱟᱥᱮ᱾ ᱟᱪᱪᱷᱟ, ᱱᱟᱨᱟᱭᱚᱱ ᱠᱤᱥᱠᱩ ᱛᱤᱠᱤᱱ ᱢᱮᱱᱟᱜ ᱠᱤᱱᱟ, ᱩᱱᱠᱤᱱ ᱠᱤᱱ ᱞᱟᱹᱭ ᱞᱮᱠᱷᱟᱱ ᱵᱷᱟᱹᱜᱤᱜᱼᱟ, ᱪᱟᱞᱟᱣ ᱞᱮᱱᱟ ᱪᱮ ᱠᱤᱱ ᱵᱟᱝᱟ᱾ ᱟᱫᱚ ᱚᱱᱠᱟ ᱢᱟ ᱵᱟᱹᱧ ᱧᱮᱞ ᱧᱟᱢᱮᱫ ᱠᱚᱣᱟ᱾ ᱩᱱᱠᱤᱱ ᱠᱤᱱ ᱨᱤᱯᱳᱨᱴ ᱫᱟᱲᱮᱭᱟᱜ ᱠᱷᱟᱱ, ᱱᱟᱨᱟᱭᱚᱱ ᱠᱤᱥᱠᱩ ᱜᱚᱢᱠᱮ ᱛᱤᱠᱤᱱ᱾ ᱟᱪᱪᱷᱟ, ᱴᱷᱤᱠ᱾ ᱟᱫᱚ ᱵᱟᱹᱠᱤ ᱱᱮᱛᱟ ᱠᱚ ᱡᱟᱦᱟᱸᱭ ᱠᱚ ᱪᱟᱞᱟᱣ ᱞᱮᱱᱟ ᱥᱮ? ᱦᱮᱸ, ᱜᱚᱢᱠᱮ ᱡᱚᱦᱟᱨ᱾ ᱦᱚᱸ, ᱜᱚᱢᱠᱮ ᱡᱚᱦᱟᱨ ᱜᱮ᱾ ᱢᱟᱥᱮ ᱟᱹᱵᱤᱱ ᱯᱟᱥᱴᱟ ᱠᱷᱚᱱ ᱨᱤᱯᱳᱨᱴ᱾ ᱤᱧ ᱱᱟᱨᱟᱭᱚᱱ ᱠᱤᱥᱠᱩ, ᱨᱟᱭᱨᱚᱝᱯᱩᱨ ᱡᱳᱱ ᱵᱷᱟᱭᱤᱥ ᱯᱨᱮᱥᱤᱰᱮᱱᱴ᱾ ᱯᱨᱮᱥᱤᱰᱮᱱᱴ ᱥᱮᱸᱜᱮᱞ ᱴᱤ ᱠᱩᱥᱢᱤ ᱵᱞᱚᱠ ᱥᱮᱸᱜᱮᱞ ᱯᱟᱨᱜᱟᱱᱟ᱾ ᱟᱨ ᱯᱩᱭᱞᱩ ᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱛ ᱵᱚᱸᱜᱟ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ, ᱡᱳᱛᱤ ᱢᱩᱨᱢᱩ, ᱛᱤᱞᱠᱟᱹ ᱢᱩᱨᱢᱩ, ᱮᱭᱟᱭ ᱜᱚᱴᱮᱡ ᱯᱚᱱᱚᱛ ᱟᱥᱟᱢ, ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱚᱨᱩᱬᱟᱪᱚᱞ ᱯᱨᱚᱫᱮᱥ, ᱛᱨᱤᱯᱩᱨᱟ, ᱱᱮᱯᱟᱞ, ᱵᱟᱝᱞᱟᱫᱮᱥ, ᱵᱷᱩᱴᱟᱱ, ᱟᱱᱰᱟᱢᱟᱱ, ᱫᱷᱟᱹᱨᱛᱤ ᱡᱟᱠᱟᱛ ᱥᱮᱸᱜᱮᱞ ᱥᱟᱶᱛᱟ ᱤᱧ ᱯᱟᱥᱴᱟ ᱥᱮᱫ ᱠᱷᱚᱱ ᱥᱟᱭ ᱥᱟᱭ ᱞᱟᱥᱟᱲ ᱥᱮᱸᱜᱮᱞ ᱡᱚᱦᱟᱨ᱾ ᱟᱫᱚ ᱛᱮᱦᱮᱧ ᱱᱚᱣᱟ ᱨᱟᱭᱨᱚᱝᱯᱩᱨ ᱡᱳᱱ ᱠᱩᱥᱢᱤ ᱵᱞᱚᱠ ᱟᱸᱜᱟᱨᱯᱟᱫᱟ ᱟᱹᱛᱩ ᱨᱮ ᱤᱢᱟᱨᱡᱮᱱᱥᱤ ᱜᱮ ᱢᱤᱴᱤᱝ ᱰᱟᱠᱟᱣ ᱦᱩᱭ ᱮᱱᱟ᱾ ᱟᱫᱚ ᱨᱟᱭᱨᱚᱝᱯᱩᱨ ᱡᱳᱱ ᱨᱤᱱ ᱟᱵᱚ ᱥᱮᱴᱮᱨ ᱞᱮᱱᱟ ᱵᱚᱱ ᱠᱟᱹᱲᱩᱨᱟᱢ ᱢᱩᱨᱢᱩ, ᱪᱚᱱᱫᱚᱱ ᱠᱩᱢᱟᱨ ᱥᱚᱨᱮᱱ, ᱢᱮᱜᱷᱨᱟᱡᱽ ᱥᱚᱨᱮᱱ, ᱢᱟᱞᱦᱚ ᱢᱟᱨᱰᱤ, ᱚᱱᱟ ᱥᱟᱶᱛᱮ ᱟᱨᱦᱚᱸ ᱵᱚᱱ ᱥᱮᱴᱮᱨ ᱞᱮᱱᱟ 25-30 ᱡᱚᱱ ᱜᱟᱱ᱾ ᱫᱤᱥᱚᱢ ᱯᱟᱨᱜᱟᱱᱟ ᱥᱩᱱᱟᱨᱟᱢ ᱢᱩᱨᱢᱩ ᱟᱨ ᱡᱩᱱᱤᱭᱚᱨ ᱢᱩᱨᱢᱩ ᱩᱱᱠᱤᱱ ᱠᱤᱱ ᱦᱮᱡ ᱞᱮᱱᱟ᱾ ᱟᱫᱚ ᱱᱤᱛᱚᱜ ᱡᱟᱦᱟᱸ ᱞᱮᱠᱟ ᱟᱵᱚ ᱥᱮᱸᱜᱮᱞ ᱚᱵᱷᱤᱡᱟᱱ ᱟᱨ ᱮᱴᱟᱜᱟᱜ ᱢᱟᱨᱮ ᱰᱟᱦᱟᱨ ᱛᱟᱞᱟᱨᱮ ᱡᱟᱦᱟᱸ ᱞᱮᱠᱟ ᱨᱮᱯᱮᱡ ᱨᱟᱯᱟᱪᱟᱜ, ᱨᱮᱯᱮᱡ ᱨᱟᱯᱟᱪᱟᱜ ᱪᱟᱹᱞᱩ ᱞᱮᱱᱟ, ᱟᱨ ᱚᱱᱟ ᱡᱟᱦᱟᱸ ᱞᱮᱠᱟ ᱵᱚ ᱢᱮᱱ ᱠᱮᱜᱼᱟ ᱵᱟᱹᱨᱯᱟᱫᱟ ᱡᱳᱱ ᱵᱟᱝᱨᱤᱯᱚᱥᱤ ᱟᱹᱛᱩ ᱫᱚᱨᱠᱷᱩᱱᱴᱤᱭᱟᱹ ᱟᱹᱛᱩ ᱨᱮ ᱱᱚᱣᱟ ᱮᱠᱫᱚᱢ ᱟᱹᱰᱤ ᱫᱤᱱ ᱨᱮᱯᱮᱡ ᱨᱟᱯᱟᱪᱟᱜ, ᱨᱮᱯᱮᱡ ᱨᱟᱯᱟᱪᱟᱜ ᱨᱮ ᱛᱟᱦᱮᱸ ᱠᱟᱱᱟ᱾ ᱟᱫᱚ ᱚᱱᱟ ᱨᱮᱯᱮᱡ ᱨᱟᱯᱟᱪᱟᱜ ᱨᱮᱦᱚᱸ ᱢᱤᱫ ᱦᱤᱥᱟᱹᱵ ᱫᱚ ᱯᱩᱨᱟᱹᱯᱩᱨᱤ ᱜᱮᱵᱚ ᱡᱤᱛᱠᱟᱹᱨ ᱮᱱᱟ᱾ ᱟᱫᱚ ᱢᱤᱫ ᱦᱤᱥᱟᱹᱵ ᱚᱱᱟ ᱠᱟᱹᱢᱤ ᱨᱮᱵᱚ ᱡᱚᱛᱚ ᱦᱚᱲ ᱵᱚ ᱛᱟᱦᱮᱸ ᱠᱟᱱ ᱛᱮ ᱱᱚᱣᱟ ᱟᱹᱛᱩ ᱫᱤᱥᱚᱢ ᱥᱮᱫ ᱦᱚᱸ ᱠᱟᱹᱴᱤᱡ ᱱᱟᱦᱟᱜ ᱩᱱᱟᱹᱜ ᱫᱚ ᱵᱟᱵᱚ ᱱᱚᱡᱚᱨ ᱜᱚᱫ ᱞᱟᱜᱼᱟ᱾ ᱟᱫᱚ ᱚᱱᱟ ᱠᱚ ᱱᱤᱛᱚᱜ ᱠᱟᱹᱢᱤ ᱦᱚᱨᱟ ᱠᱚ ᱢᱟᱵᱚ ᱛᱟᱵᱚ ᱯᱩᱨᱟᱹᱣᱮᱱᱟ, ᱠᱤᱱᱛᱩ ᱚᱱᱟ ᱵᱷᱤᱛᱨᱤ ᱨᱮ ᱱᱤᱛᱚᱜ ᱟᱵᱚ ᱪᱮᱫ ᱞᱮᱠᱟᱨᱮ ᱥᱮᱸᱜᱮᱞ ᱥᱟᱞᱜᱟᱣ ᱨᱩᱣᱟᱹᱲ ᱛᱮᱜᱮ ᱦᱩᱭᱩᱜᱼᱟ᱾ ᱟᱫᱚ ᱡᱟᱦᱟᱸ ᱟᱵᱚᱨᱮᱱ ᱵᱟᱹᱭᱨᱤ ᱠᱚ ᱢᱮᱱᱟᱜ ᱠᱚᱣᱟ, ᱮᱴᱟᱜ ᱟᱥᱮᱠᱟ ᱪᱮ ᱢᱟᱦᱟᱞ ᱯᱟᱦᱟᱞ ᱮᱢᱟᱱ ᱛᱮᱢᱟᱱ ᱠᱚ, ᱱᱩᱠᱩ ᱫᱚ ᱟᱵᱚᱣᱟᱜ ᱢᱟᱱᱮ ᱵᱤᱨᱳᱫᱷ ᱨᱮᱜᱮ ᱠᱟᱛᱷᱟ ᱜᱟᱯᱟᱞᱢᱟᱨᱟᱣ ᱫᱚᱠᱚ ᱪᱟᱹᱞᱩ ᱟᱠᱟᱜᱼᱟ᱾ ᱟᱨ ᱩᱱᱠᱩᱣᱟᱜ ᱟᱡᱮᱱᱰᱟ ᱢᱟ ᱪᱮᱫ ᱦᱚᱸ ᱵᱟᱹᱱᱩᱜᱼᱟ᱾ ᱟᱨ ᱦᱟᱥᱟ ᱵᱷᱟᱥᱟ ᱡᱟᱹᱛᱤ ᱫᱷᱚᱨᱚᱢ ᱟᱹᱫᱤᱵᱟᱹᱥᱤ ᱥᱮ ᱥᱟᱨᱱᱟ ᱫᱷᱚᱨᱚᱢ ᱵᱟᱧᱪᱟᱣ ᱠᱟᱹᱢᱤ ᱦᱚᱨᱟ ᱨᱮ ᱟᱵᱚᱣᱟᱜ ᱜᱮ ᱢᱮᱱᱟᱜᱼᱟ᱾ ᱟᱫᱚ ᱱᱚᱣᱟ ᱵᱤᱪᱟᱹᱨ ᱡᱟᱦᱟᱸ ᱞᱮᱠᱟ ᱟᱵᱚᱣᱟᱜ ᱪᱟᱞᱟᱜ ᱠᱟᱱᱟ, ᱪᱮᱛᱟᱱ ᱨᱮᱢᱟ ᱵᱚ ᱡᱤᱛᱠᱟᱹᱨᱚᱜ ᱠᱟᱱ ᱜᱮᱭᱟ᱾ ᱟᱹᱛᱩ ᱫᱤᱥᱚᱢ ᱨᱮ ᱡᱟᱦᱟᱸ ᱱᱟᱦᱟᱜ ᱨᱮᱡ ᱨᱮᱯᱮᱡ, ᱱᱚᱣᱟ ᱡᱤᱱᱤᱥ ᱜᱮ ᱱᱟᱦᱟᱜ ᱟᱹᱛᱩ ᱫᱤᱥᱚᱢ ᱨᱮ ᱱᱟᱦᱟᱜ ᱟᱵᱚᱣᱟᱜ ᱠᱟᱹᱢᱤ ᱦᱚᱨᱟ ᱠᱚ ᱰᱷᱟᱝ ᱮᱜᱼᱟ᱾ ᱤᱱᱟᱹᱠᱷᱟᱱ ᱱᱚᱣᱟ ᱵᱷᱤᱛᱨᱤ ᱨᱮ ᱡᱟᱦᱟᱸ ᱞᱮᱠᱟ ᱵᱚ ᱱᱟᱦᱟᱜ ᱵᱚ ᱢᱮᱱ ᱠᱮᱜᱼᱟ ᱦᱟᱱᱮ ᱠᱮᱣᱡᱷᱚᱨ ᱯᱟᱥᱴᱟ ᱨᱮ, ᱚᱱᱛᱮ ᱨᱮᱦᱚᱸ ᱱᱟᱦᱟᱜ ᱟᱵᱚᱣᱟᱜ ᱥᱮᱸᱜᱮᱞᱟᱜ ᱠᱟᱹᱢᱤ ᱦᱚᱨᱟ ᱟᱠᱚᱴ ᱵᱟᱠᱷᱨᱟ ᱚᱱᱛᱮ ᱨᱮᱦᱚᱸ ᱮᱴᱟᱜ ᱥᱚᱝᱜᱚᱴᱷᱚᱱ ᱠᱚᱠᱚ ᱫᱷᱩᱨᱟᱹᱣ ᱟᱠᱟᱱ ᱜᱮᱭᱟ᱾ ᱟᱨ ᱱᱚᱣᱟ ᱠᱚᱨᱮ ᱦᱚᱸ ᱱᱟᱦᱟᱜ ᱢᱤᱫᱴᱤᱡ ᱢᱤᱫᱴᱤᱡ ᱠᱟᱛᱷᱟ ᱡᱟᱦᱟᱸᱭ ᱟᱥᱠᱟ ᱠᱚ ᱪᱮ ᱢᱚᱦᱚᱞ ᱠᱚᱠᱚ ᱵᱤᱪᱟᱹᱨᱮᱜᱼᱟ, ᱟᱵᱚᱣᱟᱜ ᱵᱤᱨᱳᱫᱷ ᱨᱮᱠᱚ ᱵᱤᱪᱟᱹᱨᱮᱫ ᱜᱮᱭᱟ᱾ ᱟᱫᱚ ᱢᱮᱱᱠᱷᱟᱱ ᱟᱵᱚ ᱢᱟ ᱦᱟᱱᱮ ᱦᱟᱭᱠᱳᱨᱴ ᱪᱮ ᱥᱩᱯᱨᱤᱢ ᱠᱳᱨᱴ ᱨᱮᱦᱚᱸ ᱵᱚ ᱡᱤᱛᱠᱟᱹᱨᱚᱜ ᱠᱟᱱᱟ, ᱟᱹᱛᱩ ᱫᱤᱥᱚᱢ ᱥᱮᱫ ᱨᱮᱦᱚᱸ ᱵᱚ ᱡᱤᱛᱠᱟᱹᱨᱚᱜ ᱠᱟᱱᱟ᱾ ᱟᱫᱚ ᱱᱚᱣᱟ ᱠᱚ ᱡᱤᱛᱠᱟᱹᱨ ᱨᱮᱭᱟᱜ ᱪᱤᱨ ᱥᱟᱵ ᱠᱟᱛᱮᱫ ᱟᱵᱚ ᱟᱹᱛᱩ ᱟᱹᱛᱩ ᱟᱵᱚ ᱫᱟᱬᱟᱱ ᱫᱚᱨᱠᱟᱨᱟ᱾ ᱟᱨ ᱥᱮᱸᱜᱮᱞ ᱯᱚᱨᱤᱵᱟᱨ, ᱥᱮᱸᱜᱮᱞ ᱢᱟᱹᱡᱷᱤ, ᱥᱮᱸᱜᱮᱞ ᱠᱮᱯᱴᱮᱱ, ᱱᱚᱣᱟ ᱠᱚ ᱟᱵᱚ ᱵᱚ ᱵᱮᱨᱮᱫ ᱨᱟᱠᱟᱵ ᱠᱟᱹᱢᱤ ᱦᱚᱨᱟ ᱨᱮ ᱯᱩᱨᱟᱹᱯᱩᱨᱤ ᱱᱟᱦᱟᱜ ᱵᱚ ᱜᱟᱞᱚᱪ ᱠᱮᱜᱼᱟ᱾ ᱥᱩᱱᱟᱹᱨᱟᱢ ᱥᱚᱨᱮᱱ ᱩᱱᱠᱤᱱᱟᱜ ᱫᱤᱥ ᱦᱩᱫᱤᱥ ᱛᱮ, ᱟᱨ ᱩᱱᱠᱤᱱ ᱱᱟᱦᱟᱜ ᱱᱚᱣᱟ ᱨᱟᱭᱨᱚᱝᱯᱩᱨ ᱡᱳᱱ ᱵᱟᱠᱷᱨᱟ ᱮᱠᱫᱚᱢ ᱱᱤᱛᱚᱜ ᱫᱚ ᱯᱩᱨᱟᱹ ᱜᱷᱟᱱᱮ ᱜᱷᱟᱱᱮ ᱠᱤᱱ ᱦᱤᱡᱩᱜᱼᱟ᱾ ᱟᱨ ᱱᱚᱣᱟ ᱨᱟᱭᱨᱚᱝᱯᱩᱨ ᱡᱳᱱ ᱮᱨᱤᱭᱟ ᱨᱮ ᱡᱟᱦᱟᱸ ᱱᱟᱦᱟᱜ ᱠᱟᱹᱢᱤ ᱯᱩᱨᱟᱹᱯᱩᱨᱤ ᱥᱟᱞᱜᱟᱣ ᱵᱟᱠᱷᱨᱟ, ᱥᱟᱸᱜᱮ ᱵᱟᱠᱷᱨᱟ, ᱤᱱᱟᱹᱠᱷᱟᱱ ᱚᱱᱟ ᱱᱟᱦᱟᱜ ᱠᱟᱹᱢᱤ ᱦᱚᱨᱟ ᱠᱚ ᱥᱟᱵ ᱫᱚᱦᱚᱭᱮᱱᱟ᱾ ᱟᱨ ᱱᱤᱛᱚᱜ ᱡᱟᱦᱟᱸ ᱞᱮᱠᱟ ᱠᱚ ᱢᱮᱱ ᱠᱮᱜᱼᱟ, ᱱᱚᱣᱟ ᱥᱮᱸᱜᱮᱞ ᱚᱵᱷᱤᱡᱟᱱ ᱯᱟᱥᱴᱟ ᱠᱷᱚᱱ ᱢᱟᱨᱟᱝ ᱢᱟᱨᱟᱝ ᱠᱟᱹᱢᱤ ᱦᱚᱨᱟ ᱫᱚ ᱥᱚᱨᱠᱟᱨ ᱨᱟᱜ ᱜᱚᱲᱚ ᱛᱮᱦᱚᱸ ᱟᱵᱚ ᱵᱚ ᱡᱤᱛᱠᱟᱹᱨ ᱟᱠᱟᱱ ᱜᱮᱭᱟ᱾ ᱟᱫᱚ ᱱᱚᱣᱟ ᱡᱤᱛᱠᱟᱹᱨ ᱨᱮᱭᱟᱜ ᱠᱟᱛᱷᱟ ᱫᱤᱥᱚᱢ ᱛᱟᱞᱟᱨᱮ ᱯᱩᱨᱟᱹᱯᱩᱨᱤ ᱯᱟᱥᱱᱟᱣ ᱛᱮ ᱦᱩᱭᱩᱜᱼᱟ᱾ ᱥᱮᱸᱜᱮᱞ ᱚᱵᱷᱤᱡᱟᱱ ᱟᱨ ᱥᱟᱞᱠᱷᱟᱱ ᱢᱩᱨᱢᱩ ᱟᱹᱫᱤᱵᱟᱹᱥᱤ ᱦᱟᱥᱟ ᱵᱷᱟᱥᱟ ᱡᱟᱹᱛᱤ ᱫᱷᱚᱨᱚᱢ ᱠᱟᱹᱢᱤ ᱦᱚᱨᱟ ᱨᱮ ᱱᱚᱣᱟ ᱯᱩᱨᱟᱹᱯᱩᱨᱤ ᱢᱮᱱᱟᱭᱟ᱾ ᱱᱚᱣᱟ ᱪᱷᱟᱰᱟ ᱠᱟᱛᱮᱫ ᱮᱴᱟᱜᱟᱜ ᱥᱚᱝᱜᱚᱴᱷᱚᱱ ᱫᱚ ᱢᱟᱨᱮ ᱩᱭᱦᱟᱹᱨ, ᱢᱟᱨᱮ ᱰᱟᱦᱟᱨ ᱪᱮ ᱦᱟᱺᱰᱤ ᱵᱟᱧᱪᱟᱣ ᱨᱮ ᱢᱮᱱᱟᱜ ᱟᱠᱟᱫ ᱠᱚᱣᱟ᱾ ᱟᱫᱚ ᱱᱚᱣᱟ ᱠᱚ ᱟᱵᱚᱭᱤᱡ ᱫᱤᱥᱚᱢ ᱯᱟᱨᱜᱟᱱᱟ ᱟᱹᱰᱤ ᱵᱷᱟᱹᱜᱤ ᱜᱮ ᱞᱟᱹᱭᱟᱫ ᱵᱚᱱᱟ᱾ ᱟᱨ ᱱᱚᱣᱟ ᱨᱟᱭᱨᱚᱝᱯᱩᱨ ᱡᱳᱱ ᱵᱟᱠᱷᱨᱟ ᱪᱮᱫ ᱞᱮᱠᱟ ᱨᱮ ᱱᱤᱛᱚᱜ ᱠᱟᱹᱴᱤᱡ ᱱᱟᱦᱟᱜ ᱠᱟᱹᱢᱤ ᱦᱚᱨᱟ ᱠᱚ ᱤᱬᱤᱡ ᱧᱚᱜ ᱟᱠᱟᱱᱟ, ᱱᱚᱣᱟ ᱠᱚ ᱯᱩᱨᱟᱹᱯᱩᱨᱤ ᱥᱟᱞᱜᱟᱣ ᱵᱟᱠᱷᱨᱟ ᱱᱟᱦᱟᱜ ᱱᱚᱣᱟ ᱨᱮᱭᱟᱜ ᱴᱨᱮᱱᱤᱝ ᱥᱮᱪᱮᱫ ᱠᱟᱹᱢᱤ ᱦᱚᱨᱟ ᱜᱮ ᱱᱟᱦᱟᱜ ᱮ ᱜᱟᱯᱟᱞ ᱢᱟᱨᱟᱣ ᱮᱱᱟ ᱵᱚ᱾ ᱟᱫᱚ ᱤᱧᱟᱹᱜ ᱜᱟᱞᱚᱪ ᱦᱤᱥᱟᱹᱵ ᱛᱮ ᱱᱟᱦᱟᱜ ᱛᱮᱦᱮᱧᱟᱜ ᱠᱟᱹᱢᱤ ᱦᱚᱨᱟ ᱜᱟᱞᱚᱪ ᱫᱚ ᱱᱟᱦᱟᱜ ᱱᱤᱱᱟᱹᱜ ᱫᱷᱟᱨᱟ ᱜᱮ ᱱᱟᱦᱟᱜ ᱤᱧ ᱞᱟᱹᱭᱮᱫᱼᱟ ᱛᱟᱵᱚᱱ᱾ ᱥᱟᱱᱟᱢ ᱠᱚᱜᱮ ᱡᱚᱦᱟᱨ᱾ ᱟᱫᱚ ᱢᱟ ᱱᱚᱜᱼᱚᱭ ᱛᱟᱵᱚ ᱟᱵᱚᱭᱤᱡ ᱛᱮᱦᱮᱧ ᱡᱟᱦᱟᱸ ᱫᱩᱯᱲᱩᱵ ᱛᱟᱦᱮᱸ ᱠᱟᱱᱟ, ᱡᱟᱦᱟᱸ ᱠᱩᱥᱱᱤ ᱵᱞᱚᱠ ᱟᱸᱜᱟᱨᱯᱟᱲᱟ ᱟᱛᱳ ᱨᱮ, ᱟᱨ ᱱᱟᱨᱟᱭᱚᱱ ᱠᱤᱥᱠᱩ ᱜᱚᱢᱠᱮ ᱱᱚᱣᱟ ᱨᱤᱯᱳᱨᱴ ᱠᱚ ᱵᱤᱪᱟᱹᱨ ᱠᱚ ᱛᱟᱵᱚᱭ ᱥᱟᱢᱟᱝ ᱠᱮᱜᱼᱟᱭ᱾ ᱟᱨ ᱚᱸᱰᱮ ᱟᱵᱚᱭᱤᱡ ᱫᱤᱥᱚᱢ ᱥᱮᱸᱜᱮᱞ ᱯᱟᱨᱜᱟᱱᱟ ᱢᱟᱱᱚᱛᱟᱱ ᱥᱩᱱᱟᱹᱨᱟᱢ ᱥᱚᱨᱮᱱ ᱜᱚᱢᱠᱮ ᱟᱨ ᱡᱩᱱᱤᱭᱟᱨ ᱢᱩᱨᱢᱩ ᱠᱤᱱ ᱥᱮᱴᱮᱨ ᱠᱤᱱ ᱛᱟᱦᱮᱸ ᱠᱟᱱᱟ᱾ ᱟᱨ ᱵᱟᱹᱠᱤ ᱱᱮᱛᱟ ᱠᱚ ᱚᱸᱰᱮᱱᱤᱡ ᱟᱵᱚᱭᱤᱡ ᱨᱟᱭᱨᱚᱝᱯᱩᱨ ᱨᱤᱱᱤᱡ ᱟᱵᱚᱭᱤᱡ ᱢᱚᱦᱤᱞᱟ ᱢᱳᱨᱪᱟ ᱨᱤᱱᱤᱡ ᱟᱵᱚᱭᱤᱡ ᱚᱫᱷᱭᱚᱠᱥᱟ ᱢᱟᱞᱚ ᱢᱟᱨᱰᱤ, ᱠᱟᱲᱩᱨᱟᱢ ᱜᱚᱢᱠᱮ, ᱱᱩᱠᱩ ᱜᱚᱢᱠᱮ ᱠᱚᱠᱚ ᱥᱮᱞᱮᱫ ᱠᱚ ᱛᱟᱦᱮᱸ ᱠᱟᱱᱟ᱾ ᱟᱫᱚ ᱢᱟ ᱥᱟᱱᱟᱢ ᱠᱚ ᱤᱧ ᱯᱟᱥᱴᱟ ᱥᱮᱱ ᱠᱷᱚᱱ ᱟᱹᱰᱤ ᱟᱭᱢᱟ ᱜᱩᱱᱢᱟᱱ ᱥᱟᱨᱦᱟᱣ ᱟᱨ ᱢᱟᱱᱚᱛ ᱡᱚᱦᱟᱨ᱾ ᱟᱫᱚ ᱴᱷᱤᱠ ᱜᱮᱭᱟ, ᱱᱚᱜᱼᱚᱭ ᱱᱚᱝᱠᱟ ᱜᱮ ᱟᱵᱚ ᱡᱳᱨᱥᱳᱨ ᱟᱵᱚ ᱠᱟᱹᱢᱤ ᱛᱮ ᱦᱩᱭ ᱟᱵᱚᱱᱟ᱾ ᱟᱵᱚᱣᱟᱜ ᱡᱟᱦᱟᱸ ᱢᱟᱨᱮ ᱞᱤᱰᱟᱨ ᱠᱚ, ᱩᱱᱠᱩ ᱠᱚ ᱥᱮᱱ ᱧᱟᱢ ᱠᱟᱛᱮᱫ ᱟᱨ ᱩᱯᱟᱹᱭ ᱵᱟᱹᱱᱩᱜᱼᱟ, ᱟᱵᱚ ᱜᱮ ᱠᱟᱹᱢᱤ ᱟᱨ ᱟᱵᱚ ᱜᱮᱵᱚ ᱵᱟᱧᱪᱟᱣ ᱫᱟᱲᱮᱭᱟᱜᱼᱟ᱾ ᱵᱟᱹᱠᱤ ᱱᱮᱛᱟ ᱠᱚᱫᱚ ᱟᱠᱚ ᱦᱟᱺᱰᱤ ᱠᱚ ᱵᱟᱧᱪᱟᱣᱟ, ᱵᱟᱹᱲᱤᱡ ᱠᱟᱹᱢᱤ ᱜᱮᱠᱚ ᱵᱟᱧᱪᱟᱣᱟ, ᱦᱟᱺᱰᱤ ᱯᱟᱹᱣᱨᱟᱹ ᱠᱚ, ᱰᱟᱸᱰᱚᱢ ᱵᱟᱨᱚᱱ ᱠᱚ, ᱚᱱᱟ ᱠᱚᱜᱮ ᱠᱚ ᱠᱟᱹᱢᱤᱭᱟ᱾ ᱟᱫᱚ ᱚᱱᱟ ᱞᱟᱹᱜᱤᱫ ᱛᱮ ᱟᱵᱚ ᱥᱮᱸᱜᱮᱞ ᱨᱤᱱ ᱥᱟᱱᱟᱢ ᱱᱮᱛᱟ ᱠᱚ ᱟᱵᱚ ᱠᱟᱹᱢᱤ ᱛᱮ ᱦᱩᱭ ᱟᱵᱚᱱᱟ᱾ ᱟᱫᱚ ᱢᱟᱥᱮ ᱟᱨᱚ ᱵᱟᱹᱠᱤ ᱱᱮᱛᱟ ᱠᱚ ᱨᱤᱯᱳᱨᱴ ᱠᱚ ᱵᱤᱪᱟᱹᱨ ᱠᱚ ᱢᱮᱱᱟᱜ ᱠᱷᱟᱱ ᱛᱟᱵᱚ ᱵᱚ ᱫᱚᱦᱚ ᱫᱟᱲᱮᱭᱟᱜᱼᱟ᱾ ᱥᱚᱢᱚᱭ ᱠᱚᱦᱚᱸ ᱯᱚᱞᱚᱢ ᱤᱫᱤᱜ ᱠᱟᱱᱟ, ᱱᱚᱜᱼᱚᱭ ᱟᱨ 7 ᱢᱤᱱᱤᱴ ᱥᱟᱨᱮᱡ ᱟᱠᱟᱱᱟ᱾ ᱡᱚᱦᱟᱨ᱾ ᱟᱨ ᱜᱟᱯᱟ ᱡᱩᱢ ᱨᱮ ᱟᱵᱚ ᱱᱚᱣᱟ ᱨᱟᱡᱽᱱᱤᱛᱤ, ᱤᱞᱮᱠᱥᱚᱱ, ᱵᱷᱳᱴ ᱟᱨ ᱟᱵᱚᱣᱟᱜ ᱟᱹᱫᱤᱵᱟᱹᱥᱤ ᱥᱚᱢᱟᱡᱽ, ᱱᱚᱣᱟ ᱠᱚ ᱤᱫᱤ ᱠᱟᱛᱮ ᱛᱷᱚᱲᱟ ᱵᱚ ᱪᱟᱨᱪᱟᱭᱟ᱾ ᱟᱫᱚ ᱟᱯᱮ ᱠᱚ ᱥᱟᱯᱲᱟᱣ ᱠᱟᱛᱮ ᱦᱤᱡᱩᱜ ᱯᱮ ᱛᱷᱚᱲᱟ ᱵᱤᱪᱟᱹᱨ ᱠᱚ ᱮᱢ ᱞᱟᱹᱜᱤᱫ᱾ ᱟᱨ 8 ᱵᱟᱡᱮ ᱡᱩᱢ ᱵᱚ ᱠᱷᱩᱞᱟᱹᱣᱮᱜᱼᱟ, ᱞᱟᱜᱮ ᱜᱟᱞᱢᱟᱨᱟᱣ ᱵᱚ ᱮᱦᱚᱵᱟ, ᱛᱟᱠᱤ ᱚᱱᱟ ᱪᱮᱛᱟᱱ ᱨᱮ ᱟᱯᱮ ᱥᱟᱸᱜᱮ ᱦᱚᱲ ᱟᱯᱮ ᱵᱤᱪᱟᱹᱨ ᱠᱚᱯᱮ ᱮᱢ ᱫᱟᱲᱮᱭᱟᱜᱼᱟ᱾ ᱨᱟᱡᱽᱱᱤᱛᱤ, ᱯᱟᱨᱴᱤ, ᱵᱷᱳᱴ ᱟᱨ ᱟᱵᱚᱨᱮᱱ ᱦᱚᱲ, ᱟᱹᱫᱤᱵᱟᱹᱥᱤ ᱥᱚᱢᱟᱡᱽ, ᱪᱮᱫᱟᱜ ᱱᱚᱣᱟ ᱠᱚ ᱪᱮᱛᱟᱱ ᱨᱮ ᱵᱟᱵᱚ ᱵᱤᱪᱟᱹᱨ ᱫᱟᱲᱮᱭᱟᱜ ᱠᱟᱱᱟ? ᱟᱨ ᱮᱱ ᱨᱮᱦᱚᱸ ᱟᱵᱚᱨᱮᱱ ᱠᱤᱪᱷᱩ ᱜᱟᱱ ᱦᱚᱲ ᱵᱷᱳᱴ ᱨᱮ ᱛᱤᱸᱜᱩᱱ ᱥᱟᱱᱟ ᱠᱚᱣᱟ, ᱚᱱᱟ ᱨᱮ ᱪᱮᱫ ᱞᱟᱵᱷ ᱟᱨ ᱦᱟᱹᱱᱤ ᱦᱩᱭ ᱫᱟᱲᱮᱭᱟᱜᱼᱟ, ᱱᱚᱣᱟ ᱠᱚ ᱛᱷᱚᱲᱟ ᱵᱚ ᱪᱟᱨᱪᱟᱭᱟ᱾ ᱡᱚᱦᱟᱨ᱾ ᱛᱚ ᱱᱤᱛ ᱡᱩᱫᱤ ᱟᱨ ᱡᱟᱦᱟᱸᱭ ᱠᱚ ᱵᱟᱯᱮ ᱨᱚᱲ ᱠᱷᱟᱱ ᱫᱚᱵᱚ ᱡᱤᱨᱟᱹᱣ ᱠᱟᱜᱼᱟ᱾ ᱦᱚᱸ, ᱴᱷᱤᱠ ᱜᱮᱭᱟ ᱜᱚᱝᱠᱮ᱾ ᱢᱟ ᱱᱚᱜᱼᱚᱭ ᱜᱚᱝᱠᱮ ᱨᱤᱯᱳᱨᱴ ᱠᱚ ᱟᱨ ᱵᱤᱪᱟᱹᱨ ᱠᱚ ᱛᱟᱵᱚ ᱜᱟᱯᱟ ᱦᱟᱸᱜ ᱡᱩᱢ ᱨᱮ ᱟᱵᱚ ᱱᱚᱣᱟ ᱠᱚ ᱥᱟᱯᱲᱟᱣ ᱠᱟᱛᱮ ᱥᱟᱱᱟᱢ ᱠᱚᱵᱚ ᱟᱸᱡᱚᱢ ᱠᱮᱜᱼᱟ᱾ ᱟᱫᱚ ᱤᱧ ᱢᱟ ᱤᱧ ᱯᱟᱥᱴᱟ ᱥᱮᱱ ᱠᱷᱚᱱ ᱟᱵᱚᱭᱤᱡ ᱡᱤᱣᱤᱫ ᱵᱚᱸᱜᱟ ᱠᱮ ᱟᱹᱰᱤ ᱟᱭᱢᱟ ᱜᱩᱱᱢᱟᱱ ᱥᱟᱨᱦᱟᱣ ᱟᱨ ᱢᱟᱱᱚᱛ ᱡᱚᱦᱟᱨ ᱪᱟᱞ ᱠᱟᱛᱮ ᱟᱨ ᱱᱚᱰᱮ ᱜᱮ ᱡᱩᱢ ᱫᱚ ᱱᱤᱛᱚᱜ ᱵᱚ ᱡᱤᱨᱟᱹᱣ ᱫᱟᱲᱮᱭᱟᱜᱼᱟ᱾